ᱫᱟᱨᱮ ᱵᱟᱠᱷᱨᱟ ᱦᱚᱸᱭ ᱵᱚᱸᱜᱟ ᱠᱮᱜᱼᱟ᱾ ᱪᱮᱫ? ᱵᱟᱦᱟ ᱠᱚᱜ ᱢᱟ, ᱥᱟᱠᱟᱢ ᱠᱚᱜ ᱢᱟ, ᱡᱚ ᱠᱚᱜ ᱢᱟ ᱢᱮᱱᱛᱮ᱾ ᱟᱨ ᱰᱟᱹᱝᱨᱤ ᱢᱮᱨᱚᱢ ᱵᱟᱠᱷᱨᱟ ᱦᱚᱸᱭ ᱵᱚᱸᱜᱟ ᱠᱮᱜᱼᱟ᱾ ᱡᱟᱦᱟᱸᱭ ᱠᱚ ᱟᱹᱛᱤᱧ ᱠᱚ ᱪᱟᱞᱟᱣ ᱟᱠᱟᱱ ᱫᱚ ᱵᱩᱨᱩ ᱨᱮ, ᱩᱱᱠᱩ ᱟᱞᱚ ᱠᱚ ᱦᱚᱲᱮᱫᱚᱜ ᱢᱟ, ᱟᱞᱚ ᱠᱚ ᱯᱮᱴᱮᱫᱚᱜ ᱢᱟ, ᱱᱟᱭᱛᱮ ᱱᱟᱯᱟᱭ ᱛᱮᱠᱚ ᱦᱤᱡᱩᱜ ᱢᱟ᱾ ᱢᱚᱬᱮ ᱦᱚᱲ ᱵᱚ ᱫᱩᱲᱩᱵᱼᱟ, ᱢᱚᱬᱮ ᱢᱟᱦᱟ ᱵᱚ ᱱᱮᱰᱟᱭᱟ, ᱟᱨ ᱢᱚᱬᱮ ᱠᱚᱵᱚ ᱯᱮᱨᱮᱡ ᱩᱢᱟᱹᱲ ᱠᱚᱣᱟ᱾ ᱢᱚᱬᱮ ᱠᱚᱫᱚ ᱵᱚᱸᱜᱟ ᱠᱚ ᱠᱟᱱᱟ ᱛᱟᱵᱚ᱾ ᱟᱵᱚ ᱫᱚ ᱯᱮ ᱯᱨᱚᱠᱟᱨ ᱵᱚᱸᱜᱟ ᱢᱮᱱᱟᱜᱼᱟ᱾ ᱪᱮᱫ ᱞᱮᱠᱟ? ᱢᱤᱫᱴᱮᱡ ᱫᱚ ᱠᱩᱴᱟᱹᱢ, ᱟᱨ ᱢᱤᱫᱴᱮᱡ ᱫᱚ ᱢᱟᱜ ᱠᱷᱟᱹᱸᱰᱤᱡ, ᱟᱨ ᱢᱤᱫᱴᱮᱡ ᱫᱚ ᱡᱟᱢᱵᱮ᱾ ᱚᱱᱟ ᱯᱮ ᱯᱨᱚᱠᱟᱨ ᱠᱷᱚᱱᱟᱜ ᱱᱩᱭ ᱫᱚᱠᱚ ᱡᱟᱢᱵᱮᱭᱟ, ᱛᱟᱞᱟᱭᱤᱡ ᱫᱚ, ᱟᱨ ᱱᱟᱹᱠᱤᱱ ᱫᱚ ᱜᱮᱫ ᱠᱷᱟᱹᱸᱰᱤᱡ ᱠᱤᱱᱟ᱾ ᱪᱟᱸᱫᱚ ᱠᱚᱭᱚᱜ ᱠᱟᱛᱮ ᱵᱚ ᱵᱚᱸᱜᱟᱭᱟ᱾ ᱪᱮᱫ ᱤᱧ ᱢᱮᱱ ᱠᱮᱜᱼᱟ? ᱤᱠᱷᱟᱹᱱ ᱥᱟᱱᱛᱟᱲ ᱟᱹᱛᱩ ᱡᱩᱫᱤᱢ ᱪᱟᱞᱟᱜᱼᱟ, ᱧᱮᱞ ᱠᱚᱣᱟ ᱯᱮ, ᱛᱤᱱ ᱡᱚᱦᱚᱜ ᱠᱚ ᱵᱚᱸᱜᱟᱜᱼᱟ ᱵᱟᱰᱟᱭ ᱯᱮ? ᱛᱤᱠᱤᱱ᱾ ᱱᱤᱛᱚᱜ ᱦᱚᱸ ᱵᱟᱠᱚ ᱚᱰᱚᱠ ᱠᱚᱜᱼᱟ᱾ ᱵᱚᱸᱜᱟᱜ ᱫᱚ ᱱᱤᱛᱚᱜ ᱦᱚᱸ ᱵᱟᱠᱚ ᱚᱰᱚᱠ ᱠᱚᱜᱼᱟ᱾ ᱮᱱᱠᱷᱟᱱ ᱩᱱᱠᱩ ᱫᱚ ᱚᱠᱚᱭ ᱧᱮᱞ ᱠᱟᱛᱮ ᱠᱚ ᱵᱚᱸᱜᱟᱭᱟ? ᱪᱟᱸᱫᱚ ᱫᱚ ᱧᱮᱞᱚᱜ ᱛᱮ ᱱᱚᱝᱠᱟ ᱫᱚ ᱵᱟᱭ ᱧᱮᱞᱚᱜᱼᱟ᱾ ᱡᱟᱦᱟᱸ ᱛᱤᱱᱨᱮ ᱤᱛᱩᱫ ᱥᱤᱸᱫᱩᱨ ᱦᱩᱭᱩᱜᱼᱟ, ᱛᱤᱠᱤᱱ ᱫᱚ ᱤᱛᱩᱫ ᱥᱤᱸᱫᱩᱨ ᱫᱚ ᱢᱟᱱᱟ ᱜᱮᱭᱟ᱾ ᱢᱟᱱᱟ ᱜᱮᱭᱟ ᱪᱮ? ᱪᱮᱫ ᱠᱷᱟᱹᱛᱤᱨ ᱯᱮ ᱵᱟᱰᱟᱭᱟ? ᱚᱱᱮ ᱚᱱᱟ ᱠᱷᱟᱹᱛᱤᱨ ᱜᱮ᱾ ᱛᱤᱠᱤᱱ ᱪᱟᱸᱫᱚ ᱠᱚᱭᱚᱜ ᱠᱟᱛᱮ ᱫᱚ ᱵᱟᱢ ᱵᱟᱯᱞᱟᱜᱼᱟ᱾ ᱛᱤᱱᱨᱮ? ᱵᱟᱹᱥᱭᱟᱹᱢ ᱵᱮᱲᱟ ᱫᱚ ᱪᱟᱸᱫᱚᱢ ᱧᱮᱞ ᱧᱟᱢᱮᱭᱟ, ᱪᱟᱸᱫᱚ ᱠᱚᱭᱚᱜ ᱠᱟᱛᱮᱢ ᱵᱚᱸᱜᱟ ᱵᱩᱨᱩᱜᱼᱟ᱾ ᱛᱤᱠᱤᱱ ᱮᱱ ᱠᱷᱟᱱ ᱫᱚ ᱢᱟᱱᱟ ᱜᱮᱭᱟ᱾ ᱤᱠᱷᱟᱹᱱ ᱱᱚᱜᱼᱚᱭ ᱡᱮ ᱢᱟᱱᱟ ᱜᱮᱭᱟ, ᱚᱱᱟ ᱠᱚ ᱢᱮᱱ ᱟᱠᱟᱫ ᱨᱮᱦᱚᱸ, ᱟᱵᱚᱨᱮᱱ ᱦᱚᱲ ᱫᱚ ᱪᱮᱫ ᱪᱤᱠᱟᱹᱜᱼᱟ? ᱛᱤᱠᱤᱱ ᱠᱚ ᱚᱰᱚᱠᱚᱜᱼᱟ ᱵᱚᱸᱜᱟᱜ ᱫᱚ᱾ ᱛᱤᱱ ᱡᱚᱦᱚᱜ ᱠᱚ ᱚᱰᱚᱠᱚᱜᱼᱟ? ᱮᱠᱪᱩᱭᱮᱞᱤ ᱛᱤᱱ ᱨᱮ ᱚᱰᱚᱠᱚᱜ ᱨᱮᱭᱟᱜ ᱠᱟᱛᱷᱟ? ᱥᱮᱛᱟᱜ ᱨᱮ᱾ ᱛᱮᱦᱮᱧ ᱡᱚᱠᱷᱚᱱ ᱟᱵᱚ ᱵᱚᱸᱜᱟ ᱵᱩᱨᱩ ᱠᱷᱚᱱᱟᱜ ᱵᱚ ᱥᱟᱦᱟᱜ ᱠᱟᱱᱟ, ᱵᱟ ᱚᱱᱮ ᱚᱱᱠᱟ ᱰᱷᱤᱞᱟᱹ ᱥᱤᱞᱟᱹ ᱵᱚ ᱵᱚᱸᱜᱟ ᱵᱩᱨᱩᱜ ᱠᱟᱱᱟ, ᱟᱠᱚᱣᱟᱜ ᱯᱟᱹᱛᱭᱟᱹᱣ ᱦᱚᱸ ᱟᱵᱚ ᱪᱮᱛᱟᱱ ᱨᱮ ᱠᱚᱢᱚᱜ ᱠᱟᱱᱟ, ᱡᱟᱦᱟᱸ ᱠᱷᱟᱹᱛᱤᱨ ᱛᱮ ᱨᱳᱜᱽ ᱟᱡᱟᱨ ᱫᱤᱱ ᱠᱮ ᱫᱤᱱ ᱵᱟᱹᱲᱛᱤ ᱤᱫᱤᱜ ᱠᱟᱱᱟ᱾ ᱛᱤᱱᱟᱹᱜ ᱵᱚᱸᱜᱟ ᱯᱮ ᱵᱟᱲᱟᱭᱟ? ᱥᱮᱨᱢᱟ ᱨᱮ ᱛᱤᱱᱟᱹᱜ ᱵᱚᱸᱜᱟ? 12 ᱵᱚᱸᱜᱟᱜᱼᱟ᱾ 12 ᱵᱚᱸᱜᱟ ᱫᱚ ᱵᱟᱝᱟ, 12 ᱪᱟᱸᱫᱚ᱾ ᱪᱮᱫ ᱤᱧ ᱢᱮᱱ ᱠᱮᱜᱼᱟ? ᱚᱱᱟ 12 ᱪᱟᱸᱫᱚ ᱨᱮ 12 ᱫᱷᱟᱣ ᱵᱚ ᱵᱚᱸᱜᱟᱜ ᱠᱷᱟᱹᱛᱤᱨ ᱛᱮ, ᱟᱫᱚ ᱚᱱᱟ ᱪᱟᱸᱫᱚ ᱵᱟᱝ ᱢᱮᱱ ᱠᱟᱛᱮ ᱚᱱᱟ ᱫᱚ ᱪᱮᱫ ᱠᱚ ᱢᱮᱱᱟ? 12 ᱵᱚᱸᱜᱟ ᱠᱚ ᱢᱮᱱᱟ᱾ ᱵᱩᱡᱷᱟᱹᱣ ᱠᱮᱜᱼᱟ ᱯᱮ? ᱟᱫᱚ ᱪᱮᱫ, ᱚᱱᱮ ᱡᱮ ᱵᱚ ᱵᱚᱸᱜᱟᱜ ᱫᱚ, ᱪᱮᱫ ᱠᱷᱟᱹᱛᱤᱨ ᱵᱚ ᱵᱚᱸᱜᱟᱜ? ᱮᱦᱚᱵᱟᱵᱚ ᱚᱸᱰᱮ ᱠᱷᱚᱱ᱾ ᱵᱟᱦᱟ ᱵᱚᱸᱜᱟ ᱫᱚ ᱦᱟᱸᱜ ᱛᱟᱭᱚᱢ ᱛᱮᱵᱚ ᱪᱟᱞᱟᱜᱼᱟ᱾ ᱪᱮᱫ ᱠᱷᱟᱹᱛᱤᱨ ᱵᱚ ᱵᱚᱸᱜᱟᱜᱼᱟ? ᱪᱮᱫ ᱠᱷᱟᱹᱛᱤᱨ ᱯᱮ ᱵᱚᱸᱜᱟᱜᱼᱟ? ᱞᱟᱹᱭ ᱯᱮ ᱥᱮ ᱟᱯᱮ᱾ ᱟᱯᱮ ᱚᱠᱟ ᱠᱚᱨᱮ ᱯᱮ ᱵᱚᱸᱜᱟ ᱵᱟᱲᱟ ᱟᱠᱟᱫ ᱪᱮ ᱵᱟᱝ? ᱚᱠᱟ ᱠᱚᱨᱮ ᱯᱮ ᱵᱚᱸᱜᱟ ᱵᱟᱲᱟ ᱟᱠᱟᱫ? ᱥᱠᱩᱞ ᱠᱚᱨᱮ? ᱥᱠᱩᱞ ᱜᱤᱫᱽᱨᱟᱹ ᱠᱟᱱᱟ ᱯᱮ ᱟᱯᱮ ᱫᱚ, ᱥᱠᱩᱞ ᱠᱚᱨᱮ ᱯᱮ ᱵᱚᱸᱜᱟ ᱟᱠᱟᱫᱼᱟ? ᱪᱮᱫ ᱠᱚᱯᱮ ᱵᱚᱸᱜᱟ ᱟᱠᱟᱫᱼᱟ? ᱪᱮᱫ ᱠᱷᱟᱹᱛᱤᱨ ᱯᱮ ᱵᱚᱸᱜᱟ ᱟᱠᱟᱱᱟ, ᱢᱟᱥᱮ ᱞᱟᱹᱭ ᱯᱮ ᱚᱱᱟ ᱢᱟᱲᱟᱝ᱾ ᱚᱞᱚᱜ ᱪᱮᱫᱚᱜ ᱞᱟᱹᱜᱤᱫ ᱪᱮ ᱚᱞᱚᱜ ᱜᱟᱱ ᱞᱟᱹᱜᱤᱫ? ᱦᱳᱭ, ᱪᱮᱫᱚᱜ ᱯᱮ, ᱜᱟᱱ ᱯᱮ᱾ ᱦᱮᱸ, ᱢᱤᱫᱴᱮᱡ ᱠᱷᱚᱡᱽ ᱛᱟᱯᱮ ᱛᱟᱦᱮᱱᱟ᱾ ᱚᱱᱠᱟᱜᱮ ᱟᱵᱚ ᱡᱟᱦᱟᱸ ᱥᱟᱱᱛᱟᱲ ᱦᱚᱲ ᱵᱟ ᱟᱹᱫᱤᱵᱟᱹᱥᱤ ᱠᱚ 12 ᱪᱟᱸᱫᱚ ᱨᱮ 12 ᱫᱷᱟᱣ ᱠᱚ ᱵᱚᱸᱜᱟᱜ ᱫᱚ, ᱚᱱᱟ ᱠᱷᱟᱹᱛᱤᱨ 12 ᱵᱚᱸᱜᱟ ᱠᱚ ᱢᱮᱱ ᱠᱮᱜᱼᱟ᱾ ᱟᱨ ᱪᱮᱫ ᱠᱷᱟᱹᱛᱤᱨ ᱠᱚ ᱵᱚᱸᱜᱟᱜᱼᱟ? ᱟᱠᱚ ᱦᱚᱸ ᱪᱮᱫ ᱪᱚ ᱧᱟᱢ ᱥᱟᱱᱟ ᱠᱚᱣᱟ᱾ ᱟᱯᱮ ᱡᱟᱦᱟᱸ ᱞᱮᱠᱟ ᱚᱞᱚᱜ ᱡᱚᱦᱚᱜ ᱥᱠᱩᱞ ᱨᱮ ᱚᱞᱚᱜ ᱜᱟᱱ ᱵᱟ ᱥᱟᱱᱟ ᱯᱮ ᱞᱟᱹᱜᱤᱫ, ᱚᱱᱠᱟᱜᱮ ᱱᱚᱰᱮ ᱦᱚᱸ ᱱᱩᱠᱩ ᱦᱚᱸ ᱧᱟᱢ ᱥᱟᱱᱟ ᱠᱚᱣᱟ᱾ ᱥᱟᱱᱛᱟᱲ ᱫᱚ ᱢᱤᱫᱴᱟᱝ ᱱᱚᱝᱠᱟᱱ ᱡᱟᱹᱛᱤ ᱠᱟᱱᱟᱭ, ᱩᱱᱤ ᱫᱚ ᱥᱤᱨᱡᱚᱱ ᱛᱮᱫ ᱮ ᱵᱚᱸᱜᱟᱦᱟ᱾ ᱪᱮᱫ ᱮ ᱵᱚᱸᱜᱟᱦᱟ? ᱥᱟᱪᱟᱨᱦᱮᱫ ᱮ ᱵᱚᱸᱜᱟᱦᱟ᱾ ᱵᱩᱡᱷᱟᱹᱣ ᱠᱮᱜᱼᱟ ᱯᱮ? ᱢᱟᱱᱮ ᱥᱟᱪᱟᱨᱦᱮᱫ ᱢᱮᱱᱠᱷᱟᱱ ᱪᱮᱫ? ᱢᱟᱱᱮ ᱚᱱᱟ ᱫᱚ ᱩᱲᱤᱭᱟᱹ ᱛᱮᱫᱚ ᱠᱚ ᱢᱮᱛᱟᱜᱼᱟ ᱯᱨᱚᱠᱨᱩᱛᱤ᱾ ᱟᱯᱮ ᱵᱩᱡᱷᱟᱹᱣ ᱞᱟᱹᱜᱤᱫ ᱛᱮ ᱚᱱᱟ ᱫᱚᱧ ᱢᱮᱛᱟᱜ ᱠᱟᱱᱟ ᱯᱨᱚᱠᱨᱩᱛᱤ᱾ ᱤᱠᱷᱟᱹᱱ ᱟᱵᱚ ᱥᱟᱱᱛᱟᱲ ᱛᱮᱫᱚ ᱥᱟᱪᱟᱨᱦᱮᱫ᱾ ᱥᱟᱪᱟᱨᱦᱮᱫ ᱢᱮᱱᱠᱷᱟᱱ ᱪᱮᱫ? ᱡᱟᱦᱟᱸ ᱥᱟᱢᱟᱝ ᱨᱮ ᱧᱮᱞᱚᱜᱼᱟ, ᱪᱮᱫ ᱠᱚ? ᱫᱟᱨᱮ ᱠᱚ, ᱱᱟᱹᱲᱤ ᱠᱚ, ᱡᱤᱵᱽᱼᱡᱤᱭᱟᱹᱞᱤ ᱠᱚ᱾ ᱡᱤᱵᱽᱼᱡᱤᱭᱟᱹᱞᱤ ᱢᱟᱱᱮ ᱰᱟᱹᱝᱨᱤ, ᱢᱮᱨᱚᱢ, ᱠᱟᱰᱟ, ᱦᱚᱲ, ᱡᱚᱛᱚ᱾ ᱵᱩᱡᱷᱟᱹᱣ? ᱟᱨ ᱦᱚᱭ, ᱥᱤᱛᱩᱝ, ᱫᱟᱜ, ᱡᱟᱹᱯᱩᱫ, ᱡᱟᱦᱟᱸ ᱜᱮᱢ ᱧᱮᱞ ᱧᱟᱢᱮᱫ, ᱫᱷᱤᱨᱤ, ᱫᱟᱨᱮ, ᱥᱟᱱᱟᱢᱟᱜ ᱱᱚᱣᱟ ᱠᱚᱫᱚ ᱪᱮᱫ ᱠᱟᱱᱟ? ᱥᱟᱪᱟᱨᱦᱮᱫ ᱠᱟᱱᱟ, ᱵᱟ ᱩᱲᱤᱭᱟᱹ ᱛᱮᱫᱚ ᱠᱚ ᱢᱮᱱᱟ ᱯᱨᱚᱠᱨᱩᱛᱤ ᱠᱟᱱᱟ᱾ ᱟᱵᱚ ᱫᱚ ᱪᱤᱞᱤ ᱵᱚᱸᱜᱟ ᱦᱚᱲ ᱠᱟᱱᱟ ᱵᱚ? ᱥᱟᱪᱟᱨᱦᱮᱫ ᱵᱚᱸᱜᱟ ᱦᱚᱲ ᱠᱟᱱᱟ ᱵᱚ᱾ ᱪᱮᱫ ᱞᱮᱠᱟ ᱵᱚ ᱵᱚᱸᱜᱟᱭᱟ ᱚᱱᱟ? ᱚᱱᱮ ᱡᱮ 12 ᱪᱟᱸᱫᱚ ᱮᱦᱚᱵ, ᱚᱠᱟ ᱪᱟᱸᱫᱚ ᱠᱷᱚᱱ ᱮᱦᱚᱵᱚᱜᱼᱟ? ᱢᱟᱜᱽ, ᱯᱷᱟᱹᱜᱩᱱ, ᱪᱟᱹᱛ, ᱵᱟᱹᱭᱥᱟᱹᱠᱷ, ᱡᱷᱮᱸᱴ, ᱟᱥᱟᱲ, ᱥᱟᱱ, ᱵᱷᱟᱫᱚᱨ, ᱫᱟᱸᱥᱟᱭ, ᱥᱚᱦᱨᱟᱭ, ᱟᱸᱜᱷᱟᱲ, ᱯᱩᱥ᱾ ᱵᱩᱡᱷᱟᱹᱣ ᱠᱮᱜᱼᱟ ᱯᱮ? 12 ᱪᱟᱸᱫᱚ ᱚᱠᱟᱨᱮᱧ ᱮᱦᱚᱵ ᱠᱮᱜᱼᱟ? ᱢᱟᱜᱽ ᱨᱮ᱾ ᱢᱟᱜᱽ ᱨᱮ, ᱢᱟᱜᱽ ᱛᱟᱭᱚᱢ ᱫᱚ ᱪᱮᱫ ᱵᱚ ᱵᱚᱸᱜᱟᱜᱼᱟ? ᱯᱷᱟᱹᱜᱩᱱ᱾ ᱵᱩᱡᱷᱟᱹᱣ ᱠᱮᱜᱼᱟ ᱯᱮ? ᱟᱫᱚ ᱚᱱᱮ ᱵᱟᱦᱟ ᱫᱚ ᱩᱠᱩᱨᱤᱡ ᱚᱠᱟᱨᱮ ᱧᱟᱢ ᱮᱱᱟ? ᱟᱫᱚ ᱚᱠᱟ ᱪᱟᱸᱫᱚ ᱵᱟᱦᱟ ᱫᱚ ᱵᱚᱸᱜᱟᱜᱼᱟ? ᱯᱷᱟᱹᱜᱩᱱ ᱪᱟᱸᱫᱚ ᱨᱮ᱾ ᱟᱫᱚ ᱟᱵᱚ ᱡᱟᱦᱟᱸ ᱵᱚ ᱵᱚᱸᱜᱟᱜ ᱫᱚ, ᱚᱱᱮ ᱪᱟᱸᱫᱚ ᱯᱤᱪᱷᱤ ᱵᱚ ᱵᱚᱸᱜᱟᱜ ᱠᱷᱟᱹᱛᱤᱨ ᱛᱮ ᱵᱚᱸᱜᱟ ᱵᱚ ᱢᱮᱱ ᱠᱮᱜᱼᱟ᱾ ᱮᱱᱠᱷᱟᱱ ᱢᱟᱜᱽ ᱪᱟᱸᱫᱚ ᱵᱚ ᱵᱚᱸᱜᱟᱜ ᱠᱷᱟᱹᱛᱤᱨ ᱢᱟᱜᱽ ᱵᱚᱸᱜᱟ ᱵᱚ ᱢᱮᱱ ᱠᱮᱜᱼᱟ᱾ ᱟᱥᱟᱲ ᱪᱟᱸᱫᱚ ᱵᱚ ᱵᱚᱸᱜᱟᱜ ᱠᱷᱟᱹᱛᱤᱨ ᱟᱹᱥᱟᱹᱲᱤᱭᱟᱹ ᱵᱚ ᱢᱮᱱ ᱠᱮᱜᱼᱟ᱾ ᱵᱩᱡᱷᱟᱹᱣ ᱠᱮᱜᱼᱟ ᱯᱮ? ᱫᱟᱸᱥᱟᱭ ᱪᱟᱸᱫᱚ ᱵᱚ ᱵᱚᱸᱜᱟᱜ ᱠᱷᱟᱹᱛᱤᱨ ᱫᱟᱸᱥᱟᱭ ᱵᱚ ᱢᱮᱱ ᱠᱮᱜᱼᱟ ᱵᱟ ᱫᱚᱥᱨᱟ ᱵᱚ ᱢᱮᱱ ᱠᱮᱜᱼᱟ᱾ ᱥᱚᱦᱨᱟᱭ ᱪᱟᱸᱫᱚ ᱵᱚ ᱵᱚᱸᱜᱟᱜ ᱠᱷᱟᱹᱛᱤᱨ ᱥᱚᱦᱨᱟᱭ ᱵᱚ ᱢᱮᱱ ᱠᱮᱜᱼᱟ᱾ ᱟᱫᱚ ᱱᱚᱜᱼᱚᱭ ᱡᱮ ᱯᱷᱟᱹᱜᱩᱱ ᱪᱟᱸᱫᱚ ᱵᱚ ᱵᱚᱸᱜᱟᱜ ᱠᱷᱟᱱ ᱫᱚ ᱪᱮᱫ ᱵᱚ ᱢᱮᱱᱟ ᱦᱩᱱᱟᱹᱝ? ᱯᱷᱟᱹᱜᱩᱱ ᱵᱚ ᱢᱮᱱᱟ ᱦᱩᱱᱟᱹᱝ, ᱯᱷᱟᱹᱜᱩᱱ ᱵᱚᱸᱜᱟ᱾ ᱢᱮᱱᱠᱷᱟᱱ ᱪᱮᱫᱟᱜ ᱯᱷᱟᱹᱜᱩᱱ ᱵᱚᱸᱜᱟ ᱵᱟᱝ ᱢᱮᱱ ᱠᱟᱛᱮ ᱪᱮᱫᱟᱜ ᱵᱟᱦᱟ ᱵᱚᱸᱜᱟ ᱵᱚ ᱢᱮᱱ ᱠᱮᱜᱼᱟ? ᱚᱱᱮ ᱚᱸᱰᱮ ᱜᱮ ᱴᱷᱤᱠᱟᱹᱭ ᱯᱮ, ᱟᱵᱚ ᱫᱚ ᱥᱟᱪᱟᱨᱦᱮᱫ ᱵᱚ ᱵᱚᱸᱜᱟ ᱦᱟᱜᱼᱟ᱾ ᱚᱨᱛᱷᱟᱛ ᱡᱟᱦᱟᱸ ᱯᱨᱚᱠᱨᱤᱛᱤ ᱨᱮ ᱱᱟᱦᱟᱜ ᱧᱟᱢᱚᱜᱼᱟ, ᱦᱳᱭ, ᱡᱚᱛᱚ ᱪᱟᱸᱫᱚ ᱨᱮᱜᱮ ᱱᱚᱣᱟ ᱫᱷᱟᱹᱨᱛᱤ ᱪᱮᱛᱟᱱ ᱨᱮ ᱱᱟᱱᱟ ᱦᱩᱱᱟᱹᱨ ᱵᱟᱦᱟ ᱵᱟ ᱫᱟᱨᱮ ᱨᱮ ᱵᱟᱦᱟ ᱠᱚᱜ ᱜᱮᱭᱟ᱾ ᱢᱮᱱᱠᱷᱟᱱ ᱡᱟᱦᱟᱸ ᱪᱟᱸᱫᱚ ᱫᱷᱚᱨᱚᱢ ᱨᱮᱭᱟᱜ ᱫᱟᱨᱮ, ᱵᱟᱲᱟᱭ ᱠᱟᱜ ᱯᱮ, ᱫᱷᱚᱨᱚᱢ ᱨᱮᱭᱟᱜ ᱫᱟᱨᱮ ᱚᱠᱟ ᱪᱮᱫ, ᱫᱷᱚᱨᱚᱢ ᱫᱟᱨᱮ ᱫᱚ ᱪᱮᱫ ᱠᱚ ᱢᱮᱛᱟᱜᱼᱟ? ᱡᱟᱦᱟᱸ ᱚᱠᱛᱚ ᱨᱮ ᱵᱟᱦᱟᱜᱼᱟ, ᱚᱱᱮ ᱩᱱ ᱡᱚᱦᱚᱜ ᱜᱮ ᱚᱱᱟ ᱵᱟᱦᱟ ᱫᱚᱵᱚ ᱵᱚᱸᱜᱟᱜᱼᱟ᱾ ᱫᱷᱚᱨᱚᱢ ᱨᱮᱭᱟᱜ ᱫᱟᱨᱮ ᱯᱮ ᱵᱩᱡᱷᱟᱹᱣ ᱠᱮᱜᱼᱟ ᱪᱮᱫ? ᱥᱟᱨᱡᱚᱢ᱾ ᱟᱨ ᱚᱠᱟ ᱪᱟᱸᱫᱚ ᱨᱮ ᱧᱟᱢᱚᱜᱼᱟ ᱚᱱᱟ ᱫᱚ? ᱯᱷᱟᱹᱜᱩᱱ ᱪᱟᱸᱫᱚ ᱨᱮ ᱚᱱᱟ ᱥᱟᱨᱡᱚᱢ ᱵᱟᱦᱟ ᱧᱟᱢᱚᱜᱼᱟ᱾ ᱚᱱᱟ ᱠᱷᱟᱹᱛᱤᱨ ᱛᱮ ᱚᱱᱟ ᱯᱷᱟᱹᱜᱩᱱ ᱵᱚᱸᱜᱟ ᱵᱟᱝ ᱢᱮᱱ ᱠᱟᱛᱮ ᱚᱱᱟ ᱫᱚ ᱪᱮᱫ ᱵᱚ ᱢᱮᱱ ᱠᱮᱜᱼᱟ? ᱵᱟᱦᱟ᱾ ᱵᱟᱦᱟ ᱵᱚ ᱵᱚᱸᱜᱟᱦᱟᱜ ᱠᱷᱟᱹᱛᱤᱨ ᱛᱮ᱾ ᱥᱟᱱᱛᱟᱲ ᱢᱤᱫᱴᱟᱝ ᱱᱚᱝᱠᱟᱱ ᱡᱟᱹᱛᱤ ᱠᱟᱱᱟᱭ, ᱩᱱᱤ ᱥᱟᱪᱟᱨᱦᱮᱫ ᱮ ᱵᱚᱸᱜᱟᱦᱟᱜ᱾ ᱪᱮᱫ ᱞᱮᱠᱟ ᱠᱚ ᱵᱟᱠᱷᱮᱬᱟ ᱵᱟᱲᱟᱭᱟᱯᱮ? ᱚᱱᱟ ᱢᱟᱜᱽ ᱵᱚᱸᱜᱟ ᱨᱮ, ᱚᱱᱟ ᱫᱚ ᱱᱟᱣᱟ ᱥᱮᱨᱢᱟ ᱱᱟᱦᱟᱜ ᱵᱚᱞᱚᱱ ᱠᱟᱱᱟ᱾ ᱢᱟᱜᱽ ᱵᱚᱸᱜᱟ ᱫᱚ ᱥᱟᱱᱛᱟᱲᱟᱜ ᱱᱟᱣᱟ ᱥᱮᱨᱢᱟ ᱠᱟᱱᱟ᱾ ᱢᱟᱜᱽ ᱵᱚᱸᱜᱟ ᱡᱟᱦᱟᱸ ᱦᱤᱞᱳᱜ ᱮ ᱢᱩᱞᱩᱜᱚᱜᱼᱟ, ᱤᱱᱟᱹ ᱦᱤᱞᱳᱜ ᱫᱚ ᱥᱟᱱᱛᱟᱲᱟᱜ ᱵᱟ ᱟᱹᱫᱤᱵᱟᱹᱥᱤ ᱠᱚᱣᱟᱜ ᱱᱟᱣᱟ ᱥᱮᱨᱢᱟ᱾ ᱵᱩᱡᱷᱟᱹᱣ ᱠᱮᱜᱼᱟ ᱯᱮ? ᱥᱟᱱᱛᱟᱲᱟᱜ ᱱᱟᱣᱟ ᱥᱮᱨᱢᱟ ᱛᱤᱥ? ᱢᱟᱜᱽ ᱵᱚᱸᱜᱟ 1 ᱟᱹᱢᱤ, ᱡᱟᱦᱟᱸ ᱦᱤᱞᱳᱜ ᱢᱩᱞᱩᱜᱚᱜᱼᱟ᱾ 1 ᱟᱹᱢᱤ, ᱥᱟᱱᱛᱟᱲᱟᱜ ᱱᱟᱣᱟ ᱥᱮᱨᱢᱟ᱾ ᱦᱚᱞᱟ ᱜᱮ ᱠᱩᱥᱪᱮᱱ ᱨᱮ ᱯᱟᱲᱟᱣ ᱟᱠᱟᱱᱟ, ᱪᱮ ᱛᱮᱦᱮᱧ ᱦᱟᱸᱜ ᱯᱟᱲᱟᱣ ᱟᱠᱟᱱᱟ? ᱵᱟᱯᱮ ᱵᱟᱲᱟᱭ ᱟᱠᱟᱫ? ᱚᱠᱚᱭ ᱠᱚ ᱞᱚᱭᱚᱨ ᱦᱟᱭᱟᱨ ᱠᱚᱯᱮ ᱮᱢᱮᱜᱼᱟ, ᱚᱱᱟ ᱠᱩᱥᱪᱮᱱ ᱨᱮ ᱚᱱᱟ ᱦᱮᱡ ᱟᱠᱟᱱᱟ, ᱠᱩᱠᱞᱤ ᱨᱮ ᱦᱮᱡ ᱟᱠᱟᱱᱟ᱾ ᱥᱟᱱᱛᱟᱲᱟᱜ ᱱᱟᱣᱟ ᱥᱮᱨᱢᱟ ᱛᱤᱥ? ᱢᱟᱜᱽ ᱵᱚᱸᱜᱟ ᱢᱩᱞᱩᱜ 1 ᱟᱹᱢᱤ, ᱵᱩᱡᱷᱟᱹᱣ? ᱵᱩᱡᱷᱟᱹᱣ ᱠᱮᱜᱼᱟ ᱯᱮ? ᱟᱨ ᱢᱟᱜᱽ ᱫᱚ ᱢᱩᱞᱩᱜ 5 ᱢᱟᱦᱟ ᱨᱮᱠᱚ ᱵᱚᱸᱜᱟᱜᱼᱟ᱾ ᱟᱹᱛᱩ ᱢᱚᱬᱮ ᱦᱚᱲ ᱟᱱᱛᱮ ᱫᱚ ᱢᱩᱞᱩᱜ 5 ᱢᱟᱦᱟ ᱨᱮᱠᱚ ᱵᱚᱸᱜᱟᱜᱼᱟ᱾ ᱪᱮᱫ ᱠᱚ ᱵᱟᱠᱷᱮᱬᱟ ᱯᱮ ᱵᱟᱲᱟᱭᱟ? ᱚᱱᱟ ᱱᱟᱣᱟᱱᱟᱜ ᱵᱚᱞᱚᱱ ᱠᱟᱱ, ᱡᱚᱦᱚᱱ ᱠᱟᱱ, ᱚᱱᱟ ᱥᱟᱱᱟᱢᱟᱜ ᱥᱟᱨ ᱠᱟᱜ, ᱥᱟᱹᱜᱩᱱ ᱠᱟᱜᱼᱟᱢ᱾ ᱪᱮᱫ ᱤᱧ ᱢᱮᱱᱮᱜᱼᱟ? ᱡᱟᱦᱟᱸ ᱱᱟᱣᱟ ᱛᱮ ᱦᱤᱡᱩᱜ ᱠᱟᱱᱟ, ᱵᱚᱞᱚᱱ ᱠᱟᱱᱟ, ᱚᱱᱟ ᱡᱚᱛᱚᱢ ᱥᱟᱨ ᱠᱟᱜᱼᱟᱢ, ᱥᱟᱹᱜᱩᱱ ᱠᱟᱜᱼᱟᱢ᱾ ᱫᱮᱥ ᱨᱮ, ᱫᱤᱥᱚᱢ ᱨᱮ ᱢᱟᱛᱠᱚᱢ ᱠᱚ, ᱥᱟᱨᱡᱚᱢ ᱠᱚ ᱜᱮᱞᱮ ᱠᱚᱜ, ᱵᱟᱦᱟ ᱠᱚᱜ ᱢᱟ᱾ ᱪᱮᱫ ᱤᱧ ᱢᱮᱱ ᱠᱮᱜᱼᱟ? ᱫᱤᱥᱚᱢ ᱨᱮ ᱢᱟᱛᱠᱚᱢ, ᱥᱟᱨᱡᱚᱢ ᱠᱚ ᱜᱮᱞᱮ ᱠᱚ ᱵᱟᱦᱟ ᱠᱚᱜ ᱢᱟ᱾ ᱚᱨᱛᱷᱟᱛ ᱱᱚᱝᱠᱟ ᱢᱤᱫᱴᱟᱝ ᱢᱟᱹᱱᱢᱤ ᱢᱮᱱᱟᱭᱟ ᱥᱟᱱᱛᱟᱲ, ᱡᱟᱦᱟᱸᱭ ᱯᱨᱚᱠᱨᱤᱛᱤ ᱵᱚᱸᱜᱟ ᱦᱟᱜᱼᱟᱭ᱾ ᱪᱮᱫ ᱮ ᱵᱚᱸᱜᱟ ᱦᱟᱫᱼᱟ? ᱚᱱᱮ ᱡᱚ ᱫᱟᱨᱮ ᱨᱮ ᱜᱮᱞᱮ ᱠᱚᱜ, ᱵᱟᱦᱟ ᱠᱚᱜ ᱢᱟ᱾ ᱤᱱᱟᱹ ᱛᱟᱭᱚᱢ ᱪᱮᱫ ᱮ ᱵᱚᱸᱜᱟ ᱵᱟᱠᱷᱮᱬᱟ ᱯᱮ ᱵᱟᱲᱟᱭᱟ? ᱵᱤᱨ ᱨᱮ, ᱵᱩᱨᱩ ᱨᱮ ᱢᱟᱛᱠᱚᱢᱟᱞᱮ, ᱥᱟᱨᱡᱚᱢᱟᱞᱮ, ᱥᱟᱹᱣᱲᱤᱭᱟᱞᱮ, ᱥᱟᱜᱟᱜᱟᱞᱮ, ᱟᱲᱟᱜᱟᱞᱮ, ᱥᱟᱠᱟᱢᱟᱞᱮ, ᱢᱟᱱᱮ ᱪᱤᱞᱤ, ᱜᱟᱹᱲᱢᱤ ᱠᱩᱲᱤ ᱜᱩᱛᱨᱩ ᱥᱮᱛᱟ, ᱦᱟᱠ ᱠᱟᱠᱚ ᱫᱟᱢᱟᱱ ᱠᱟᱠᱚᱣᱟᱢ, ᱵᱤᱧ ᱠᱚ ᱠᱤᱫᱤᱧ ᱠᱚᱢ ᱞᱮᱱ ᱠᱟᱠᱚ ᱛᱮᱱ ᱠᱟᱠᱚᱣᱟ᱾ ᱱᱚᱜᱼᱚ ᱱᱚᱝᱠᱟ ᱠᱚ ᱵᱟᱠᱷᱮᱬᱟ᱾ ᱟᱨ ᱥᱤᱧ ᱵᱤᱨ ᱢᱟᱱ ᱵᱤᱨ, ᱢᱤᱦᱩ ᱮᱸᱜᱟ ᱢᱮᱨᱚᱢ ᱮᱸᱜᱟ, ᱟᱹᱛᱤᱧ ᱟᱠᱚ ᱵᱚᱥᱟᱢ ᱟᱠᱚ, ᱦᱚᱲᱮᱫ ᱟᱞᱚ ᱯᱟᱹᱴᱩᱵ ᱟᱞᱚ, ᱟᱹᱭᱩᱨ ᱟᱹᱜᱩ ᱥᱩᱛᱩᱜ ᱟᱹᱜᱩ ᱠᱟᱠᱚᱣᱟᱢ᱾ ᱢᱮᱱᱮᱫ, ᱫᱟᱨᱮ ᱵᱟᱠᱷᱨᱟ ᱦᱚᱸᱭ ᱵᱚᱸᱜᱟ ᱠᱮᱜᱼᱟ᱾ ᱪᱮᱫ? ᱵᱟᱦᱟ ᱠᱚᱜ ᱢᱟ, ᱥᱟᱠᱟᱢ ᱠᱚᱜ ᱢᱟ, ᱡᱚ ᱠᱚᱜ ᱢᱟ ᱢᱮᱱᱛᱮ᱾ ᱟᱨ ᱰᱟᱹᱝᱨᱤ ᱢᱮᱨᱚᱢ ᱵᱟᱠᱷᱨᱟ ᱦᱚᱸᱭ ᱵᱚᱸᱜᱟ ᱠᱮᱜᱼᱟ᱾ ᱡᱟᱦᱟᱸᱭ ᱠᱚ ᱟᱹᱛᱤᱧ ᱠᱚ ᱪᱟᱞᱟᱣ ᱟᱠᱟᱱ ᱫᱚ ᱵᱩᱨᱩ ᱨᱮ, ᱩᱱᱠᱩ ᱟᱞᱚ ᱠᱚ ᱦᱚᱲᱮᱫᱚᱜ ᱢᱟ, ᱟᱞᱚ ᱠᱚ ᱯᱮᱴᱮᱫᱚᱜ ᱢᱟ, ᱱᱟᱭᱛᱮ ᱱᱟᱯᱟᱭ ᱛᱮᱠᱚ ᱦᱤᱡᱩᱜ ᱢᱟ᱾ ᱚᱨᱛᱷᱟᱛ ᱱᱩᱠᱩ ᱥᱟᱪᱟᱨᱦᱮᱫ ᱠᱟᱱᱟ ᱪᱮ ᱠᱚ ᱵᱟᱝ ᱠᱟᱱᱟ ᱠᱚ? ᱩᱱᱠᱩ ᱵᱟᱠᱷᱨᱟ ᱠᱮᱵᱚᱞ ᱥᱟᱱᱛᱟᱲ ᱜᱮ ᱢᱤᱫᱴᱟᱝ ᱱᱚᱝᱠᱟᱱ ᱡᱟᱹᱛᱤ ᱢᱮᱱᱟᱭᱟ, ᱡᱚᱛᱚ ᱥᱟᱪᱟᱨᱦᱮᱫ ᱮ ᱵᱚᱸᱜᱟ ᱦᱟᱜᱼᱟ᱾ ᱡᱚᱛᱚ ᱦᱚᱲ ᱱᱟᱯᱟᱭ ᱨᱮᱠᱚ ᱛᱟᱦᱮᱱ ᱢᱟ ᱢᱮᱱᱛᱮ ᱵᱚᱸᱜᱟ ᱦᱟᱜᱼᱟᱭ᱾ ᱵᱩᱡᱷᱟᱹᱣ ᱠᱮᱜᱼᱟ ᱯᱮ? ᱚᱱᱮ ᱢᱟᱜᱽ ᱛᱟᱭᱚᱢ ᱪᱮᱫ ᱵᱚᱸᱜᱟ ᱦᱮᱡ ᱮᱱᱟ? ᱯᱷᱟᱹᱜᱩᱱ ᱪᱟᱸᱫᱚ ᱦᱮᱡ ᱮᱱᱟ᱾ ᱯᱷᱟᱹᱜᱩᱱ ᱪᱟᱸᱫᱚ ᱨᱮ ᱪᱮᱫ ᱵᱚ ᱵᱚᱸᱜᱟᱭᱟ? ᱵᱟᱦᱟ ᱵᱚ ᱵᱚᱸᱜᱟᱭ ᱠᱷᱟᱹᱛᱤᱨ ᱚᱱᱟ ᱵᱟᱦᱟ ᱵᱚᱸᱜᱟ ᱵᱚ ᱢᱮᱛᱟᱜᱼᱟ᱾ ᱟᱫᱚ ᱵᱟᱦᱟ ᱢᱮᱱᱠᱷᱟᱱ ᱪᱮᱫ ᱯᱮ ᱵᱩᱡᱷᱟᱹᱣᱟ? ᱢᱟᱲᱟᱝ ᱚᱱᱟ ᱵᱚᱱ ᱵᱟᱲᱟᱭ ᱞᱮᱜᱮ᱾ ᱵᱟᱦᱟ ᱫᱚ ᱪᱮᱫ ᱯᱮ ᱵᱩᱡᱷᱟᱹᱣ ᱮᱱᱟ? ᱦᱳᱭ, ᱢᱤᱫᱴᱮᱡ ᱫᱚ ᱵᱟᱦᱟ ᱯᱟᱨᱟᱵᱽ ᱟᱨ ᱢᱤᱫᱴᱮᱡ ᱫᱚ ᱫᱟᱨᱮ ᱨᱮᱭᱟᱜ ᱵᱟᱦᱟ᱾ ᱴᱷᱤᱠ ᱯᱮ ᱵᱩᱡᱷᱟᱹᱣ ᱮᱱᱟ? ᱯᱷᱟᱹᱜᱩᱱ ᱵᱚᱸᱜᱟ ᱨᱮ ᱱᱚᱣᱟ ᱵᱟᱨᱭᱟ ᱵᱚ ᱢᱟᱱᱟᱣᱮᱫᱼᱟ᱾ ᱢᱤᱫᱴᱮᱡ ᱫᱚ ᱫᱟᱨᱮ ᱨᱮᱭᱟᱜ ᱵᱟᱦᱟ ᱟᱨ ᱢᱤᱫᱴᱮᱡ ᱫᱚ ᱵᱚᱸᱜᱟᱜ ᱠᱟᱱ ᱛᱮᱵᱚ, ᱯᱟᱨᱟᱵᱚᱜ ᱠᱟᱱ ᱛᱮᱵᱚ, ᱚᱱᱟ ᱫᱚ ᱵᱟᱦᱟ ᱯᱟᱨᱟᱵᱽ ᱵᱚ ᱢᱮᱛᱟᱜ ᱠᱟᱱᱟ᱾ ᱵᱟᱦᱟ ᱢᱮᱱᱠᱷᱟᱱ ᱟᱨ ᱠᱟᱹᱴᱤᱡ ᱮᱴᱟᱜ ᱡᱤᱱᱤᱥ ᱠᱚ ᱪᱮᱫᱚᱜ ᱯᱮ, ᱪᱮᱫ ᱪᱮᱫ ᱡᱤᱱᱤᱥ ᱫᱚ ᱥᱟᱱᱛᱟᱲ ᱛᱮ ᱵᱟᱦᱟ ᱠᱚ ᱢᱮᱛᱟᱜᱼᱟ᱾ ᱢᱚᱬᱮ ᱜᱚᱴᱟᱝ ᱵᱟᱦᱟᱧ ᱞᱟᱹᱭ ᱟᱯᱮᱭᱟ ᱱᱟᱦᱟᱜ᱾ ᱦᱳᱭ ᱪᱮ? ᱠᱩᱲᱤ ᱢᱤᱫᱴᱮᱡ ᱵᱟᱦᱟ ᱠᱟᱱᱟ, ᱱᱚᱣᱟ ᱯᱮ ᱵᱟᱲᱟᱭ ᱟᱠᱟᱫ ᱪᱮ ᱵᱟᱝᱜᱮ? ᱵᱟᱲᱟᱭᱟᱯᱮ? ᱛᱤᱥ ᱯᱮ ᱵᱟᱲᱟᱭ ᱠᱮᱭᱟ? ᱥᱳᱥᱟᱞ ᱢᱤᱰᱤᱭᱟ ᱨᱮ? ᱚ, ᱢᱟᱲᱟᱝ ᱫᱷᱟᱣ ᱤᱧ ᱦᱮᱡ ᱡᱚᱦᱚᱜ ᱤᱧ ᱞᱟᱹᱭ ᱟᱠᱟᱫ᱾ ᱦᱮᱸ? ᱠᱩᱲᱤ ᱢᱤᱫᱴᱟᱝ ᱮ ᱵᱟᱦᱟ ᱠᱟᱱᱟ, ᱚᱱᱟ ᱫᱚ ᱢᱟᱹᱡᱷᱤ ᱢᱚᱬᱮ ᱦᱚᱲ ᱠᱚᱠᱚ ᱜᱟᱯᱟᱞ ᱢᱟᱨᱟᱜᱼᱟ᱾ ᱛᱤᱥ ᱠᱚ ᱜᱟᱯᱟᱞ ᱢᱟᱨᱟᱜ ᱯᱮ ᱵᱟᱲᱟᱭᱟ? ᱡᱟᱦᱟᱸ ᱛᱤᱱᱨᱮ ᱠᱩᱲᱤ ᱧᱮᱞ ᱠᱚ ᱦᱤᱡᱩᱜᱼᱟ, ᱟᱫᱚ ᱢᱟᱹᱡᱷᱤ ᱟᱠᱷᱲᱟ ᱨᱮ ᱚᱱᱟ ᱫᱚᱠᱚ ᱜᱟᱯᱟᱞ ᱢᱟᱨᱟᱜᱼᱟ᱾ ᱦᱟᱹᱱᱠᱩ ᱡᱟᱦᱟᱸ ᱱᱟᱣᱟ ᱛᱮ ᱯᱮᱲᱟ ᱠᱚ ᱦᱮᱡ ᱠᱚᱜᱼᱟ, ᱩᱱᱠᱩ ᱠᱚ ᱠᱩᱞᱤ ᱠᱚᱣᱟ, "ᱟᱯᱮ ᱚᱱᱟ ᱯᱷᱟᱞᱱᱟ ᱟᱹᱛᱩ ᱠᱷᱚᱱ ᱯᱮ ᱦᱮᱡ ᱮᱱ ᱫᱚ ᱱᱚᱣᱟ ᱟᱹᱛᱩ, ᱟᱨ ᱛᱤᱱᱟᱹᱜ ᱫᱷᱟᱹᱨᱤᱡ ᱯᱟᱣ ᱫᱚᱯᱮ ᱵᱟᱲᱦᱟᱣ ᱟᱠᱟᱫᱼᱟ?" ᱟᱫᱚ ᱩᱱᱠᱩ ᱠᱚ ᱞᱟᱹᱭᱟ, "ᱵᱟᱝᱟ, ᱟᱞᱮ ᱫᱚ ᱱᱤᱭᱟᱹ ᱟᱹᱛᱩ ᱫᱷᱟᱹᱨᱤᱡ ᱜᱮᱞᱮ ᱯᱟᱣ ᱞᱮ ᱵᱟᱲᱦᱟᱣ ᱟᱠᱟᱫᱼᱟ᱾" ᱟᱫᱚ ᱦᱟᱱᱟ ᱟᱹᱛᱩ ᱠᱷᱚᱱ ᱱᱚᱣᱟ ᱟᱹᱛᱩ ᱯᱮ ᱦᱮᱡ ᱮᱱ ᱫᱚ ᱚᱠᱟ ᱱᱟᱹᱢᱤ ᱛᱮᱯᱮ ᱦᱮᱡ ᱟᱠᱟᱱᱟ? ᱚᱱᱠᱟ ᱠᱚ ᱜᱟᱯᱟᱞ ᱢᱟᱨᱟᱜᱼᱟ ᱢᱟᱹᱡᱷᱤ ᱢᱚᱬᱮ ᱦᱚᱲ᱾ ᱟᱫᱚ ᱩᱱ ᱡᱚᱦᱚᱜ ᱱᱩᱠᱩ ᱠᱚ ᱞᱟᱹᱭᱟ ᱪᱮᱫ, "ᱟᱞᱮ ᱫᱚ ᱵᱟᱦᱟ, ᱢᱟᱹᱡᱷᱤ ᱵᱟᱲᱜᱮ ᱨᱮ ᱵᱟᱦᱟ ᱯᱷᱩᱴᱟᱹᱣ ᱟᱠᱟᱱᱟ, ᱵᱟᱦᱟ ᱪᱤᱭᱟᱹ ᱜᱮᱞᱮ ᱦᱮᱡ ᱟᱠᱟᱱᱟ᱾" ᱚᱨᱛᱷᱟᱛ ᱱᱩᱭ ᱠᱩᱲᱤ ᱢᱤᱫᱴᱟᱝ ᱮ ᱵᱟᱦᱟ ᱠᱟᱱᱟ᱾ ᱵᱩᱡᱷᱟᱹᱣ ᱠᱮᱜᱼᱟ ᱛᱚᱯᱮ? ᱢᱤᱫᱴᱟᱝ ᱵᱟᱦᱟ ᱯᱮ ᱧᱟᱢ ᱠᱮᱜᱼᱟ᱾ ᱟᱨ ᱡᱟᱦᱟᱸ ᱠᱩᱲᱤ ᱠᱚ ᱥᱤᱸᱫᱩᱨᱚᱜ ᱫᱚ, ᱚᱱᱟ ᱫᱚ ᱵᱚᱸᱜᱟ ᱟᱲᱟᱝ ᱛᱮᱫᱚ ᱠᱚ ᱢᱮᱛᱟᱜᱼᱟ ᱵᱟᱦᱟ᱾ ᱵᱩᱡᱷᱟᱹᱣ ᱠᱮᱜᱼᱟ ᱯᱮ? ᱵᱟᱨᱭᱟ ᱵᱟᱦᱟ᱾ ᱟᱨ ᱫᱟᱨᱮ ᱨᱮ ᱡᱟᱦᱟᱸ ᱜᱮ ᱱᱟᱹᱲᱤ ᱠᱚᱨᱮ ᱵᱟᱦᱟᱜ ᱫᱚ, ᱚᱱᱟ ᱦᱚᱸ, ᱚᱱᱟ ᱢᱤᱫᱴᱟᱝ ᱵᱟᱦᱟ᱾ ᱯᱮᱭᱟ ᱯᱮ ᱧᱟᱢ ᱠᱮᱜᱼᱟ᱾ ᱟᱨ ᱠᱩᱲᱤ ᱦᱚᱯᱚᱱᱟᱜ ᱦᱚᱲᱢᱚ ᱵᱷᱤᱛᱨᱤ ᱨᱮ ᱱᱚᱰᱮ ᱛᱟᱦᱮᱱᱟ, ᱚᱱᱟ ᱢᱤᱫᱴᱟᱝ ᱵᱟᱦᱟ, ᱡᱟᱦᱟᱸ ᱨᱮ ᱳᱵᱷᱟᱨᱤ ᱤᱝᱞᱤᱥ ᱛᱮ ᱠᱚ ᱢᱮᱛᱟᱜᱼᱟ, ᱵᱟ ᱜᱤᱫᱽᱨᱟᱹ ᱡᱟᱦᱟᱸ ᱨᱮᱠᱚ ᱛᱟᱦᱮᱱᱟ, ᱚᱱᱟ ᱢᱤᱫᱴᱟᱝ ᱵᱟᱦᱟ᱾ ᱵᱩᱡᱷᱟᱹᱣ ᱠᱮᱜᱼᱟ ᱯᱮ? ᱟᱨ ᱢᱩᱪᱟᱹᱫ ᱨᱮ ᱛᱚᱣᱟ ᱵᱟᱦᱟ ᱠᱚ ᱢᱮᱛᱟᱜᱼᱟ, ᱚᱱᱟ ᱫᱚ ᱜᱚᱡ ᱜᱩᱨ ᱞᱮᱱᱠᱷᱟᱱ ᱫᱚ ᱡᱟᱝ ᱵᱟᱦᱟ ᱦᱩᱭᱩᱜᱼᱟ᱾ ᱪᱮᱫ ᱦᱩᱭᱩᱜᱼᱟ? ᱢᱚᱬᱮ ᱜᱚᱴᱟᱝ ᱵᱟᱦᱟ ᱯᱮ ᱧᱟᱢ ᱠᱮᱜᱼᱟ? ᱩᱭᱦᱟᱹᱨ ᱠᱮᱜᱼᱟ ᱯᱮ? ᱢᱟᱥᱮ ᱞᱟᱹᱭ ᱯᱮ᱾ ᱦᱚᱸ᱾ ᱯᱩᱨᱟᱹ ᱯᱮ ᱪᱮᱫ ᱩᱛᱟᱹᱨ ᱮᱱᱟ? ᱦᱮᱸ? ᱟᱫᱚ ᱱᱚᱜᱼᱚᱭ ᱡᱟᱦᱟᱸ ᱥᱟᱪᱟᱨᱦᱮᱫ ᱵᱚ ᱵᱚᱸᱜᱟ ᱦᱟᱜ ᱫᱚ, ᱱᱚᱣᱟ ᱵᱚᱸᱜᱟ ᱥᱟᱞᱟᱜ ᱱᱩᱠᱩᱣᱟᱜ ᱪᱮᱫ ᱞᱮᱠᱟ ᱥᱟᱹᱜᱟᱹᱭ ᱢᱮᱱᱟᱜᱼᱟ᱾ ᱱᱚᱣᱟ ᱵᱟᱦᱟ ᱡᱚᱛᱚ, ᱡᱟᱦᱟᱸ ᱛᱤᱱᱟᱹᱜ ᱵᱟᱦᱟᱧ ᱞᱟᱹᱭ ᱠᱮᱫ ᱫᱚ, ᱢᱚᱬᱮ ᱜᱚᱴᱟᱝ ᱡᱟᱠᱮ ᱵᱟᱦᱟ, ᱱᱚᱣᱟ ᱵᱟᱦᱟ ᱨᱮᱭᱟᱜ ᱠᱟᱹᱴᱤᱡ ᱠᱟᱹᱴᱤᱡ ᱟᱠᱚ ᱥᱟᱞᱟᱜ ᱡᱚᱲᱟᱣ ᱢᱮᱱᱟᱜᱼᱟ᱾ ᱵᱩᱡᱷᱟᱹᱣ ᱠᱮᱜᱼᱟ ᱯᱮ? ᱢᱟᱱᱮ ᱡᱚᱛᱚ ᱵᱟᱦᱟ ᱨᱮᱭᱟᱜ ᱟᱠᱚ ᱛᱩᱞᱩᱡ ᱥᱟᱹᱜᱟᱹᱭ ᱢᱮᱱᱟᱜᱼᱟ᱾ ᱦᱳᱭ, ᱚᱱᱮ ᱡᱮ ᱵᱟᱦᱟ ᱛᱤᱥ ᱠᱚ ᱵᱚᱸᱜᱟᱜᱼᱟ ᱯᱮ ᱵᱟᱲᱟᱭᱟ ᱪᱮ ᱵᱟᱝ? ᱛᱤᱥ ᱠᱚ ᱵᱚᱸᱜᱟᱜᱼᱟ? ᱯᱷᱟᱹᱜᱩᱱ ᱵᱚᱸᱜᱟ ᱢᱟᱧ ᱞᱟᱹᱭ ᱠᱮᱜᱼᱟ᱾ ᱚᱠᱟ ᱫᱤᱱ ᱠᱚ ᱵᱚᱸᱜᱟᱜᱼᱟ? ᱢᱩᱞᱩᱜ 5 ᱢᱟᱦᱟ ᱨᱮᱠᱚ ᱵᱚᱸᱜᱟᱜᱼᱟ᱾ ᱱᱚᱣᱟ ᱜᱤᱫᱽᱨᱟᱹ ᱡᱚᱛᱚ ᱪᱮᱫ ᱠᱟᱜ ᱯᱮ, ᱠᱚᱲᱟ ᱜᱤᱫᱽᱨᱟᱹ ᱛᱤᱥ ᱠᱚ ᱵᱚᱸᱜᱟᱜᱼᱟ ᱞᱟᱹᱭ ᱯᱮ? ᱢᱩᱞᱩᱜ 5 ᱢᱟᱦᱟ᱾ ᱪᱮᱫ ᱠᱷᱟᱹᱛᱤᱨ ᱠᱚ ᱵᱚᱸᱜᱟᱜᱼᱟ ᱢᱩᱞᱩᱜ 5 ᱢᱟᱦᱟ? 6 ᱢᱟᱦᱟ, 7 ᱢᱟᱦᱟ, 8 ᱢᱟᱦᱟ ᱪᱮᱫᱟᱜ ᱵᱟᱠᱚ ᱵᱚᱸᱜᱟᱜᱼᱟ 3 ᱢᱟᱦᱟ ᱨᱮ? ᱚᱱᱟ ᱫᱚ ᱵᱮᱛᱠᱩᱸᱫᱽᱨᱤ ᱰᱟᱹᱦᱤ ᱨᱮ 1977 ᱨᱮᱠᱚ ᱱᱮᱸᱰᱟ ᱴᱷᱟᱹᱣᱠᱟᱹ ᱟᱠᱟᱫᱼᱟ, ᱡᱮᱢᱚᱱ ᱜᱚᱴᱟ ᱫᱤᱥᱚᱢ ᱨᱤᱱ ᱥᱟᱱᱛᱟᱲ ᱢᱤᱫ ᱛᱮᱠᱚ ᱯᱟᱨᱟᱵᱚᱜ ᱢᱟ ᱢᱮᱱᱛᱮ᱾ ᱪᱮᱫ ᱞᱟᱹᱜᱤᱫ? ᱟᱞᱚ ᱠᱚ ᱦᱤᱴᱟᱹᱝ ᱡᱟᱲᱟᱝᱚᱜ ᱠᱷᱟᱹᱛᱤᱨ, ᱢᱤᱫ ᱛᱮᱠᱚ ᱯᱟᱨᱟᱵᱚᱜ ᱠᱷᱟᱹᱛᱤᱨ ᱩᱱᱠᱩ ᱢᱩᱞᱩᱜ 5 ᱢᱟᱦᱟ ᱠᱚ ᱱᱮᱸᱰᱟ ᱠᱟᱫᱼᱟ᱾ ᱵᱩᱡᱷᱟᱹᱣ? ᱢᱩᱞᱩᱜ 5 ᱢᱟᱦᱟ ᱱᱚᱣᱟ ᱠᱷᱟᱹᱛᱤᱨ ᱠᱚ ᱱᱮᱸᱰᱟ ᱠᱮᱜᱼᱟ ᱡᱮ ᱟᱵᱚ ᱦᱟᱺᱰᱤ ᱤᱥᱤᱱᱚᱜ ᱫᱤᱱ, ᱚᱱᱟ ᱫᱚ ᱪᱮᱫ ᱠᱚ ᱢᱮᱱᱟ? ᱢᱩᱞᱩᱜ ᱞᱮᱱ ᱮᱱᱟᱝ, ᱟᱵᱚᱣᱟᱜ ᱥᱮᱨᱣᱟᱭ ᱞᱟᱹᱭᱮᱜᱼᱟ, ᱢᱩᱞᱩᱜ ᱞᱮᱱ ᱮᱱᱟᱝ ᱱᱮᱸᱰᱟ ᱜᱟᱱᱚᱜᱼᱟ, ᱵᱚᱸᱜᱟ ᱜᱟᱱᱚᱜᱼᱟ ᱟᱨ ᱮᱱᱮᱡ ᱥᱮᱨᱮᱧ ᱜᱟᱱᱚᱜᱼᱟ᱾ ᱪᱮᱫ ᱤᱧ ᱢᱮᱱ ᱠᱮᱜᱼᱟ? ᱢᱩᱞᱩᱜ ᱞᱮᱱ ᱮᱱᱟᱝ ᱱᱮᱸᱰᱟ ᱜᱟᱱᱚᱜᱼᱟ, ᱮᱱᱮᱡ ᱥᱮᱨᱮᱧ ᱜᱟᱱᱚᱜᱼᱟ᱾ ᱟᱫᱚ ᱚᱠᱟ ᱦᱤᱞᱳᱜ ᱢᱩᱞᱩᱜ ᱮᱱᱟ, ᱤᱱᱟᱹ ᱦᱤᱞᱳᱜ ᱫᱚᱠᱚ ᱱᱮᱸᱰᱟ ᱠᱮᱜᱼᱟ᱾ ᱵᱩᱡᱷᱟᱹᱣ ᱠᱮᱜᱼᱟ ᱯᱮ? ᱚᱠᱟ ᱦᱤᱞᱳᱜ ᱢᱩᱞᱩᱜ ᱮᱱᱟ, ᱤᱱᱟᱹ ᱦᱤᱞᱳᱜ ᱠᱚ ᱱᱮᱸᱰᱟ ᱠᱮᱜᱼᱟ᱾ ᱫᱚᱥᱟᱨ ᱦᱤᱞᱳᱜ ᱫᱚ ᱜᱚᱰᱮᱛ ᱫᱚ, ᱡᱟᱦᱟᱸᱭ ᱯᱮ ᱢᱮᱱᱮᱜᱼᱟ ᱡᱚᱜᱚ, ᱩᱱᱤ ᱪᱮᱫ ᱮ ᱪᱮᱠᱟ ᱠᱮᱜᱼᱟ? ᱪᱩᱨᱩᱡ ᱪᱟᱣᱞᱮ ᱩᱴᱷᱟᱹᱣ ᱠᱮᱜᱼᱟᱭ᱾ ᱚᱱᱟ ᱵᱟᱨᱥᱤᱧ ᱦᱩᱭᱮᱱᱟ᱾ ᱚᱱᱟ ᱡᱚᱠᱷᱚᱱ ᱩᱢ ᱯᱷᱩᱨᱪᱟᱹ ᱵᱟᱲᱟ ᱠᱟᱛᱮ ᱠᱚ ᱫᱚᱦᱚᱭᱟ, ᱛᱤᱱᱟᱹᱜ ᱫᱤᱱ ᱨᱮ ᱤᱥᱤᱱᱚᱜᱼᱟ? 3 ᱢᱟᱦᱟ ᱛᱮ ᱤᱥᱤᱱᱚᱜᱼᱟ᱾ ᱛᱤᱱᱟᱹᱜ ᱫᱤᱱ ᱦᱩᱭᱱᱟ? 5 ᱢᱟᱦᱟ ᱦᱩᱭᱱᱟ ᱪᱮ? ᱢᱟᱹᱡᱷᱤ ᱠᱚᱦᱚᱸ ᱛᱟᱵᱚ ᱟᱸᱡᱚᱢ ᱠᱟᱜ ᱯᱮ, ᱦᱮᱸ ᱪᱮ? ᱚᱱᱟ ᱠᱷᱟᱹᱛᱤᱨ ᱛᱮ ᱚᱸᱰᱮ ᱢᱩᱞᱩᱜ 5 ᱢᱟᱦᱟ ᱠᱚ ᱱᱮᱸᱰᱟ ᱠᱮᱜᱼᱟ᱾ ᱟᱨ ᱟᱭᱳ ᱦᱚᱲ ᱠᱚ ᱞᱟᱹᱜᱤᱫ ᱦᱚᱸ ᱢᱤᱫ ᱫᱤᱱ ᱫᱚᱠᱚ ᱜᱮᱡ ᱜᱩᱨᱤᱡᱚᱜᱼᱟ ᱟᱨ ᱢᱤᱫ ᱫᱤᱱ ᱫᱚᱠᱚ ᱛᱤᱠᱤ ᱥᱚᱵᱚᱫᱚᱜᱼᱟ᱾ ᱛᱤᱠᱤ ᱥᱚᱵᱚᱫ ᱩᱢ ᱯᱷᱩᱨᱪᱟᱹ ᱠᱟᱛᱮ ᱵᱚᱸᱜᱟᱭ ᱦᱟᱺᱰᱤ ᱫᱚᱦᱚᱭ ᱠᱷᱟᱱ ᱫᱚ ᱛᱤᱱᱟᱹᱜ ᱫᱤᱱ ᱨᱮ ᱤᱥᱤᱱᱚᱜᱼᱟ? ᱟᱨ 3 ᱢᱟᱦᱟ ᱛᱮ ᱤᱥᱤᱱᱚᱜᱼᱟ᱾ ᱮᱱᱠᱷᱟᱱ ᱛᱤᱱᱟᱹᱜ ᱦᱩᱭᱱᱟ? 5 ᱢᱟᱦᱟ᱾ ᱚᱱᱟ ᱠᱷᱟᱹᱛᱤᱨ ᱛᱮ 5 ᱢᱟᱦᱟ ᱠᱚ ᱱᱮᱸᱰᱟ ᱠᱮᱜᱼᱟ᱾ ᱟᱨ ᱚᱱᱟ 5 ᱢᱟᱦᱟ ᱫᱚ ᱢᱤᱫᱴᱮᱱ ᱱᱚᱝᱠᱟᱱ ᱫᱤᱱ ᱠᱟᱱᱟ, ᱟᱵᱚ ᱫᱚ ᱢᱚᱬᱮ ᱦᱚᱲ ᱵᱚ ᱫᱩᱲᱩᱵᱼᱟ, ᱟᱨ ᱢᱚᱬᱮ ᱢᱟᱦᱟ ᱵᱚ ᱱᱮᱰᱟᱭᱟ, ᱢᱚᱬᱮ ᱠᱚᱵᱚ ᱯᱮᱨᱮᱡ ᱩᱢᱟᱹᱲ ᱠᱚᱣᱟ᱾ ᱪᱮᱫ ᱤᱧ ᱢᱮᱱ ᱠᱮᱜᱼᱟ? ᱢᱚᱬᱮ ᱦᱚᱲ ᱵᱚ ᱫᱩᱲᱩᱵᱼᱟ, ᱢᱚᱬᱮ ᱢᱟᱦᱟ ᱵᱚ ᱱᱮᱰᱟᱭᱟ, ᱟᱨ ᱢᱚᱬᱮ ᱠᱚᱵᱚ ᱯᱮᱨᱮᱡ ᱩᱢᱟᱹᱲ ᱠᱚᱣᱟ᱾ ᱢᱚᱬᱮ ᱠᱚᱫᱚ ᱵᱚᱸᱜᱟ ᱠᱚ ᱠᱟᱱᱟ ᱛᱟᱵᱚ᱾ ᱵᱩᱡᱷᱟᱹᱣ? ᱚᱱᱮ ᱡᱮ ᱚᱱᱟ ᱢᱤᱫᱴᱮᱡ ᱥᱚᱝᱡᱳᱜᱽ ᱫᱤᱱ ᱠᱟᱱᱟ, ᱚᱱᱟ ᱠᱷᱟᱹᱛᱤᱨ ᱛᱮ ᱚᱱᱟ ᱫᱚᱠᱚ ᱢᱮᱛᱟᱜᱼᱟ ᱥᱟᱹᱜᱩᱱᱟᱱ ᱫᱤᱱ ᱠᱟᱱᱟ᱾ ᱟᱨ ᱵᱷᱟᱨᱚᱛ ᱡᱟᱠᱟᱛ ᱨᱤᱱ ᱥᱟᱱᱛᱟᱲ ᱢᱤᱫ ᱫᱤᱱ ᱛᱮ ᱵᱟᱦᱟ ᱠᱚ ᱵᱚᱸᱜᱟᱜ ᱞᱟᱹᱜᱤᱫ ᱛᱮ ᱢᱩᱞᱩᱜ ᱢᱚᱬᱮ ᱢᱟᱦᱟ ᱠᱚ ᱱᱮᱰᱟ ᱠᱮᱜᱼᱟ᱾ ᱵᱩᱡᱷᱟᱹᱣ ᱠᱮᱜᱼᱟ ᱯᱮ ᱢᱩᱞᱩᱜ ᱢᱚᱬᱮ ᱢᱟᱦᱟ ᱪᱮᱫ ᱠᱷᱟᱹᱛᱤᱨ ᱠᱚ ᱱᱮᱰᱟ ᱠᱮᱜᱼᱟ? ᱞᱟᱹᱭ ᱫᱟᱲᱮᱭᱟᱜᱼᱟ ᱛᱚᱯᱮ? ᱵᱟᱥ, ᱱᱮᱰᱟ ᱯᱮ ᱧᱟᱢ ᱠᱮᱜᱼᱟ, ᱱᱤᱛᱚᱜ ᱵᱚᱸᱜᱟ ᱪᱟᱹᱞᱩᱜᱼᱟ᱾ ᱦᱮᱸ, ᱢᱟᱲᱟᱝ ᱦᱤᱞᱳᱜ ᱫᱚ ᱪᱮᱫ ᱠᱚ ᱪᱤᱠᱟᱹᱭᱟ ᱢᱟᱥᱮ ᱞᱟᱹᱭ ᱯᱮ? ᱢᱟᱲᱟᱝ ᱦᱤᱞᱳᱜ ᱫᱚ, ᱮᱭ ᱠᱚᱲᱟ ᱜᱤᱫᱽᱨᱟᱹ ᱠᱚ, ᱡᱟᱦᱟᱸ ᱦᱤᱞᱳᱜ, ᱢᱟᱲᱟᱝ ᱦᱤᱞᱳᱜ ᱫᱚ, ᱵᱟᱦᱟ ᱫᱚ ᱯᱮ ᱢᱟᱦᱟ ᱠᱚ ᱯᱟᱨᱟᱵᱚᱜᱼᱟ᱾ ᱯᱟᱨᱟᱵᱽ ᱟᱨ ᱵᱚᱸᱜᱟ ᱟᱞᱟᱜᱽ ᱟᱞᱟᱜᱽ ᱜᱮᱭᱟ, ᱱᱟᱦᱟᱜ ᱤᱧ ᱞᱟᱹᱭ ᱟᱯᱮᱭᱟ᱾ ᱦᱳᱭ, ᱯᱮ ᱢᱟᱦᱟ ᱠᱚ ᱯᱟᱨᱟᱵᱽ ᱠᱚ ᱢᱟᱱᱟᱣᱟ᱾ ᱢᱟᱲᱟᱝ ᱦᱤᱞᱳᱜ ᱫᱚ ᱪᱮᱫ? ᱵᱚᱸᱜᱟ ᱠᱚ ᱩᱢ ᱯᱷᱩᱨᱪᱟᱹ ᱠᱚᱣᱟ᱾ ᱟᱨ ᱫᱚᱥᱟᱨ ᱦᱤᱞᱳᱜ ᱫᱚ ᱵᱟᱦᱟ ᱵᱚᱸᱜᱟ᱾ ᱛᱮᱥᱟᱨ ᱦᱤᱞᱳᱜ ᱫᱚ ᱵᱟᱦᱟ ᱥᱮᱸᱫᱽᱨᱟ᱾ ᱢᱟᱲᱟᱝ ᱦᱤᱞᱳᱜ ᱫᱚ ᱵᱚᱸᱜᱟ ᱠᱚ ᱩᱢ ᱠᱚᱣᱟ, ᱫᱚᱥᱟᱨ ᱦᱤᱞᱳᱜ ᱫᱚ ᱵᱟᱦᱟ ᱵᱚᱸᱜᱟ, ᱟᱨ ᱛᱮᱥᱟᱨ ᱦᱤᱞᱳᱜ ᱫᱚ ᱟᱜ ᱨᱟᱲᱟ᱾ ᱵᱩᱡᱷᱟᱹᱣ ᱠᱮᱜᱼᱟ ᱛᱚᱯᱮ? ᱵᱟᱦᱟ ᱥᱮᱸᱫᱽᱨᱟ ᱫᱚ ᱵᱟᱝ, ᱟᱜ ᱨᱟᱲᱟ᱾ ᱦᱮᱞᱟ, ᱟᱨ ᱚᱱᱟ ᱜᱮᱠᱚ ᱢᱮᱛᱟᱜᱼᱟ ᱵᱟᱦᱟ ᱥᱮᱸᱫᱽᱨᱟ᱾ ᱪᱮ ᱵᱟᱦᱟ ᱪᱮᱫ ᱠᱚ ᱢᱮᱱᱮᱜᱼᱟ? ᱚᱠᱚᱭ ᱠᱚᱠᱚ ᱫᱟᱞᱚᱵᱟ? ᱚᱱᱮ ᱡᱮ ᱜᱮᱡ ᱜᱩᱨᱤᱡ ᱫᱚᱠᱚ, ᱢᱟᱲᱟᱝ ᱦᱤᱞᱳᱜ ᱵᱚᱸᱜᱟ ᱠᱚᱠᱚ ᱩᱢ ᱤᱭᱟᱹ ᱠᱚᱫᱚ, ᱚᱠᱚᱭ ᱠᱚ ᱫᱟᱞᱚᱵᱟ ᱢᱟᱲᱟᱝ ᱵᱟᱲᱟᱭ ᱯᱮ᱾ ᱱᱚᱰᱮ ᱮᱠᱷᱮᱱ ᱰᱟᱺᱜᱩᱣᱟᱹ ᱠᱚᱲᱟ ᱢᱮᱱᱟᱜ ᱯᱮᱭᱟ᱾ ᱚᱠᱚᱭ ᱠᱚ ᱛᱤᱥ ᱫᱟᱞᱚᱵ ᱯᱮ ᱥᱮᱱ ᱟᱠᱟᱱᱟ ᱡᱟᱦᱮᱨ? ᱥᱮᱱ ᱟᱠᱟᱱᱟ ᱯᱮ? ᱪᱮᱫ ᱞᱮᱠᱟ ᱠᱟᱛᱮ ᱯᱮ ᱥᱮᱱᱚᱜ ᱠᱟᱱᱟ? ᱟᱨ ᱵᱟᱥ, ᱜᱟᱹᱫᱷᱤ ᱯᱷᱩᱨᱪᱟᱹᱜ ᱯᱮ ᱟᱨ ᱟᱵᱚᱣᱟᱜ ᱱᱚᱣᱟ ᱯᱩᱸᱰ ᱠᱟᱪᱟ ᱦᱚᱨᱚᱜ ᱠᱟᱛᱮ, ᱨᱮᱸᱜᱮᱡ ᱛᱮ, ᱪᱮᱫ ᱠᱟᱛᱮᱧ ᱢᱮᱱ ᱠᱮᱜᱼᱟ? ᱨᱮᱸᱜᱮᱡ ᱛᱮ ᱡᱟᱦᱮᱨ ᱥᱟᱹᱲᱤᱢ ᱠᱚ ᱫᱟᱞᱚᱵᱟ᱾ ᱵᱩᱡᱷᱟᱹᱣ ᱠᱮᱜᱼᱟ ᱯᱮ? ᱟᱨ ᱚᱱᱟ ᱫᱚ ᱡᱮᱦᱮᱛᱩ ᱱᱩᱠᱩ ᱫᱚᱠᱚ ᱜᱤᱫᱽᱨᱟᱹ ᱠᱚᱲᱟ ᱠᱟᱱᱟ, ᱟᱨ ᱥᱮᱫᱟᱭ ᱟᱵᱚᱨᱮᱱ ᱦᱟᱯᱲᱟᱢ ᱠᱚᱠᱚ ᱞᱟᱹᱭᱟ, ᱠᱩᱲᱤ ᱠᱚ ᱢᱤᱫ ᱚᱠᱛᱚ ᱨᱮᱠᱚ ᱫᱟᱞᱚᱵ ᱞᱮᱫ ᱠᱷᱟᱹᱛᱤᱨ ᱛᱮ ᱚᱱᱟ ᱡᱟᱦᱮᱨ ᱥᱟᱹᱲᱤᱢ ᱫᱚ ᱠᱩᱲᱤ ᱞᱮᱠᱟ ᱜᱮᱠᱚ ᱜᱟᱹᱴᱟ, ᱠᱚᱲᱟ ᱞᱮᱠᱟ ᱫᱚ ᱵᱟᱠᱚ ᱜᱟᱹᱴᱟ᱾ ᱟᱨ ᱱᱩᱠᱩ ᱜᱤᱫᱽᱨᱟᱹ ᱠᱚᱲᱟ ᱦᱚᱸ ᱩᱱᱟᱹᱜ ᱵᱟᱠᱚ ᱵᱟᱲᱟᱭᱟ ᱛᱚ, ᱱᱮᱛᱟᱨ ᱠᱚᱦᱚᱸ ᱡᱟᱦᱟᱸ ᱜᱮ ᱛᱚᱞ ᱠᱟᱛᱮ ᱜᱟᱹᱴ ᱠᱟᱜ ᱯᱮ, ᱚᱱᱠᱟ ᱡᱟᱦᱮᱨ ᱥᱟᱹᱲᱤᱢ ᱫᱚᱠᱚ ᱫᱟᱞᱚᱵᱟ᱾ ᱟᱨ ᱱᱟᱭᱠᱮ ᱫᱚ ᱪᱮᱫ ᱮ ᱪᱤᱠᱟᱹᱭᱟ? ᱟᱡ ᱦᱚᱸ ᱩᱢ ᱯᱷᱩᱨᱪᱟᱹ ᱵᱟᱲᱟ ᱠᱟᱛᱮ ᱵᱚᱸᱜᱟ ᱠᱚᱭ ᱪᱤᱠᱟ ᱠᱚᱣᱟ? ᱟᱡ ᱦᱚᱸ ᱜᱮᱡ ᱜᱩᱨᱤᱡ ᱠᱟᱛᱮ ᱩᱢ ᱯᱷᱩᱨᱪᱟᱹ ᱠᱚᱣᱟᱭ, ᱢᱤᱛᱷᱤ ᱠᱚᱛᱮ, ᱛᱚᱣᱟ ᱠᱚᱛᱮ, ᱫᱟᱦᱮ ᱠᱚᱛᱮ, ᱚᱸᱰᱮ ᱤᱭᱟᱹ ᱠᱟᱛᱮ ᱦᱤᱡᱩᱜᱼᱟᱭ᱾ ᱵᱩᱡᱷᱟᱹᱣ ᱠᱮᱜᱼᱟ ᱛᱚᱯᱮ? ᱢᱟᱲᱟᱝ ᱦᱤᱞᱳᱜ ᱫᱚ᱾ ᱟᱨ ᱦᱟᱸᱰᱮ ᱡᱟᱦᱟᱸ ᱢᱟᱱᱮ ᱟᱵᱚ ᱜᱚᱥᱟᱬᱮ ᱛᱟᱦᱮᱱᱟ, ᱚᱸᱰᱮ ᱦᱚᱸᱠᱚ ᱜᱮᱡ ᱜᱩᱨᱤᱡ ᱠᱚᱣᱟ ᱟᱨ ᱵᱚᱸᱜᱟ ᱠᱚᱠᱚ ᱩᱢ ᱯᱷᱩᱨᱪᱟᱹ ᱠᱚᱣᱟ᱾ ᱜᱚᱥᱟᱬ ᱨᱮᱦᱚᱸ ᱵᱚᱸᱜᱟ ᱢᱮᱱᱟᱜ ᱠᱚᱣᱟ ᱪᱮ ᱵᱟᱝᱟ? ᱢᱮᱱᱟᱜ ᱠᱚᱣᱟ᱾ ᱢᱟᱲᱟᱝ ᱦᱤᱞᱳᱜᱟᱜ ᱪᱟᱵᱟᱭᱮᱱᱟ ᱛᱟᱵᱚ ᱠᱟᱹᱢᱤ᱾ ᱟᱹᱭᱩᱵ ᱦᱤᱞᱳᱜ, ᱟᱹᱭᱩᱵ ᱵᱮᱲᱟ ᱫᱚ ᱪᱮᱫ ᱠᱚ ᱪᱤᱠᱟᱹᱭᱟ? ᱱᱟᱭᱠᱮ ᱨᱟᱪᱟ ᱨᱮᱠᱚ ᱫᱩᱲᱩᱵᱼᱟ᱾ ᱧᱮᱞ ᱟᱠᱟᱫ ᱠᱚᱣᱟ ᱪᱮ ᱯᱮ ᱵᱟᱝᱟ? ᱱᱟᱭᱠᱮ ᱨᱟᱪᱟ ᱨᱮᱠᱚ ᱫᱩᱲᱩᱵᱼᱟ ᱟᱨ ᱩᱱᱠᱩ ᱵᱚᱸᱜᱟ ᱵᱩᱨᱩ ᱠᱚᱠᱚ ᱰᱟᱠᱮ ᱦᱟᱠᱮ ᱠᱚᱣᱟ, ᱦᱚᱦᱚ ᱟᱠᱚᱣᱟ ᱡᱮ ᱱᱚᱜᱼᱚᱭ ᱢᱤᱫ ᱥᱮᱨᱢᱟ ᱵᱷᱤᱛᱨᱤ ᱨᱮ ᱡᱟᱦᱟᱸ ᱞᱮ ᱠᱟᱹᱢᱤ ᱟᱠᱟᱫ ᱫᱚ, ᱟᱨ ᱵᱟᱝᱠᱷᱟᱱ ᱛᱮᱦᱮᱧ ᱡᱟᱦᱟᱸ ᱞᱮ ᱜᱮᱡ ᱜᱩᱨᱤᱡ ᱠᱮᱫ ᱫᱚ, ᱠᱟᱹᱢᱤ ᱠᱮᱫ ᱫᱚ, ᱚᱠᱟ ᱠᱚᱨᱮ ᱜᱟᱱ ᱞᱟᱜᱼᱟ ᱞᱮ, ᱵᱟᱞᱮ ᱜᱟᱱ ᱞᱟᱜᱼᱟ, ᱵᱟᱞᱮ ᱜᱟᱱ ᱟᱠᱟᱫ ᱠᱷᱟᱱ ᱚᱠᱟ ᱠᱚ, ᱚᱱᱟ ᱠᱚ ᱞᱟᱹᱭ ᱟᱞᱮ ᱯᱮ᱾ ᱟᱫᱚ ᱚᱸᱰᱮ ᱚᱱᱟ ᱵᱚᱸᱜᱟ ᱵᱩᱨᱩ ᱠᱚᱠᱚ ᱠᱩᱞᱤ ᱠᱚᱣᱟ ᱟᱨ ᱩᱱᱠᱩ ᱨᱩᱢ ᱠᱟᱛᱮ ᱜᱮᱠᱚ ᱞᱟᱹᱭᱟ᱾ ᱜᱟᱱ ᱟᱠᱟᱱ ᱠᱷᱟᱱ ᱫᱚ ᱪᱮᱫ ᱤᱧ ᱢᱮᱱ ᱠᱮᱭᱟ, ᱜᱟᱱ ᱟᱠᱟᱱ ᱜᱮᱭᱟ, ᱟᱨ ᱵᱟᱭ ᱜᱟᱱ ᱟᱠᱟᱱ ᱠᱷᱟᱱ ᱫᱚ ᱚᱱᱟ ᱦᱚᱸᱠᱚ ᱞᱟᱹᱭᱟ, ᱱᱚᱣᱟ ᱱᱚᱣᱟ ᱛᱟᱯᱮ ᱵᱟᱭ ᱜᱟᱱ ᱟᱠᱟᱱᱟ᱾ ᱵᱩᱡᱷᱟᱹᱣ ᱠᱮᱜᱼᱟ ᱯᱮ? ᱟᱨ ᱤᱱᱟᱹ ᱦᱤᱞᱳᱜ ᱫᱚ ᱱᱟᱭᱠᱮ ᱟᱨ ᱠᱩᱰᱟᱹᱢ ᱱᱟᱭᱠᱮ ᱫᱚ ᱚᱠᱟ ᱨᱮᱠᱤᱱ ᱜᱤᱛᱤᱡᱼᱟ ᱯᱮ ᱵᱟᱲᱟᱭᱟ? ᱚᱛ ᱨᱮᱠᱤᱱ ᱜᱤᱛᱤᱡᱼᱟ, ᱯᱟᱹᱴᱭᱟᱹ ᱨᱮ, ᱯᱟᱨᱠᱚᱢ ᱨᱮᱫᱚ ᱵᱟᱝᱜᱮ᱾ ᱚᱠᱟ ᱨᱮᱠᱤᱱ ᱜᱤᱛᱤᱡᱼᱟ? ᱪᱮᱫ ᱞᱟᱹᱜᱤᱫ ᱚᱛ ᱨᱮᱠᱤᱱ ᱜᱤᱛᱤᱡᱼᱟ ᱯᱮ ᱵᱟᱲᱟᱭᱟ? ᱫᱷᱟᱹᱨᱛᱤ ᱟᱭᱳ ᱥᱟᱞᱟᱜ ᱠᱤᱱ ᱡᱚᱲᱟᱜᱼᱟ, ᱵᱚᱸᱜᱟ ᱵᱩᱨᱩ ᱠᱚ ᱥᱟᱞᱟᱜ ᱠᱤᱱ ᱡᱚᱲᱟᱜᱼᱟ᱾ ᱵᱩᱡᱷᱟᱹᱣ ᱠᱮᱜᱼᱟ ᱯᱮ? ᱢᱟᱱᱮ, ᱟᱨ ᱡᱟᱦᱮᱨ ᱨᱮᱫᱚ ᱚᱠᱚᱭ ᱢᱮᱱᱟᱭᱟ ᱯᱮ ᱵᱟᱲᱟᱭ ᱟᱠᱟᱫ ᱪᱮ ᱵᱟᱝ? ᱚᱠᱚᱭ ᱢᱮᱱᱟᱭᱟ? ᱯᱮᱭᱟ ᱵᱚᱸᱜᱟ ᱢᱮᱱᱟᱜ ᱠᱚᱣᱟ ᱚᱸᱰᱮ ᱫᱚ᱾ ᱡᱟᱦᱮᱨ ᱟᱭᱳ ᱢᱮᱱᱟᱭᱟ ᱢᱟᱲᱟᱝ ᱨᱮᱫᱚ᱾ ᱚᱠᱚᱭ ᱢᱮᱱᱟᱭᱟ? ᱚᱱᱟ ᱠᱷᱟᱹᱛᱤᱨ ᱛᱮ ᱚᱱᱟ ᱫᱚ ᱡᱟᱦᱮᱨ ᱠᱚ ᱢᱮᱛᱟᱜ ᱠᱟᱱᱟ᱾ ᱵᱩᱡᱷᱟᱹᱣ ᱠᱮᱜᱼᱟ ᱯᱮ? ᱟᱨ ᱢᱟᱨᱟᱝ ᱵᱩᱨᱩ ᱫᱚ ᱵᱟᱹᱱᱩᱭᱟ ᱚᱸᱰᱮ ᱫᱚ᱾ ᱡᱟᱦᱮᱨ ᱟᱭᱳ, ᱦᱮᱸ? ᱢᱚᱬᱮ ᱠᱚ ᱞᱤᱴᱟᱹ᱾ ᱵᱩᱡᱷᱟᱹᱣ ᱠᱮᱜᱼᱟ ᱯᱮ? ᱚᱠᱚᱭ ᱦᱚᱸ ᱵᱟᱠᱚ ᱞᱟᱹᱞᱟᱹᱭᱟ᱾ ᱵᱚᱸᱜᱟ ᱵᱩᱨᱩ ᱫᱚ ᱵᱟᱠᱚ ᱞᱟᱹᱭᱟ ᱢᱮᱱᱛᱮ ᱠᱚ ᱞᱟᱹᱭᱟ ᱦᱟᱯᱲᱟᱢ ᱠᱚ᱾ ᱪᱮᱫ ᱤᱧ ᱢᱮᱱ ᱠᱮᱜᱼᱟ? ᱵᱚᱸᱜᱟ ᱵᱩᱨᱩ ᱫᱚ ᱵᱟᱠᱚ ᱞᱟᱹᱭᱟ ᱢᱮᱱᱛᱮ ᱱᱤᱛ ᱫᱷᱟᱹᱨᱤᱡ ᱚᱠᱚᱭ ᱦᱚᱸ ᱵᱟᱠᱚ ᱞᱟᱹᱭᱟ, ᱤᱧ ᱦᱚᱸ ᱵᱟᱠᱚ ᱞᱟᱹᱭ ᱟᱠᱟᱫᱤᱧᱟ᱾ ᱪᱮᱫ ᱤᱧ ᱢᱮᱱ ᱠᱮᱜᱼᱟ? ᱤᱠᱷᱟᱹᱱ ᱛᱮᱦᱮᱧ ᱡᱚᱠᱷᱚᱱ ᱟᱯᱮ ᱯᱮ ᱚᱞᱚᱜ ᱠᱟᱱᱟ, ᱟᱯᱮ ᱛᱚᱧ ᱵᱩᱡᱷᱟᱹᱣ ᱦᱚᱪᱚ ᱯᱮᱭᱟ ᱪᱮ? ᱮᱱᱠᱷᱟᱱ ᱞᱟᱹᱭ ᱛᱤᱧ ᱵᱚᱦᱚᱲᱮᱫ ᱠᱟᱱᱟ, ᱵᱩᱡᱷᱟᱹᱣ ᱠᱮᱜᱼᱟ ᱯᱮ? ᱡᱩᱫᱤ ᱵᱟᱹᱧ ᱞᱟᱹᱭᱟ, ᱮᱱᱠᱷᱟᱱ ᱟᱯᱮ ᱵᱟᱯᱮ ᱪᱮᱫ ᱫᱟᱲᱮᱭᱟᱜᱼᱟ, ᱵᱟᱯᱮ ᱵᱩᱡᱷᱟᱹᱣ ᱫᱟᱲᱮᱭᱟᱜᱼᱟ᱾ ᱦᱮᱸ? ᱪᱮᱫ ᱤᱧ ᱢᱮᱱ ᱠᱮᱜᱼᱟ? ᱪᱮᱫ ᱞᱮᱠᱟᱧ ᱞᱟᱹᱭ ᱠᱮᱜᱼᱟ? ᱯᱮᱭᱟ ᱵᱚᱸᱜᱟ ᱢᱮᱱᱟᱜ ᱠᱚᱣᱟ᱾ ᱦᱚᱸ᱾ ᱡᱟᱦᱮᱨ ᱟᱭᱳ, ᱞᱤᱴᱟᱹ ᱠᱚᱫᱚ ᱵᱟᱝᱟ, ᱢᱚᱬᱮ ᱠᱚ ᱞᱤᱴᱟᱹ᱾ ᱵᱩᱡᱷᱟᱹᱣ? ᱛᱟᱞᱟᱨᱮ ᱡᱟᱦᱟᱸᱭ ᱢᱮᱱᱟᱭᱟ, ᱪᱮᱫ ᱤᱧ ᱢᱮᱱ ᱠᱮᱜᱼᱟ? ᱛᱟᱞᱟᱨᱮ ᱡᱟᱦᱟᱸᱭ ᱢᱮᱱᱟᱭᱟ, ᱡᱟᱦᱮᱨ ᱟᱭᱳ ᱯᱚᱨᱟᱧ ᱮᱦᱚᱵ ᱟᱠᱟᱜᱼᱟ᱾ ᱛᱟᱞᱟ ᱨᱮᱜᱮ ᱚᱸᱰᱮ ᱫᱚᱠᱚ ᱵᱚᱸᱜᱟᱭᱟ᱾ ᱪᱮᱫ ᱤᱧ ᱢᱮᱱ ᱠᱮᱜᱼᱟ? ᱡᱟᱦᱮᱨ ᱟᱭᱳ ᱚᱠᱟᱨᱮ ᱛᱟᱦᱮᱱᱟᱭ? ᱪᱮᱫ ᱠᱷᱟᱹᱛᱤᱨ ᱛᱟᱞᱟᱨᱮ ᱛᱟᱦᱮᱱᱟᱭ ᱵᱟᱲᱟᱭᱟᱯᱮ? ᱟᱭᱳ ᱠᱟᱱᱟᱭ ᱯᱩᱨᱟ᱾ ᱟᱨ ᱚᱱᱟ ᱥᱩᱢᱩᱝ ᱫᱚ ᱵᱟᱝᱟ, ᱯᱨᱮᱠᱴᱤᱠᱟᱞᱤ ᱟᱯᱮ ᱱᱟᱦᱟᱜ ᱱᱤᱛᱚᱜ ᱵᱚ ᱪᱟᱞᱟᱜᱼᱟ, ᱦᱮᱸ? ᱯᱮ ᱦᱚᱲ ᱵᱚ ᱪᱟᱞᱟᱜᱼᱟ᱾ ᱠᱩᱲᱤ ᱜᱤᱫᱽᱨᱟᱹ ᱚᱠᱟᱨᱮ ᱛᱟᱦᱮᱱᱟᱭ? ᱛᱟᱞᱟ ᱨᱮᱜᱮ᱾ ᱵᱟᱭ ᱢᱟᱲᱟᱝᱟ ᱪᱮ ᱵᱟᱭ ᱛᱟᱭᱚᱢᱟ? ᱛᱟᱭᱚᱢ ᱛᱮ ᱢᱮᱱᱟ, "ᱤᱧ ᱫᱚ ᱛᱟᱞᱟ ᱨᱮᱜᱤᱧ ᱛᱟᱦᱮᱱᱟ, ᱢᱟ ᱟᱯᱮ ᱢᱟᱲᱟᱝ ᱯᱮ, ᱦᱟᱱᱛᱮ ᱛᱟᱭᱚᱢᱚᱜ ᱯᱮ᱾" ᱚᱱᱠᱟ ᱪᱮ ᱵᱟᱝᱟ? ᱦᱮᱸ? ᱮᱱᱠᱷᱟᱱ ᱚᱠᱟᱨᱮ ᱢᱮᱱᱟᱭᱟ ᱡᱟᱦᱮᱨ ᱟᱭᱳ? ᱟᱨ ᱚᱠᱟ ᱥᱮᱫ ᱵᱚ ᱵᱚᱸᱜᱟᱭᱟ ᱯᱮ ᱵᱟᱲᱟᱭᱟ? ᱱᱚᱝᱠᱟ ᱛᱮᱵᱚ ᱟᱹᱪᱩᱨᱚᱜᱼᱟ ᱟᱵᱚ ᱫᱚ᱾ ᱟᱱᱴᱤ ᱠᱞᱚᱠᱣᱟᱭᱤᱡ᱾ ᱪᱮᱫ ᱤᱧ ᱢᱮᱱ ᱠᱮᱜᱼᱟ? ᱟᱱᱴᱤ ᱠᱞᱚᱠᱣᱟᱭᱤᱡ ᱪᱮ? ᱢᱟᱱᱮ ᱱᱚᱝᱠᱟ ᱛᱮ, ᱱᱚᱝᱠᱟ ᱛᱮᱫᱚ ᱵᱟᱝ᱾ ᱟᱯᱮ ᱮᱱᱟᱱ ᱫᱚ ᱪᱮᱫ ᱯᱮ ᱟᱹᱪᱩᱨᱮᱜᱼᱟ ᱢᱟᱥᱮ? ᱱᱚᱝᱠᱟ ᱛᱮᱯᱮ ᱟᱹᱪᱩᱨᱮᱜᱼᱟ, ᱚᱱᱟ ᱫᱚ ᱚᱱᱠᱟ ᱫᱚ ᱵᱟᱝ᱾ ᱫᱷᱟᱹᱨᱛᱤ ᱫᱚ ᱪᱮᱫ ᱞᱮᱠᱟ ᱟᱹᱪᱩᱨᱚᱜᱼᱟ? ᱯᱨᱤᱛᱷᱤᱵᱤ ᱪᱮᱫ ᱞᱮᱠᱟ ᱟᱹᱪᱩᱨᱚᱜ ᱠᱟᱱᱟ? ᱡᱚᱸᱜᱟ ᱥᱮᱫ᱾ ᱚᱱᱟ ᱫᱚᱠᱚ ᱢᱮᱛᱟᱜᱼᱟ ᱟᱱᱴᱤ ᱠᱞᱚᱠᱣᱟᱭᱤᱡ᱾ ᱱᱚᱝᱠᱟ ᱞᱮᱸᱜᱟ ᱥᱮᱫ ᱠᱷᱚᱱ ᱡᱚᱡᱚᱢ ᱥᱮᱫ ᱫᱚ ᱵᱟᱝᱜᱮ, ᱡᱚᱡᱚᱢ ᱥᱮᱫ ᱠᱷᱚᱱ ᱞᱮᱸᱜᱟ ᱥᱮᱫ᱾ ᱮᱱᱟᱝ ᱨᱮᱜᱮ ᱟᱵᱚ ᱵᱚ ᱢᱮᱱ ᱟᱠᱟᱫᱼᱟ, ᱯᱨᱚᱠᱨᱤᱛᱤ ᱢᱟᱱᱟᱣ ᱦᱚᱲ ᱠᱟᱱᱟ ᱵᱚ᱾ ᱡᱟᱦᱟᱸ ᱞᱮᱠᱟ ᱫᱟᱨᱮ ᱱᱟᱹᱲᱤ ᱠᱚ ᱧᱮᱞᱚᱜᱼᱟ, ᱵᱟᱭ ᱠᱟᱹᱢᱤᱭᱟ, ᱟᱵᱚ ᱚᱱᱟ ᱧᱮᱞ ᱠᱟᱛᱮ ᱜᱮ ᱫᱟᱜ ᱞᱮ ᱮᱱᱟᱝ ᱵᱚ ᱥᱤᱭᱳᱜᱼᱟ᱾ ᱢᱟᱲᱟᱝ ᱛᱮᱫᱚ ᱵᱟᱵᱚ ᱥᱤᱭᱳᱜᱼᱟ, ᱫᱟᱜ ᱞᱮ ᱮᱱᱟᱝ ᱮ ᱥᱤᱭᱳᱜᱼᱟ᱾ ᱱᱟᱹᱲᱤ ᱪᱮᱫ ᱞᱮᱠᱟ ᱟᱹᱪᱩᱨᱚᱜᱼᱟ ᱯᱮ ᱵᱟᱲᱟᱭᱟ ᱫᱟᱨᱮ ᱨᱮ? ᱱᱚᱝᱠᱟ ᱡᱚᱡᱚᱢ ᱛᱮ ᱟᱹᱪᱩᱨᱚᱜᱼᱟ᱾ ᱚᱱᱮ ᱯᱨᱚᱠᱨᱤᱛᱤ, ᱩᱱᱤ ᱦᱟᱸᱜ ᱱᱟᱹᱲᱤ ᱦᱚᱸ ᱮᱱᱟᱝ ᱨᱤᱧ ᱞᱟᱹᱭ ᱟᱠᱟᱫ ᱯᱮᱭᱟ, ᱩᱱᱤ ᱧᱮᱞ ᱠᱟᱛᱮ ᱟᱵᱚ ᱫᱚᱵᱚ ᱛᱟᱲᱟᱢᱟ᱾ ᱫᱟᱜ ᱞᱮ ᱮᱱᱟᱝ ᱵᱚ ᱥᱤᱭᱳᱜᱼᱟ, ᱱᱟᱹᱲᱤ ᱠᱚ ᱪᱮᱫ ᱞᱮᱠᱟ ᱟᱹᱪᱩᱨᱚᱜᱼᱟ, ᱚᱱᱠᱟ ᱟᱵᱚ ᱫᱚᱵᱚ ᱵᱚᱸᱜᱟᱜᱼᱟ᱾ ᱟᱨ ᱚᱠᱟ ᱞᱮᱠᱟ ᱵᱚ ᱮᱱᱮᱡᱼᱟ ᱵᱟᱲᱟᱭᱟᱯᱮ? ᱡᱚᱡᱚᱢ ᱥᱮᱫ ᱛᱮᱜᱮ ᱵᱚ ᱮᱱᱮᱡᱼᱟ᱾ ᱚᱠᱟ ᱞᱮᱠᱟ ᱵᱚ ᱥᱤᱭᱳᱜᱼᱟ ᱵᱟᱲᱟᱭ ᱟᱠᱟᱫ ᱯᱮ? ᱡᱚᱡᱚᱢ ᱥᱮᱫ ᱛᱮᱜᱮ ᱵᱚ ᱥᱤᱭᱳᱜᱼᱟ᱾ ᱟᱨ ᱚᱠᱟ ᱞᱮᱠᱟ ᱦᱩᱲᱩ ᱠᱚ ᱢᱟᱸᱰᱟᱭᱟ ᱯᱮ ᱵᱟᱲᱟᱭ ᱟᱠᱟᱫ ᱪᱮ ᱵᱟᱝ? ᱢᱮᱱᱮᱫ, ᱟᱵᱚ ᱥᱟᱱᱛᱟᱲ ᱵᱟ ᱟᱹᱫᱤᱵᱟᱹᱥᱤ ᱠᱚᱫᱚ ᱯᱨᱚᱠᱨᱤᱛᱤ ᱢᱟᱱᱟᱣ ᱦᱚᱲ ᱠᱟᱱᱟ ᱵᱚ᱾ ᱩᱱᱠᱩ ᱪᱮᱫ ᱞᱮᱠᱟ ᱠᱚ ᱟᱹᱪᱩᱨᱚᱜᱼᱟ, ᱯᱨᱤᱛᱷᱤᱵᱤ ᱪᱮᱫ ᱞᱮᱠᱟ ᱟᱹᱪᱩᱨᱚᱜᱼᱟ, ᱟᱵᱚ ᱚᱱᱠᱟ ᱵᱚ ᱟᱹᱪᱩᱨᱚᱜᱼᱟ᱾ ᱫᱟᱨᱮ ᱱᱟᱹᱲᱤ ᱪᱮᱫ ᱞᱮᱠᱟ ᱟᱹᱪᱩᱨᱚᱜᱼᱟ, ᱚᱱᱠᱟ ᱵᱚ ᱟᱹᱪᱩᱨᱚᱜᱼᱟ᱾ ᱵᱚᱸᱜᱟ ᱚᱱᱠᱟ ᱜᱮᱵᱚ ᱵᱚᱸᱜᱟᱜᱼᱟ᱾ ᱮᱱᱠᱷᱟᱱ ᱱᱚᱰᱮ ᱡᱩᱫᱤ ᱵᱚ ᱮᱦᱚᱵ ᱠᱮᱜᱼᱟ, ᱮᱱᱠᱷᱟᱱ ᱚᱠᱟ ᱥᱮᱫ ᱵᱚ ᱵᱚᱸᱜᱟᱜᱼᱟ? ᱵᱩᱡᱷᱟᱹᱣ ᱠᱮᱜᱼᱟ ᱯᱮ? ᱱᱩᱭ ᱫᱚ ᱪᱤᱞᱤ ᱮᱱᱠᱷᱟᱱᱤᱧ ᱞᱟᱹᱭᱟᱫ ᱯᱮᱭᱟ? ᱯᱮᱭᱟ ᱵᱚᱸᱜᱟᱧ ᱞᱟᱹᱭᱟᱫ ᱯᱮᱭᱟ᱾ ᱦᱮᱸ? ᱱᱩᱭ ᱜᱮ ᱢᱚᱬᱮ ᱠᱚᱫᱚ᱾ ᱵᱩᱡᱷᱟᱹᱣ ᱠᱮᱜᱼᱟ ᱯᱮ? ᱥᱟᱱᱛᱟᱲ ᱛᱮ ᱚᱞᱚᱜ ᱯᱮ ᱵᱟᱲᱟᱭᱟ ᱪᱮ ᱩᱲᱤᱭᱟᱹ ᱛᱮ ᱚᱞᱚᱜ ᱯᱮ ᱵᱟᱲᱟᱭᱟ? ᱞᱟᱹᱭ ᱯᱮ᱾ ᱵᱟᱱᱟᱨ ᱛᱮᱜᱮ ᱛᱚ? ᱱᱩᱭ ᱢᱚᱬᱮ ᱠᱚᱫᱚ᱾ ᱟᱨ ᱱᱩᱭ ᱫᱚ ᱚᱠᱚᱭ ᱦᱚᱸ ᱵᱟᱠᱚ ᱞᱟᱹᱞᱟᱹᱭᱟ᱾ ᱱᱩᱠᱩ ᱡᱟᱦᱟᱸ ᱟᱵᱚ ᱢᱟᱹᱡᱷᱤ ᱢᱚᱬᱮ ᱦᱚᱲ ᱠᱚ ᱫᱩᱲᱩᱵ ᱠᱚᱣᱟ, ᱵᱟᱲᱟᱭ ᱟᱠᱟᱫ ᱪᱮ ᱯᱮ ᱵᱟᱝᱟ? ᱱᱚᱣᱟ ᱱᱟᱦᱟᱜ ᱯᱩᱥᱴᱟᱹᱣ ᱤᱧ ᱞᱟᱹᱭ ᱟᱯᱮ ᱠᱟᱱᱟ, ᱩᱱᱠᱩ ᱦᱚᱸ ᱵᱟᱠᱚ ᱵᱟᱲᱟᱭ ᱟᱠᱟᱫ᱾ ᱪᱮᱫ ᱞᱟᱹᱜᱤᱫ ᱵᱟᱠᱚ ᱵᱟᱲᱟᱭᱟ? ᱵᱟᱠᱚ ᱞᱟᱹᱞᱟᱹᱭ ᱠᱷᱟᱹᱛᱤᱨ ᱛᱮ᱾ ᱡᱟᱦᱟᱸᱭ ᱱᱟᱭᱠᱮ, ᱩᱱᱤ ᱜᱮ ᱵᱟᱲᱟᱭ ᱠᱟᱜᱼᱟᱭ ᱵᱚᱸᱜᱟ ᱠᱚᱫᱚ ᱚᱠᱚᱭ ᱠᱚ ᱠᱟᱱᱟ ᱠᱚ ᱢᱮᱱᱛᱮ, ᱟᱨ ᱡᱟᱦᱟᱸ ᱵᱟᱫ ᱵᱟᱹᱠᱤ ᱠᱚᱲᱟ ᱠᱚ ᱪᱟᱞᱟᱣ ᱠᱚᱜᱼᱟ, ᱩᱱᱠᱩ ᱫᱚ ᱵᱟᱠᱚ ᱵᱟᱲᱟᱭ ᱠᱟᱜᱼᱟ᱾ ᱪᱮᱫ ᱠᱷᱟᱹᱛᱤᱨ ᱵᱟᱠᱚ ᱵᱟᱲᱟᱭ ᱠᱟᱜᱼᱟ? ᱵᱟᱠᱚ ᱞᱟᱹᱭ ᱟᱠᱚᱣᱟ᱾ ᱵᱩᱡᱷᱟᱹᱣ ᱠᱮᱜᱼᱟ ᱯᱮ? ᱡᱮᱦᱮᱛᱩ ᱱᱚᱣᱟ ᱫᱚ ᱢᱤᱫᱴᱟᱝ ᱠᱞᱟᱥ ᱠᱟᱱᱟ, ᱮᱱᱠᱷᱟᱱ ᱞᱟᱹᱭ ᱛᱮᱜᱮ ᱦᱩᱭᱟᱹᱧ ᱠᱟᱱᱟ᱾ ᱵᱩᱡᱷᱟᱹᱣ ᱠᱮᱜᱼᱟ ᱯᱮ? ᱵᱟᱠᱷᱟᱱ ᱟᱯᱮ ᱟᱨᱦᱚᱸ ᱚᱱᱠᱟ ᱜᱮ ᱱᱟᱦᱟᱜ ᱮᱲᱮ ᱮᱯᱮᱲᱮ ᱨᱮᱯᱮ ᱛᱟᱦᱮᱱᱟ᱾ ᱱᱩᱭ ᱫᱚ ᱪᱤᱞᱤ ᱵᱚᱸᱜᱟᱜ ᱟᱭ? ᱱᱩᱭ ᱫᱚ ᱦᱮᱲᱟᱜ ᱠᱟᱞᱚᱴ᱾ ᱵᱩᱡᱷᱟᱹᱣ ᱠᱮᱜᱼᱟ ᱯᱮ? ᱟᱨ ᱱᱩᱭ ᱫᱚ ᱟᱨᱟᱜ ᱥᱟᱺᱰᱤ᱾ ᱟᱨ ᱱᱩᱭ ᱫᱚ ᱯᱩᱸᱰᱤᱡ᱾ ᱦᱳᱭ, ᱯᱩᱸᱰ ᱥᱟᱺᱰᱤ, ᱥᱟᱺᱰᱤ ᱫᱚ ᱵᱟᱝ, ᱱᱚᱰᱮ ᱫᱚ, ᱦᱳᱭ, ᱥᱟᱺᱰᱤ ᱥᱤᱢ, ᱦᱳᱭ᱾ ᱪᱮᱫ ᱠᱚ ᱵᱟᱠᱷᱮᱬᱟ ᱵᱟᱲᱟᱭᱟ ᱯᱮ? ᱵᱟᱞᱮ ᱥᱤᱢ ᱵᱟᱞᱮ ᱠᱷᱚᱫᱮ ᱞᱮ ᱮᱢᱟ ᱯᱮ ᱠᱟᱱ, ᱥᱩᱠ ᱛᱮ ᱥᱟᱶᱟᱨ ᱛᱮ ᱟᱛᱟᱝ ᱠᱟᱜ ᱫᱟᱨᱟᱢ ᱠᱟᱜ, ᱵᱟ ᱟᱛᱟᱝ ᱠᱟᱜ ᱛᱮᱞᱟ ᱠᱟᱜ ᱯᱮ᱾ ᱵᱟᱞᱮ ᱥᱤᱢ ᱢᱟᱱᱮ ᱫᱚ ᱪᱮᱫ? ᱟᱹᱰᱤ ᱦᱚᱲ ᱟᱵᱚᱨᱮᱱ ᱦᱚᱲ, ᱢᱟᱱᱮ ᱱᱚᱰᱮ ᱡᱮᱦᱮᱛᱩ ᱢᱟᱹᱡᱷᱤ ᱠᱚ ᱢᱚᱬᱮ ᱦᱚᱲ ᱠᱚ ᱢᱮᱱᱟᱜ ᱠᱚᱣᱟ, ᱩᱱᱠᱩ ᱦᱚᱸ ᱵᱟᱲᱟᱭ ᱦᱚᱸ ᱞᱟᱹᱠᱛᱤ ᱠᱟᱱᱟ, ᱟᱯᱮ ᱦᱚᱸ ᱵᱟᱲᱟᱭ ᱞᱟᱹᱠᱛᱤ ᱠᱟᱱᱟ᱾ ᱵᱟᱞᱮ ᱥᱤᱢ ᱢᱟᱱᱮ ᱫᱚ ᱱᱚᱣᱟ, ᱡᱟᱦᱟᱸᱭ ᱵᱟᱭ ᱠᱟᱠᱨᱟᱛ ᱠᱟᱜᱼᱟ᱾ ᱪᱮᱫ ᱤᱧ ᱢᱮᱱ ᱠᱮᱜᱼᱟ? ᱵᱟ ᱡᱟᱦᱟᱸᱭ ᱥᱟᱺᱰᱤ ᱥᱟᱶ ᱵᱟᱭ ᱡᱚᱲᱟᱣ ᱠᱚᱜᱼᱟ᱾ ᱡᱟᱦᱟᱸᱭ ᱟᱵᱚ ᱵᱟᱯᱞᱟ ᱨᱮ ᱛᱤᱛᱨᱤ ᱠᱩᱲᱤ ᱫᱚ ᱚᱠᱚᱭ ᱠᱚ ᱦᱩᱭᱩᱜᱼᱟ ᱯᱮ ᱵᱟᱲᱟᱭᱟ? ᱡᱟᱦᱟᱸᱭ ᱞᱩᱜᱽᱲᱤ ᱵᱟᱠᱚ ᱥᱟᱵ ᱠᱟᱜᱼᱟ, ᱵᱟ ᱥᱟᱹᱲᱤ ᱵᱟᱠᱚ ᱦᱚᱨᱚᱜ ᱠᱟᱜᱼᱟ᱾ ᱛᱤᱛᱨᱤ ᱠᱩᱲᱤ ᱛᱤᱱ ᱛᱤᱨᱤᱡ ᱠᱚᱠᱚ ᱦᱩᱭᱩᱜᱼᱟ ᱠᱚ ᱵᱟᱲᱟᱭ ᱠᱟᱜ ᱛᱚ? ᱵᱟᱲᱟᱭ ᱠᱟᱜ ᱢᱟᱭ, ᱢᱟᱱᱮ ᱩᱱᱤ ᱱᱟᱹᱠᱤᱡ ᱫᱟᱲᱮᱭᱟᱭ ᱢᱟᱭ, ᱚᱡᱚᱜ ᱫᱟᱲᱮᱭᱟᱭ ᱢᱟᱭ᱾ ᱤᱱᱟᱹᱜ ᱥᱮᱬᱟ ᱥᱮᱬᱟ ᱠᱚᱫᱚ, ᱱᱤᱠᱟᱹᱱ ᱠᱚᱫᱚ ᱛᱤᱛᱨᱤ ᱠᱩᱲᱤ ᱠᱚ ᱦᱩᱭᱩᱜᱼᱟ᱾ ᱚᱱᱠᱟᱜᱮ ᱱᱚᱜᱼᱚᱭ ᱡᱮ ᱵᱟᱞᱮ ᱥᱤᱢ ᱵᱟᱞᱮ ᱠᱷᱚᱫᱮ ᱠᱚ ᱢᱮᱱᱮᱫ ᱫᱚ, ᱩᱱᱤ ᱥᱤᱢ ᱫᱚ ᱥᱟᱺᱰᱤ ᱥᱟᱶ ᱫᱚ ᱟᱞᱚᱭ ᱡᱚᱴᱟᱣ ᱠᱚᱜ ᱢᱟ, ᱵᱟ ᱟᱞᱚᱭ ᱠᱟᱠᱨᱟᱛ ᱠᱟᱜ ᱢᱟ᱾ ᱤᱠᱷᱟᱹᱱ ᱟᱵᱚᱨᱮᱱ ᱦᱚᱲ ᱪᱮᱫ ᱠᱚ ᱢᱮᱱᱟ? ᱵᱟᱞᱮ ᱥᱤᱢ ᱢᱟᱱᱮ ᱫᱚ ᱵᱩᱨᱥᱤ ᱠᱷᱚᱱᱮ ᱚᱰᱚᱠ ᱠᱚᱜ ᱢᱟ, ᱩᱱᱤ ᱫᱚ ᱦᱩᱭᱩᱜᱼᱟ ᱵᱟᱞᱮ ᱥᱤᱢ᱾ ᱵᱟᱝᱟ, ᱚᱸᱰᱮ ᱪᱤᱱᱦᱟᱹᱣ ᱛᱮ ᱦᱩᱭᱩᱜᱼᱟ, ᱩᱱᱤ ᱫᱚᱭ ᱟᱨᱟᱜᱤᱡ ᱠᱟᱱᱟ ᱪᱮ ᱯᱩᱸᱰᱤᱡ ᱠᱟᱱᱟ ᱪᱮ ᱦᱮᱲᱟᱜᱤᱡ ᱠᱟᱱᱟᱭ, ᱠᱟᱞᱚᱴ ᱠᱟᱱᱟᱭ ᱪᱮ ᱥᱟᱺᱰᱤ ᱠᱟᱱᱟᱭ᱾ ᱡᱩᱫᱤ ᱟᱢ ᱱᱤᱱᱟᱹᱜ ᱥᱮᱬᱟᱧ ᱮᱢ ᱟᱹᱜᱩᱭᱮᱭᱟ, ᱩᱱᱤ ᱴᱷᱤᱠᱟᱹᱜᱼᱟᱭ ᱥᱟᱺᱰᱤ ᱠᱟᱱᱟᱭ ᱪᱮ ᱮᱸᱜᱟ ᱠᱟᱱᱟᱭ ᱪᱮ ᱟᱨᱟᱜᱤᱡ ᱠᱟᱱᱟᱭ ᱪᱮ ᱯᱩᱸᱰᱤᱡ ᱠᱟᱱᱟᱭ ᱢᱮᱱᱛᱮ? ᱵᱟᱭ ᱴᱷᱤᱠᱟᱹᱜᱼᱟ᱾ ᱱᱚᱜᱼᱚ ᱱᱚᱣᱟ ᱵᱟᱲᱟᱭ ᱫᱚᱦᱚ ᱠᱟᱜ ᱢᱟ᱾ ᱪᱮᱫᱟᱜ? ᱟᱵᱚᱨᱮᱱ ᱦᱚᱲ ᱚᱱᱟ ᱛᱮᱛᱷᱟ ᱨᱮᱜᱮ ᱢᱮᱱᱟᱜ ᱠᱚᱣᱟ᱾ ᱵᱟᱞᱮ ᱥᱤᱢ ᱢᱟᱱᱮ ᱫᱚ ᱵᱩᱨᱥᱤ ᱠᱷᱚᱱ ᱚᱰᱚᱠᱤᱡ ᱵᱟᱞᱮ ᱥᱤᱢ ᱠᱚ ᱢᱮᱛᱟᱭᱟ᱾ ᱩᱱᱤ ᱫᱚ ᱵᱟᱝᱜᱮ᱾ ᱵᱟᱞᱮ ᱥᱤᱢ ᱢᱟᱱᱮ ᱫᱚ ᱥᱟᱺᱰᱤ ᱥᱟᱶ ᱟᱞᱚᱭ ᱡᱚᱴᱟᱣ ᱠᱚᱜ ᱢᱟ ᱟᱨ ᱵᱟᱝ ᱟᱞᱚᱭ ᱠᱟᱠᱨᱟᱛ ᱠᱟᱜ ᱢᱟ᱾ ᱩᱱᱠᱩ ᱫᱚᱠᱚ ᱢᱮᱛᱟ ᱠᱚᱣᱟ ᱵᱟᱞᱮ ᱥᱤᱢ, ᱵᱟᱞᱮ ᱵᱩᱥᱟᱹᱜ᱾ ᱟᱨ ᱚᱱᱟ ᱠᱷᱟᱹᱛᱤᱨ ᱛᱮᱜᱮ ᱱᱩᱠᱩ ᱡᱟᱦᱟᱸᱧ ᱢᱮᱱ ᱠᱮᱜᱼᱟ ᱛᱤᱛᱨᱤ ᱠᱩᱲᱤ, ᱚᱱᱟ ᱠᱷᱟᱹᱛᱤᱨ ᱛᱮᱜᱮ ᱱᱩᱠᱩ ᱡᱟᱦᱟᱸ ᱰᱟᱺᱜᱩᱣᱟᱹ ᱠᱚᱲᱟ ᱫᱚ ᱪᱮᱫ ᱠᱷᱟᱹᱛᱤᱨ ᱡᱟᱦᱮᱨ ᱫᱟᱞᱚᱵ ᱵᱟᱠᱚ ᱤᱫᱤ ᱠᱚᱣᱟ? ᱠᱩᱲᱤ ᱥᱟᱞᱟᱜ ᱩᱱᱤ ᱦᱚᱸ ᱟᱞᱚᱭ ᱡᱚᱴᱟᱣ ᱠᱚᱜ ᱢᱟ, ᱵᱟ ᱟᱞᱚᱭ ᱵᱟᱹᱦᱩ ᱡᱚᱝ ᱟᱠᱟᱱᱤᱡ ᱡᱟᱦᱮᱨ ᱫᱟᱞᱚᱵ ᱫᱚᱭ ᱪᱟᱞᱟᱜᱼᱟ᱾ ᱢᱟᱱᱮ ᱵᱚᱸᱜᱟ ᱠᱟᱹᱢᱤ ᱨᱮᱫᱚ ᱚᱱᱮ ᱚᱱᱠᱟᱱ ᱠᱚᱠᱚ ᱠᱟᱹᱢᱤᱭᱟ᱾ ᱟᱫᱚ ᱟᱵᱚᱨᱮᱱ ᱦᱚᱲ ᱚᱱᱟ ᱵᱟᱠᱚ ᱵᱩᱡᱷᱟᱹᱣ ᱴᱷᱤᱠ ᱫᱟᱲᱮᱭᱟᱜᱼᱟ, ᱚᱠᱟᱨᱮ ᱪᱚ ᱚᱠᱟᱨᱮ ᱟᱠᱚ ᱠᱚ ᱵᱷᱟᱹᱵᱤᱭᱟ ᱱᱚᱣᱟ ᱫᱚ ᱯᱟᱞᱮ ᱱᱚᱝᱠᱟ ᱠᱚ ᱨᱚᱲ ᱟᱠᱟᱜᱼᱟ᱾ ᱟᱵᱚᱣᱟᱜ ᱫᱚ ᱵᱟᱨ ᱞᱮᱠᱟᱱ ᱢᱮᱱᱮᱛ ᱢᱮᱱᱟᱜᱼᱟ ᱵᱩᱡᱷᱟᱹᱜ ᱨᱮ᱾ ᱟᱫᱚ ᱡᱟᱠ ᱜᱮ, ᱱᱚᱰᱮ ᱱᱚᱣᱟ ᱯᱮ ᱵᱩᱡᱷᱟᱹᱣ ᱮᱱᱟ ᱪᱮ ᱵᱟᱝᱟ? ᱵᱩᱡᱷᱟᱹᱣ ᱮᱱᱟ ᱯᱮ? ᱟᱨ ᱴᱚᱞᱟ ᱨᱮᱫᱚ ᱥᱤᱢᱟᱹ ᱥᱟᱲᱮ, ᱦᱩᱨᱩᱫ ᱰᱷᱩᱱᱴᱩᱫ ᱵᱚᱸᱜᱟ ᱠᱚᱠᱚ ᱨᱟᱠᱟᱵ ᱠᱟᱠᱚᱣᱟ᱾ ᱵᱩᱡᱷᱟᱹᱣ ᱠᱮᱜᱼᱟ ᱯᱮ? ᱱᱩᱠᱩ ᱫᱚ ᱫᱤᱥᱚᱢ ᱨᱤᱱ ᱵᱚᱸᱜᱟ ᱠᱟᱱᱟ ᱠᱚ᱾ ᱱᱩᱠᱩ ᱫᱚ ᱡᱚᱛᱚ ᱫᱤᱥᱚᱢ ᱨᱤᱱ ᱥᱟᱱᱛᱟᱲ ᱟᱹᱛᱩ ᱨᱤᱱ ᱜᱮ ᱢᱮᱱᱟᱜ ᱠᱚᱣᱟ᱾ ᱟᱨ ᱚᱱᱟ ᱵᱷᱮᱜᱮᱫ ᱦᱚᱸ, ᱪᱮᱫ ᱤᱧ ᱢᱮᱱ ᱠᱮᱜᱼᱟ? ᱚᱱᱟ ᱵᱷᱮᱜᱮᱫ ᱦᱚᱸ ᱟᱨᱦᱚᱸ ᱦᱩᱨᱩᱫ ᱰᱷᱩᱱᱴᱩᱫ ᱥᱤᱢᱟᱹ ᱥᱟᱲᱮ ᱵᱚᱸᱜᱟ ᱢᱮᱱᱟᱜ ᱠᱚᱣᱟ᱾ ᱡᱟᱦᱟᱸ ᱛᱤᱱᱨᱮ ᱚᱱᱟ ᱟᱹᱛᱩ ᱠᱚ ᱛᱮᱸᱜᱮᱱᱟ, ᱩᱱ ᱡᱚᱦᱚᱜ ᱜᱮ ᱡᱟᱦᱟᱸ ᱨᱮᱠᱚ ᱛᱚᱦᱚᱫ ᱮᱱᱟ ᱪᱮ ᱛᱟᱹᱠᱤᱡ ᱮᱱᱟ ᱠᱚ, ᱚᱸᱰᱮ ᱜᱮ ᱱᱟᱦᱟᱜ ᱵᱚᱸᱜᱟ ᱫᱚᱠᱚ ᱧᱟᱢ ᱠᱮᱫᱟ᱾ ᱟᱨ ᱩᱱᱠᱩ ᱜᱮᱠᱚ ᱢᱮᱛᱟ ᱠᱚᱣᱟ ᱵᱚᱸᱜᱟ, ᱟᱨ ᱩᱱᱠᱩ ᱠᱚ ᱨᱟᱠᱟᱵ ᱠᱟᱠᱚᱣᱟ ᱴᱚᱞᱟ ᱛᱮ᱾ ᱢᱟᱱᱮ ᱡᱚᱛᱚ ᱴᱚᱞᱟ ᱨᱮᱫᱚ ᱩᱱᱠᱩ ᱫᱚ ᱥᱚᱢᱟᱱ ᱫᱚ ᱵᱟᱠᱚ ᱛᱟᱦᱮᱱᱟ᱾ ᱵᱩᱡᱷᱟᱹᱣ ᱠᱮᱜᱼᱟ ᱪᱮ ᱯᱮ ᱵᱟᱝ? ᱟᱨ ᱱᱩᱠᱩ ᱫᱚ ᱡᱚᱛᱚ ᱴᱚᱞᱟ ᱨᱮᱜᱮ ᱥᱚᱢᱟᱱ ᱠᱚ ᱛᱟᱦᱮᱱᱟ᱾ ᱵᱩᱡᱷᱟᱹᱣ ᱩᱛᱟᱹᱨ ᱱᱟ ᱯᱮ? ᱦᱮᱸ? ᱤᱠᱷᱟᱹᱱ ᱡᱚᱠᱷᱚᱱ ᱡᱮᱦᱮᱛᱩ ᱢᱟᱱᱮ ᱟᱵᱚᱨᱤᱱ ᱦᱚᱲ ᱵᱚᱸᱜᱟ ᱵᱩᱨᱩ ᱪᱮᱛᱟᱱ ᱨᱮ ᱵᱟᱠᱚ ᱪᱟᱨᱪᱟᱦᱟ, ᱵᱟᱠᱚ ᱞᱟᱹᱭᱟ ᱠᱚ ᱢᱮᱱ ᱟᱠᱟᱫ ᱤᱧ ᱮᱱᱟᱝ ᱨᱮᱜᱮ, ᱮᱱᱠᱷᱟᱱ ᱫᱚ ᱡᱚᱛᱚ ᱦᱚᱲ ᱜᱮ ᱵᱟᱠᱚ ᱵᱟᱲᱟᱭᱟ᱾ ᱟᱨ ᱵᱟᱲᱟᱭ ᱨᱮᱦᱚᱸ ᱠᱚ, ᱤᱧ ᱦᱚᱸ ᱟᱨ ᱦᱚᱲ ᱦᱚᱸ ᱪᱮᱫ ᱩᱱᱠᱩ ᱫᱚ ᱵᱷᱮᱣᱱᱟ ᱨᱮᱜᱮ ᱢᱮᱱᱟᱜ ᱠᱚᱣᱟ, ᱚᱨᱛᱷᱟᱛ ᱠᱚᱱᱯᱷᱤᱭᱩᱡᱽ ᱨᱮᱜᱮ ᱢᱮᱱᱟᱜ ᱠᱚᱣᱟ᱾ ᱤᱝᱞᱤᱥ ᱛᱮᱫᱚ ᱚᱠᱚᱭ ᱫᱚ ᱚᱠᱚᱭ ᱵᱚᱸᱜᱟ ᱠᱟᱱᱟᱭ, ᱚᱠᱚᱭ ᱫᱚ ᱚᱠᱚᱭ ᱵᱚᱸᱜᱟ ᱠᱟᱱᱟᱭ᱾ ᱱᱚᱰᱮ ᱜᱮ ᱡᱚᱛᱚ ᱦᱚᱲ ᱡᱟᱦᱟᱸ ᱢᱮᱱᱟᱜ ᱠᱚᱣᱟ, ᱤᱧ ᱦᱚᱧ ᱠᱚᱱᱯᱷᱤᱭᱩᱡᱽ ᱜᱮᱭᱟ, ᱟᱯᱮ ᱢᱟ ᱱᱟᱦᱟᱜ ᱵᱟᱯᱮ ᱵᱟᱲᱟᱭ ᱟᱠᱟᱫ, ᱟᱨ ᱦᱚᱲ ᱠᱚ ᱠᱚᱱᱯᱷᱤᱭᱩᱡᱽ ᱜᱮᱭᱟ᱾ ᱱᱮᱰᱮ ᱜᱮ ᱱᱟᱦᱟᱜ ᱠᱚ ᱠᱚᱱᱯᱷᱤᱭᱩᱡᱚᱜᱼᱟ᱾ ᱱᱩᱭ ᱛᱟᱞᱟᱭᱤᱡ ᱫᱚᱠᱚ ᱢᱮᱱᱟ ᱴᱷᱤᱠ ᱜᱮ, ᱟᱨ ᱱᱟᱛᱮᱱᱤᱡ ᱟᱨ ᱱᱟᱛᱮᱱᱤᱡ ᱫᱚ ᱩᱞᱴᱟᱹ ᱩᱞᱴᱟᱹ ᱠᱚ ᱢᱮᱱᱟ, ᱱᱩᱭ ᱱᱟᱛᱮᱱᱤᱡ ᱠᱟᱱᱟᱭ ᱯᱟᱞᱮ, ᱱᱩᱭ ᱱᱟᱛᱮᱱᱤᱡ ᱠᱟᱱᱟᱭ᱾ ᱩᱱᱠᱩ ᱢᱟ ᱵᱟᱠᱚ ᱞᱟᱹᱭ ᱟᱠᱚᱣᱟ ᱪᱮ ᱵᱚᱸᱜᱟ ᱢᱟ, ᱠᱷᱟᱹᱞᱤ ᱵᱚᱸᱜᱟ ᱜᱮ ᱱᱟᱦᱟᱜ ᱱᱟᱭᱠᱮ ᱜᱮ ᱴᱤᱰᱟᱹᱜᱟᱭ, ᱟᱨ ᱱᱩᱠᱩ ᱫᱚᱠᱚ ᱧᱮᱞ ᱠᱚᱣᱟ᱾ ᱵᱩᱡᱷᱟᱹᱣ? ᱱᱩᱭ ᱫᱚ ᱪᱤᱞᱤᱧ ᱞᱟᱹᱭᱟᱫ ᱯᱮᱭᱟ? ᱞᱤᱴᱟᱹ ᱫᱚ ᱪᱮᱫ ᱠᱷᱟᱹᱛᱤᱨ ᱞᱤᱴᱟᱹ ᱠᱚ ᱢᱮᱛᱟᱭᱟ ᱵᱟᱲᱟᱭ ᱯᱮ? ᱦᱩᱰᱤᱧ ᱜᱮ ᱠᱷᱟᱹᱛᱤᱨ᱾ ᱟᱨ ᱪᱤᱞᱤ ᱵᱚᱸᱜᱟᱜ ᱠᱟᱱᱟᱭ ᱧᱮᱞᱮ ᱠᱟᱱᱟ ᱯᱮ ᱱᱚᱰᱮ? ᱞᱟᱭᱤᱴ ᱫᱚ ᱚᱠᱟ ᱠᱷᱚᱱ ᱧᱟᱢᱚᱜᱼᱟ ᱢᱟ ᱞᱟᱹᱭ ᱯᱮ? ᱞᱟᱭᱤᱴ ᱫᱚ ᱪᱮᱫ ᱞᱮᱠᱟᱱᱟ? ᱤᱝᱞᱤᱥ ᱛᱮ ᱞᱟᱹᱭ ᱯᱮ᱾ ᱵᱟᱥ, ᱚᱱᱟ ᱫᱚ ᱯᱩᱸᱰ ᱜᱮᱭᱟ, ᱢᱟᱱᱮ ᱯᱩᱨᱪᱷᱟᱹ ᱜᱮᱭᱟ ᱞᱟᱭᱤᱴ ᱫᱚ᱾ ᱟᱨ ᱚᱠᱟ ᱠᱷᱚᱱ ᱧᱟᱢᱚᱜᱼᱟ ᱞᱟᱭᱤᱴ ᱫᱚ? ᱦᱮᱸ? ᱯᱨᱚᱠᱨᱤᱛᱤ ᱠᱷᱚᱱ ᱞᱟᱭᱤᱴ ᱧᱟᱢᱚᱜᱼᱟ? ᱵᱟᱥ, ᱞᱟᱭᱤᱴ ᱚᱠᱚᱭ ᱮᱢᱚᱜᱼᱟ? ᱵᱟᱥ, ᱴᱷᱤᱠᱟᱹ ᱠᱮᱜᱼᱟ ᱯᱮ ᱵᱚᱸᱜᱟᱭ ᱚᱠᱚᱭ ᱠᱟᱱᱟ ᱢᱮᱱᱛᱮ? ᱦᱮᱸ? ᱱᱩᱭ ᱫᱚᱠᱚ ᱢᱮᱛᱟᱭᱟ ᱞᱤᱴᱟᱹ᱾ ᱟᱨ ᱚᱱᱟ ᱠᱷᱟᱹᱛᱤᱨ ᱛᱮ ᱩᱱᱤ ᱫᱚ ᱪᱮᱫ ᱠᱚ ᱵᱚᱸᱜᱟ ᱟᱭᱟ? ᱯᱩᱸᱰ ᱥᱟᱺᱰᱤ᱾ ᱱᱩᱜᱼᱩᱭ᱾ ᱟᱨ ᱱᱩᱭ ᱫᱚ ᱟᱨᱟᱜᱤᱡ᱾ ᱵᱩᱡᱷᱟᱹᱣ ᱠᱮᱜᱼᱟ ᱯᱮ ᱚᱠᱟ ᱞᱮᱠᱟ ᱵᱚ ᱵᱚᱸᱜᱟᱜᱼᱟ? ᱮᱱᱠᱷᱟᱱ ᱱᱩᱭ ᱢᱟᱲᱟᱝ ᱠᱚ ᱵᱚᱸᱜᱟᱭᱟ, ᱮᱸᱰᱮ ᱠᱷᱚᱱ ᱟᱨᱟᱜᱤᱡ ᱠᱚ ᱵᱚᱸᱜᱟᱭᱟ, ᱮᱸᱰᱮ ᱠᱷᱚᱱ ᱯᱩᱸᱰᱤᱡ᱾ ᱱᱩᱭ ᱫᱚᱠᱚ ᱡᱟᱸᱵᱮᱭᱟ᱾ ᱪᱤᱠᱟᱹᱭᱟᱠᱚ? ᱟᱵᱚ ᱫᱚ ᱯᱮ ᱯᱨᱚᱠᱟᱨ ᱵᱚᱸᱜᱟ ᱢᱮᱱᱟᱜᱼᱟ᱾ ᱪᱮᱫ ᱞᱮᱠᱟ? ᱢᱤᱫᱴᱮᱡ ᱫᱚ ᱠᱩᱴᱟᱹᱢ, ᱟᱨ ᱢᱤᱫᱴᱮᱡ ᱫᱚ ᱢᱟᱜ ᱠᱷᱟᱹᱰᱤᱡ, ᱟᱨ ᱢᱤᱫᱴᱮᱡ ᱫᱚ ᱡᱟᱸᱵᱮ᱾ ᱚᱱᱟ ᱯᱮ ᱯᱨᱚᱠᱟᱨ ᱠᱷᱚᱱᱟᱜ ᱱᱩᱭ ᱫᱚᱠᱚ ᱡᱟᱸᱵᱮᱭᱟ, ᱛᱟᱞᱟᱭᱤᱡ ᱫᱚ, ᱟᱨ ᱱᱟᱹᱠᱤᱱ ᱫᱚ ᱜᱮᱫ ᱠᱷᱟᱹᱰᱤᱡ ᱠᱤᱱᱟ᱾ ᱪᱮᱫᱟᱜ ᱠᱚ ᱤᱭᱟᱹᱭᱟ ᱯᱮ ᱵᱟᱲᱟᱭ ᱟᱠᱟᱫ ᱪᱮ ᱵᱟᱝ? ᱚᱸᱰᱮ ᱚᱱᱟ ᱠᱚ ᱠᱟᱹᱴᱤᱡ ᱠᱟᱹᱴᱤᱡ ᱪᱮᱫᱚᱜ ᱯᱮ᱾ ᱢᱟᱱᱮ ᱠᱩᱲᱤ ᱫᱚ ᱠᱚᱲᱟᱭᱤᱡ ᱠᱚ ᱪᱮᱫ ᱠᱚ ᱢᱮᱱᱟ? ᱚᱨᱫᱷᱟᱝᱜᱤᱱᱤ᱾ ᱚᱨᱫᱷᱟᱝᱜᱤᱱᱤ ᱢᱟᱱᱮ ᱟᱫᱷᱟ᱾ ᱚᱨᱫᱷᱟᱝᱜᱤᱱᱤ ᱢᱟᱱᱮ ᱪᱮᱫ ᱯᱮ ᱵᱩᱡᱷᱟᱹᱜ ᱠᱟᱱᱟ? ᱩᱲᱤᱭᱟᱹ ᱛᱮᱯᱮ ᱚᱞᱚᱜ ᱠᱟᱱᱟ ᱛᱚ? ᱟᱫᱷᱟ᱾ ᱠᱚᱲᱟᱭᱤᱡ ᱟᱫᱷᱟ᱾ ᱠᱚᱲᱟ ᱫᱚ ᱯᱩᱨᱟᱹ ᱠᱚ ᱜᱮᱫ ᱠᱷᱟᱹᱰᱤᱭᱟᱹ ᱠᱚ ᱠᱷᱟᱱ ᱫᱚ ᱠᱩᱲᱤ ᱫᱚ ᱟᱫᱷᱟ, ᱟᱡᱤᱡ ᱟᱫᱷᱟ᱾ ᱟᱨ ᱚᱱᱟ ᱡᱟᱦᱮᱨ ᱥᱟᱹᱲᱤᱢ ᱪᱮᱫ ᱠᱷᱟᱹᱛᱤᱨ ᱢᱤᱫ ᱯᱟᱥᱴᱟ ᱫᱟᱞᱚᱵ ᱟᱠᱟᱱᱟ ᱯᱮ ᱵᱟᱲᱟᱭ ᱟᱠᱟᱫ ᱪᱮ ᱵᱟᱝ? ᱪᱮᱫ ᱞᱮᱠᱟ ᱫᱟᱞᱚᱵ ᱟᱠᱟᱱᱟ ᱡᱟᱦᱮᱨ ᱥᱟᱹᱲᱤᱢ? ᱢᱤᱫ ᱯᱟᱥᱴᱟ ᱜᱮ, ᱢᱤᱫ ᱯᱟᱥᱴᱟ ᱫᱚ ᱩᱥᱩᱞᱟ ᱟᱨ ᱢᱤᱫ ᱯᱟᱥᱴᱟ ᱫᱚ ᱞᱟᱛᱟᱨ ᱜᱮᱭᱟ, ᱯᱷᱮᱰ ᱜᱮᱭᱟ᱾ ᱢᱟᱱᱮ ᱥᱟᱱᱛᱟᱲ ᱛᱮᱠᱚ ᱢᱮᱱᱟ ᱚᱱᱟ ᱫᱚ ᱢᱟᱲᱦᱟᱞ ᱜᱮᱭᱟ᱾ ᱪᱮᱫ ᱠᱷᱟᱹᱛᱤᱨ ᱯᱮ ᱵᱟᱲᱟᱭᱟ? ᱢᱟᱱᱮ ᱵᱟᱨ ᱯᱟᱥᱴᱟ ᱵᱟᱭ ᱥᱟᱹᱲᱤᱢ ᱞᱮᱱᱟ, ᱪᱮᱫ ᱠᱷᱟᱹᱛᱤᱨ ᱯᱮ ᱵᱟᱲᱟᱭᱟ? ᱚᱱᱟ ᱫᱚ ᱡᱟᱦᱮᱨ ᱟᱭᱳᱣᱟᱜ ᱚᱲᱟᱜ ᱠᱟᱱᱟ᱾ ᱡᱟᱦᱮᱨ ᱫᱚ ᱟᱫᱷᱟ ᱜᱮᱭᱟᱭ, ᱠᱚᱲᱟᱭᱤᱡ ᱟᱫᱷᱟ, ᱠᱚᱲᱟᱭᱤᱡ ᱟᱫᱷᱟ, ᱵᱩᱡᱷᱟᱹᱣ ᱛᱚ? ᱮᱱᱠᱷᱟᱱ ᱫᱚ ᱢᱤᱫ ᱯᱟᱥᱴᱟ ᱜᱮ ᱫᱟᱞᱚᱵ ᱮᱱᱟ᱾ ᱛᱚ ᱢᱤᱫ ᱯᱟᱥᱴᱟᱭ ᱫᱟᱞᱚᱵ ᱮᱱᱠᱷᱟᱱ ᱦᱟᱱᱠᱟ ᱪᱮᱫᱟᱜ ᱵᱟᱭ ᱫᱟᱞᱚᱵ ᱞᱮᱱᱟ? ᱱᱚᱝᱠᱟ ᱛᱮᱦᱚᱸ ᱢᱤᱫ ᱯᱟᱥᱴᱟ ᱢᱟ ᱦᱩᱭᱩᱜ ᱜᱮᱭᱟ, ᱦᱩᱭᱩᱜᱼᱟ ᱪᱮ ᱵᱟᱝᱟ? ᱦᱟᱱᱠᱟ ᱛᱮᱦᱚᱸ ᱛᱚ ᱢᱤᱫ ᱯᱟᱥᱴᱟ ᱢᱟ ᱦᱩᱭᱩᱜ ᱜᱮᱭᱟ᱾ ᱚᱱᱠᱟ ᱩᱞᱴᱟᱹ ᱢᱩᱞᱴᱟᱹ ᱠᱚ ᱫᱟᱞᱚᱵᱮᱫ ᱛᱮ ᱚᱲᱟᱜ ᱠᱚ ᱡᱚᱛᱚ ᱜᱮ ᱪᱟᱸᱫᱚ ᱨᱟᱠᱟᱵ ᱥᱮᱫ ᱫᱚᱠᱚ ᱩᱥᱩᱞᱮᱜᱼᱟ, ᱪᱟᱸᱫᱚ ᱦᱟᱹᱥᱩᱨ ᱥᱮᱫ ᱫᱚᱠᱚ ᱯᱷᱮᱰᱮᱜᱼᱟ᱾ ᱵᱩᱡᱷᱟᱹᱣ ᱠᱮᱜᱼᱟ ᱛᱚᱯᱮ? ᱪᱮᱫᱟᱜ? ᱚᱱᱮ ᱚᱸᱰᱮ ᱜᱮ ᱪᱮᱫᱚᱜ ᱯᱮ᱾ ᱚᱱᱟ ᱫᱚ ᱪᱟᱸᱫᱚ ᱠᱚᱭᱚᱜ ᱠᱟᱛᱮ ᱵᱚ ᱵᱚᱸᱜᱟᱭᱟ᱾ ᱪᱮᱫ ᱤᱧ ᱢᱮᱱ ᱠᱮᱜᱼᱟ? ᱤᱠᱷᱟᱹᱱ ᱥᱟᱱᱛᱟᱲ ᱟᱹᱛᱩ ᱡᱩᱫᱤᱢ ᱪᱟᱞᱟᱜᱼᱟ, ᱧᱮᱞ ᱠᱚᱣᱟ ᱯᱮ, ᱛᱤᱱ ᱡᱚᱦᱚᱜ ᱠᱚ ᱵᱚᱸᱜᱟᱜᱼᱟ ᱵᱟᱲᱟᱭ ᱯᱮ? ᱛᱤᱠᱤᱱ, ᱱᱤᱛᱚᱜ ᱦᱚᱸ ᱵᱟᱠᱚ ᱚᱰᱚᱠ ᱠᱚᱜᱼᱟ᱾ ᱵᱚᱸᱜᱟᱜ ᱫᱚ ᱱᱤᱛᱚᱜ ᱦᱚᱸ ᱵᱟᱠᱚ ᱚᱰᱚᱠ ᱠᱚᱜᱼᱟ᱾ ᱮᱱᱠᱷᱟᱱ ᱩᱱᱠᱩ ᱫᱚ ᱚᱠᱚᱭ ᱧᱮᱞ ᱠᱟᱛᱮ ᱠᱚ ᱵᱚᱸᱜᱟᱭᱟ? ᱪᱟᱸᱫᱚ ᱫᱚ ᱧᱮᱞᱚᱜ ᱛᱮ ᱱᱚᱝᱠᱟ ᱫᱚ ᱵᱟᱭ ᱧᱮᱞᱚᱜᱼᱟ᱾ ᱚᱱᱟᱛᱮ ᱤᱧ ᱫᱩᱧ ᱞᱟᱹᱭ ᱟᱠᱚᱣᱟ, ᱱᱚᱣᱟ ᱜᱮ ᱵᱮᱥᱤᱠ ᱠᱚᱱᱥᱮᱯᱴ ᱪᱮᱫᱚᱜ ᱯᱮ ᱡᱟᱦᱮᱨ ᱨᱮᱭᱟᱜ, ᱪᱮᱫ ᱠᱷᱟᱹᱛᱤᱨ ᱡᱟᱦᱮᱨ ᱥᱟᱹᱲᱤᱢ ᱫᱚ ᱱᱚᱝᱠᱟ ᱫᱟᱞᱚᱵ ᱮᱱᱟ᱾ ᱱᱟᱣᱟ ᱯᱟᱥᱴᱟ ᱦᱚᱸ ᱦᱩᱱᱟᱹᱝ ᱠᱚ ᱫᱟᱞᱚᱵ ᱠᱮ ᱜᱮᱭᱟ, ᱢᱤᱫ ᱯᱟᱥᱴᱟ ᱠᱷᱟᱱ ᱱᱟᱣᱟ ᱯᱟᱥᱴᱟ ᱦᱚᱸ ᱢᱤᱫ ᱯᱟᱥᱴᱟ ᱠᱚ ᱫᱟᱞᱚᱵ ᱠᱮ ᱜᱮᱭᱟ᱾ ᱚᱱᱟ ᱠᱷᱟᱹᱛᱤᱨ ᱚᱱᱟ ᱫᱚ ᱚᱱᱠᱟ ᱠᱚ ᱫᱟᱞᱚᱵ ᱠᱮᱜᱼᱟ᱾ ᱪᱟᱸᱫᱚ ᱨᱟᱠᱟᱵ ᱫᱚ ᱪᱟᱸᱫᱚ ᱠᱚᱭᱚᱜ ᱠᱟᱛᱮ ᱠᱚ ᱵᱚᱸᱜᱟᱭᱟ, ᱥᱩᱱᱩᱢ ᱴᱤᱰᱟᱹᱜᱟ᱾ ᱵᱩᱡᱷᱟᱹᱣ ᱠᱮᱜᱼᱟ ᱯᱮ? ᱟᱫᱚ ᱟᱵᱚ ᱫᱚ ᱛᱤᱠᱤᱱ ᱵᱚ ᱵᱚᱸᱜᱟᱜ ᱠᱷᱟᱱ ᱫᱚ ᱩᱱᱤ ᱫᱚ ᱧᱮᱞᱚᱜ ᱛᱮ, ᱩᱱᱤ ᱠᱚᱭᱚᱜ ᱠᱟᱛᱮᱢ ᱵᱚᱸᱜᱟ ᱫᱟᱲᱮᱭᱟᱜ ᱛᱮ᱾ ᱤᱠᱷᱟᱹᱱ ᱦᱟᱯᱲᱟᱢ ᱠᱚᱫᱚ ᱠᱚ ᱢᱮᱱ ᱦᱚᱴᱚ ᱟᱠᱟᱫᱼᱟ᱾ ᱪᱮᱫ ᱠᱚ ᱢᱮᱱ ᱦᱚᱴᱚ ᱟᱠᱟᱫᱼᱟ? ᱱᱚᱣᱟ ᱪᱮᱫ ᱠᱷᱟᱹᱛᱤᱨᱤᱧ ᱞᱟᱹᱭ ᱟᱯᱮ, ᱮᱱᱟᱝ ᱨᱮᱜᱮ ᱱᱟᱦᱟᱜ ᱵᱟᱦᱟ ᱠᱟᱛᱷᱟᱧ ᱞᱟᱹᱭ ᱟᱠᱟᱫ ᱯᱮᱭᱟ᱾ ᱡᱟᱦᱟᱸ ᱛᱤᱱᱨᱮ ᱤᱛᱩᱫ ᱥᱤᱸᱫᱩᱨ ᱦᱩᱭᱩᱜᱼᱟ, ᱛᱤᱠᱤᱱ ᱫᱚ ᱤᱛᱩᱫ ᱥᱤᱸᱫᱩᱨ ᱫᱚ ᱢᱟᱱᱟ ᱜᱮᱭᱟ᱾ ᱢᱟᱱᱟ ᱜᱮᱭᱟ ᱪᱮ? ᱪᱮᱫ ᱠᱷᱟᱹᱛᱤᱨ ᱯᱮ ᱵᱟᱰᱟᱭᱟ? ᱚᱱᱮ ᱚᱱᱟ ᱠᱷᱟᱹᱛᱤᱨ ᱜᱮ᱾ ᱛᱤᱠᱤᱱ ᱪᱟᱸᱫᱚ ᱠᱚᱭᱚᱜ ᱠᱟᱛᱮ ᱫᱚ ᱵᱟᱢ ᱵᱟᱯᱞᱟᱜᱼᱟ᱾ ᱛᱤᱱᱨᱮ? ᱵᱟᱹᱥᱭᱟᱹᱢ ᱵᱮᱲᱟ ᱫᱚ ᱪᱟᱸᱫᱚᱢ ᱧᱮᱞ ᱧᱟᱢᱮᱭᱟ, ᱪᱟᱸᱫᱚ ᱠᱚᱭᱚᱜ ᱠᱟᱛᱮᱢ ᱵᱚᱸᱜᱟ ᱵᱩᱨᱩᱜᱼᱟ᱾ ᱛᱤᱠᱤᱱ ᱮᱱ ᱠᱷᱟᱱ ᱫᱚ ᱢᱟᱱᱟ ᱜᱮᱭᱟ᱾ ᱤᱠᱷᱟᱹᱱ ᱱᱚᱜᱼᱚᱭ ᱡᱮ ᱢᱟᱱᱟ ᱜᱮᱭᱟ, ᱚᱱᱟ ᱠᱚ ᱢᱮᱱ ᱟᱠᱟᱫ ᱨᱮᱦᱚᱸ, ᱟᱵᱚᱨᱤᱱ ᱦᱚᱲ ᱫᱚ ᱪᱮᱫ ᱪᱤᱠᱟᱹᱜᱼᱟ? ᱛᱤᱠᱤᱱ ᱠᱚ ᱚᱰᱚᱠᱚᱜᱼᱟ ᱵᱚᱸᱜᱟᱜ ᱫᱚ᱾ ᱛᱤᱱ ᱡᱚᱦᱚᱜ ᱠᱚ ᱚᱰᱚᱠᱚᱜᱼᱟ? ᱮᱠᱪᱩᱭᱮᱞᱤ ᱛᱤᱱ ᱨᱮ ᱚᱰᱚᱠᱚᱜ ᱨᱮᱭᱟᱜ ᱠᱟᱛᱷᱟ? ᱥᱮᱛᱟᱜ ᱨᱮ᱾ ᱥᱮᱛᱟᱜ ᱨᱮ᱾ ᱟᱯᱮ ᱵᱚᱸᱜᱟ ᱵᱩᱨᱩ ᱠᱚᱯᱮ ᱪᱟᱞᱟᱜᱼᱟ, ᱩᱲᱤᱭᱟᱹ ᱢᱚᱱᱫᱤᱨ ᱠᱚᱯᱮ ᱪᱟᱞᱟᱣ ᱠᱟᱱᱟ, ᱛᱤᱱ ᱡᱚᱦᱚᱜ ᱯᱮ ᱵᱚᱸᱜᱟ ᱵᱩᱨᱩᱜᱼᱟ? ᱪᱮᱫ ᱞᱮᱠᱟ ᱠᱟᱛᱮ ᱯᱮ ᱪᱟᱞᱟᱜᱼᱟ? ᱩᱢ ᱯᱷᱩᱨᱪᱟᱹ ᱠᱟᱛᱮ, ᱨᱮᱸᱜᱮᱡ ᱛᱮ, ᱟᱨ ᱥᱮᱛᱟᱜ ᱨᱮᱯᱮ ᱪᱟᱞᱟᱜᱼᱟ᱾ ᱚᱱᱠᱟ ᱜᱮ ᱪᱮ? ᱮᱱᱠᱷᱟᱱ ᱥᱟᱱᱛᱟᱲᱟᱜ ᱨᱮᱫᱚ ᱪᱮᱫᱟᱜ ᱵᱟᱝ? ᱥᱟᱱᱛᱟᱲᱟᱜ ᱨᱮᱦᱚᱸ ᱚᱱᱠᱟ ᱜᱮᱠᱚ ᱵᱚᱸᱜᱟ ᱵᱩᱨᱩᱜᱼᱟ᱾ ᱥᱟᱱᱛᱟᱲᱟᱜ ᱨᱮᱦᱚᱸ, ᱮᱭ ᱜᱤᱫᱽᱨᱟᱹ ᱠᱚᱲᱟ ᱠᱚ, ᱟᱸᱡᱚᱢ ᱠᱟᱜ ᱯᱮ, ᱟᱵᱚᱨᱤᱱ ᱵᱟᱵᱟ ᱠᱚᱢᱟ ᱡᱟᱦᱟᱸ ᱵᱟᱠᱚ ᱞᱟᱹᱭ ᱟᱠᱟᱫ ᱵᱚᱱᱟ, ᱚᱱᱟ ᱵᱷᱮᱜᱟᱨ ᱠᱟᱛᱷᱟ᱾ ᱟᱵᱚ ᱛᱮ ᱩᱭᱦᱟᱹᱨ ᱯᱮ, ᱵᱚᱸᱜᱟᱜ ᱢᱟᱱᱮ ᱫᱚ ᱥᱮᱛᱟᱜ ᱨᱮᱢ ᱵᱮᱨᱮᱫᱼᱟ, ᱩᱢ ᱯᱷᱩᱨᱪᱟᱹᱜ ᱟᱢ, ᱟᱨ ᱨᱮᱸᱜᱮᱡ ᱛᱮ ᱵᱚᱸᱜᱟ ᱵᱩᱨᱩ ᱮᱢ ᱪᱟᱞᱟᱜᱼᱟ᱾ ᱛᱤᱱ ᱵᱷᱤᱛᱨᱤ ᱨᱮᱢ ᱪᱟᱵᱟᱭᱟ? ᱢᱟᱱᱮ ᱛᱤᱠᱤᱱ ᱛᱮᱫᱚ ᱵᱚᱸᱜᱟ ᱵᱩᱨᱩ ᱫᱚ ᱪᱟᱵᱟᱭ ᱢᱮ᱾ ᱵᱟᱹᱥᱭᱟᱹᱢ ᱠᱷᱚᱱ ᱛᱤᱠᱤᱱ ᱵᱷᱤᱛᱨᱤ ᱨᱮ ᱵᱚᱸᱜᱟ ᱵᱩᱨᱩ ᱫᱚ, ᱟᱨᱦᱚᱸ ᱛᱤᱠᱤᱱ ᱮᱱᱠᱷᱟᱱ ᱵᱚᱸᱜᱟᱜ ᱫᱚ ᱢᱟᱱᱟ ᱜᱮᱭᱟ᱾ ᱤᱠᱷᱟᱹᱱ ᱟᱵᱚ ᱚᱱᱟ ᱵᱟᱠᱚ ᱪᱮᱫ ᱟᱠᱟᱫ ᱵᱚᱱᱟ᱾ ᱵᱟᱠᱚ ᱞᱟᱹᱭ ᱟᱠᱟᱣᱟᱫ ᱵᱚᱱᱟ᱾ ᱵᱟᱠᱚ ᱞᱟᱹᱭ ᱟᱠᱟᱫ ᱵᱚᱱ ᱠᱷᱟᱱ ᱪᱮᱫ ᱵᱚ ᱪᱤᱠᱟᱹᱭᱮᱜᱼᱟ? ᱮᱴᱟᱜ ᱦᱚᱲᱟᱜ ᱡᱟᱦᱟᱸ ᱠᱚᱵᱚ ᱧᱮᱞᱮᱜᱼᱟ, ᱩᱲᱤᱭᱟᱹ ᱠᱚᱣᱟᱜ ᱡᱟᱦᱟᱸ ᱵᱚᱸᱜᱟᱜ ᱠᱚ, ᱥᱚᱨᱚᱥᱚᱛᱤ ᱯᱩᱡᱟ ᱦᱳ, ᱜᱚᱬᱮᱥ ᱯᱩᱡᱟ ᱦᱳ, ᱵᱟ ᱮᱴᱟᱜ ᱮᱴᱟᱜ ᱢᱩᱱᱫᱽᱨᱤ ᱠᱚ, ᱮᱱᱠᱷᱟᱱ ᱚᱸᱰᱮ ᱫᱚ ᱟᱵᱚ ᱫᱚ ᱩᱢ ᱯᱷᱩᱨᱪᱟᱹ ᱠᱟᱛᱮ, ᱨᱮᱸᱜᱮᱡ ᱛᱮ, ᱱᱤᱨᱵᱟᱨ ᱟᱛᱮ ᱥᱮᱛᱟᱜ ᱨᱮ ᱵᱚᱸᱜᱟᱜ ᱵᱚ ᱪᱟᱞᱟᱜ ᱠᱟᱱᱟ᱾ ᱤᱠᱷᱟᱹᱱ ᱟᱵᱚᱣᱟᱜ ᱵᱚᱸᱜᱟ ᱵᱩᱨᱩ ᱨᱮᱫᱚ ᱡᱮᱦᱮᱛᱩ ᱵᱟᱠᱚ ᱞᱟᱹᱭ ᱟᱵᱚ ᱠᱟᱱᱟ, ᱮᱱᱠᱷᱟᱱ ᱫᱚ ᱟᱵᱚ ᱫᱚ ᱵᱟᱵᱚ ᱪᱮᱫᱮᱜᱼᱟ᱾ ᱟᱵᱚᱣᱟᱜ ᱫᱚ ᱡᱟᱦᱟᱸ ᱞᱮᱠᱟ ᱜᱮ ᱜᱟᱱᱚᱜ ᱠᱟᱱ ᱜᱮᱭᱟ᱾ ᱚᱱᱟ ᱡᱟᱦᱟᱸ ᱞᱮᱠᱟ ᱜᱟᱱᱚᱜ ᱠᱷᱟᱹᱛᱤᱨ ᱛᱮ ᱟᱹᱛᱩ ᱫᱤᱥᱚᱢ ᱨᱮ ᱵᱚᱸᱜᱟ ᱵᱩᱨᱩ ᱠᱚᱣᱟᱜ ᱥᱟᱹᱠᱭᱟᱹᱛ ᱵᱟᱭ ᱧᱟᱢᱚᱜ ᱠᱟᱱᱟ᱾ ᱪᱮᱫ ᱤᱧ ᱢᱮᱱ ᱠᱮᱜᱼᱟ? ᱵᱚᱸᱜᱟ ᱵᱩᱨᱩ ᱨᱮ ᱱᱚᱜᱼᱚ ᱱᱚᱝᱠᱟ ᱦᱤᱴᱟᱹᱝ ᱡᱟᱲᱟᱝ ᱛᱟᱦᱮᱱ ᱠᱟᱱ ᱠᱷᱟᱹᱛᱤᱨ ᱛᱮ ᱟᱵᱚ ᱵᱚᱸᱜᱟ ᱵᱩᱨᱩ ᱪᱮᱛᱟᱱ ᱨᱮ ᱯᱟᱹᱛᱭᱟᱹᱣ ᱛᱟᱵᱚ ᱠᱚᱢ ᱜᱮᱭᱟ᱾ ᱚᱱᱟ ᱠᱷᱟᱹᱛᱤᱨ ᱛᱮ ᱟᱠᱚᱣᱟᱜ ᱯᱟᱹᱛᱭᱟᱹᱣ ᱦᱚᱸ ᱟᱵᱚ ᱪᱮᱛᱟᱱ ᱨᱮ ᱠᱚᱢ ᱜᱮᱭᱟ᱾ ᱚᱱᱟᱛᱮ ᱥᱟᱹᱠᱭᱟᱹᱛ ᱵᱟᱭ ᱧᱟᱢ ᱴᱷᱤᱠᱚᱜᱼᱟ᱾ ᱵᱩᱡᱷᱟᱹᱣ ᱠᱮᱜᱼᱟ ᱯᱮ? ᱦᱮᱸ? ᱛᱮᱬᱩ ᱟᱯᱮ ᱛᱮᱦᱮᱧ ᱠᱷᱚᱱ ᱪᱮᱫ ᱯᱮ ᱪᱮᱫ ᱮᱱᱟ? ᱵᱚᱸᱜᱟ ᱵᱩᱨᱩ ᱫᱚ ᱪᱮᱫ ᱞᱮᱠᱟ ᱠᱚ ᱵᱚᱸᱜᱟ ᱵᱩᱨᱩᱜᱼᱟ? ᱟᱨ ᱵᱟᱹᱥᱭᱟᱹᱢ ᱠᱷᱚᱱ ᱛᱤᱠᱤᱱ ᱵᱷᱤᱛᱨᱤ ᱛᱮ ᱵᱚᱸᱜᱟ ᱵᱩᱨᱩ ᱪᱟᱵᱟᱜ ᱞᱟᱹᱠᱛᱤ ᱠᱟᱱᱟ᱾ ᱱᱚᱣᱟ ᱟᱵᱚ ᱵᱟᱠᱚ ᱪᱮᱫ ᱟᱠᱟᱫ ᱵᱚᱱᱟ, ᱟᱵᱚ ᱟᱠᱚ ᱪᱮᱫ ᱞᱮᱠᱟ ᱠᱚ ᱠᱟᱹᱢᱤ ᱠᱟᱱᱟ, ᱟᱵᱚ ᱚᱱᱟ ᱜᱮᱵᱚᱱ ᱧᱮᱞ ᱪᱮᱫᱚᱜ ᱠᱟᱱᱟ᱾ ᱵᱩᱡᱷᱟᱹᱣᱮᱫᱼᱟ ᱪᱮ ᱯᱮ? ᱟᱠᱚ ᱪᱮᱫ ᱞᱮᱠᱟ ᱠᱚ ᱠᱟᱹᱢᱤ ᱠᱟᱱᱟ, ᱚᱱᱟ ᱜᱮᱵᱚᱱ ᱧᱮᱞ ᱪᱮᱫᱚᱜ ᱠᱟᱱ ᱠᱷᱟᱹᱛᱤᱨ ᱛᱮ ᱛᱟᱹᱦᱩ ᱛᱟᱵᱚ ᱵᱚᱸᱜᱟ ᱵᱩᱨᱩ ᱪᱮᱛᱟᱱ ᱠᱷᱚᱱ ᱯᱟᱹᱛᱭᱟᱹᱣ ᱠᱚᱢᱚᱜ ᱠᱟᱱᱟ, ᱵᱟ ᱵᱚᱸᱜᱟ ᱵᱩᱨᱩ ᱪᱮᱛᱟᱱ ᱨᱮ ᱟᱠᱚᱣᱟᱜ ᱦᱚᱸ ᱟᱵᱚ ᱪᱮᱛᱟᱱ ᱨᱮ ᱠᱚᱢᱚᱜ ᱠᱟᱱᱟ᱾ ᱵᱩᱡᱷᱟᱹᱣ ᱠᱮᱜᱼᱟ ᱛᱚᱯᱮ? ᱦᱮᱸ? ᱟᱫᱚ ᱠᱷᱟᱹᱞᱤ ᱵᱟᱦᱟ ᱯᱟᱲᱦᱟᱣ ᱯᱮ ᱛᱮᱢᱟ ᱵᱟᱭ ᱜᱟᱱᱚᱜᱼᱟ ᱪᱮ, ᱚᱱᱟ ᱨᱮᱭᱟᱜ ᱡᱟᱦᱟᱸ ᱛᱤᱱᱟᱹᱜ ᱪᱮᱫ ᱠᱚ ᱢᱮᱱᱟ ᱥᱟᱡ ᱥᱟᱯᱲᱟᱣ, ᱚᱱᱟ ᱦᱚᱸ ᱵᱟᱲᱟᱭ ᱞᱟᱹᱠᱛᱤᱜᱼᱟ ᱪᱮ ᱵᱟᱝ? ᱟᱨ ᱱᱩᱠᱩ ᱵᱚᱸᱜᱟ ᱵᱷᱮᱜᱮᱫ ᱢᱟᱧ ᱞᱟᱹᱭᱟᱫ ᱯᱮᱭᱟ, ᱡᱟᱦᱟᱸ ᱛᱤᱱᱟᱹᱜ ᱩᱱᱠᱩ ᱢᱟ ᱦᱩᱨᱩ ᱰᱷᱩᱱᱴᱩᱫ ᱠᱚ ᱥᱤᱢᱟᱹ ᱥᱟᱲᱮ ᱠᱚᱠᱚ ᱵᱚᱸᱜᱟ ᱟᱠᱚᱣᱟ᱾ ᱵᱟᱦᱟ ᱵᱚᱸᱜᱟ ᱦᱩᱭᱮᱱᱟ, ᱵᱚᱸᱜᱟ ᱛᱤᱱᱟᱹᱜ ᱵᱷᱤᱛᱨᱤ ᱨᱮ ᱦᱩᱭᱮᱱᱟ? ᱛᱤᱠᱤᱱ ᱵᱷᱤᱛᱨᱤ ᱨᱮ ᱦᱩᱭᱮᱱᱟ᱾ ᱤᱱᱟᱹ ᱛᱟᱭᱚᱢ ᱫᱚ ᱪᱮᱫ ᱠᱚ ᱵᱚᱸᱜᱟ ᱦᱟᱜᱼᱟ ᱚᱸᱰᱮ ᱫᱚ? ᱚᱱᱮ ᱡᱟᱦᱟᱸ ᱵᱟᱦᱟ ᱵᱚ ᱢᱮᱱ ᱠᱮᱫ ᱫᱚ, ᱫᱷᱚᱨᱚᱢ ᱨᱮᱭᱟᱜ ᱵᱟᱦᱟ, ᱥᱟᱨᱡᱚᱢ ᱵᱟᱦᱟ, ᱢᱟᱛᱠᱚᱢ ᱵᱟᱦᱟ ᱠᱚ, ᱤᱪᱟᱹᱜ ᱢᱩᱨᱩᱫ ᱠᱩᱫ ᱦᱚᱸ ᱠᱚ ᱵᱚᱸᱜᱟᱭᱟ᱾ ᱠᱤᱱᱛᱩ ᱟᱵᱚ ᱫᱤᱥᱚᱢ ᱨᱮ ᱪᱮᱫ ᱤᱱᱟᱹ ᱜᱮ ᱧᱟᱢᱚᱜᱼᱟ? ᱪᱮᱫ ᱧᱟᱢᱚᱜᱼᱟ ᱢᱟᱥᱮ? ᱩᱱ ᱚᱠᱛᱚ ᱨᱮᱫᱚ ᱥᱟᱨᱡᱚᱢ ᱟᱨ ᱢᱟᱛᱠᱚᱢ ᱜᱮ ᱧᱟᱢᱚᱜᱼᱟ᱾ ᱚᱱᱟ ᱥᱟᱨᱡᱚᱢ ᱟᱨ ᱢᱟᱛᱠᱚᱢ ᱪᱮᱫᱟᱜ ᱵᱚ ᱵᱚᱸᱜᱟᱭᱟ? ᱵᱟᱵᱚ ᱵᱚᱸᱜᱟᱭᱟ ᱦᱩᱱᱟᱹᱝ, ᱚᱱᱟ ᱫᱚ ᱫᱷᱚᱨᱚᱢ ᱨᱮᱭᱟᱜ ᱵᱟᱦᱟ ᱠᱟᱱᱟ, ᱫᱷᱚᱨᱚᱢ ᱨᱮᱭᱟᱜ ᱫᱟᱨᱮ ᱨᱮᱭᱟᱜ ᱵᱟᱦᱟ ᱠᱟᱱᱟ᱾ 5 ᱢᱟᱦᱟ ᱠᱷᱚᱱ ᱡᱩᱫᱤᱢ ᱵᱤᱞᱚᱢᱚᱜᱼᱟ, ᱪᱮᱫ ᱤᱧ ᱢᱮᱱ ᱠᱮᱜᱼᱟ? ᱠᱩᱱᱟᱹᱢᱤ ᱫᱷᱟᱹᱨᱤᱡ ᱫᱚ ᱵᱚᱸᱜᱟ ᱫᱚ ᱜᱟᱱᱚᱜ ᱜᱮᱭᱟ, ᱢᱮᱱᱠᱷᱟᱱ ᱵᱤᱞᱚᱢᱚᱜ ᱠᱷᱟᱱ ᱪᱮᱫ ᱪᱤᱠᱟᱹᱜᱼᱟ? ᱚᱱᱮ ᱡᱮ ᱢᱟᱛᱠᱚᱢ ᱥᱟᱨᱡᱚᱢ ᱧᱩᱨᱩᱜ ᱫᱚ, ᱚᱠᱟᱨᱮ ᱧᱩᱨᱩᱜᱼᱟ? ᱚᱛ ᱨᱮ ᱧᱩᱨᱩᱜᱼᱟ ᱵᱟ ᱫᱟᱜ ᱠᱚᱨᱮ ᱧᱩᱨᱩᱜᱼᱟ᱾ ᱮᱱᱠᱷᱟᱱ ᱟᱵᱚ ᱡᱟᱦᱟᱸ ᱡᱩᱫᱤ ᱵᱟᱵᱚ ᱵᱚᱸᱜᱟ ᱠᱟᱜᱼᱟ, ᱚᱱᱟ ᱡᱚᱢ ᱪᱮ ᱥᱟᱵ ᱵᱟᱭ ᱜᱟᱱᱚᱜᱼᱟ᱾ ᱪᱮᱫ ᱤᱧ ᱢᱮᱱ ᱠᱮᱜᱼᱟ? ᱟᱵᱚ ᱡᱮᱦᱮᱛᱩ ᱯᱨᱚᱠᱨᱤᱛᱤ ᱠᱷᱚᱱ ᱧᱟᱢ ᱠᱟᱛᱮ ᱵᱚ ᱡᱚᱢᱟ, ᱚᱱᱟᱛᱮ ᱢᱟᱲᱟᱝ ᱵᱚᱸᱜᱟ ᱵᱚ ᱮᱢᱟ ᱠᱚᱣᱟ, ᱛᱟᱯᱚᱨᱮ ᱟᱵᱚ ᱵᱚ ᱡᱚᱢᱟ᱾ ᱡᱩᱫᱤ ᱵᱟᱵᱚ ᱵᱚᱸᱜᱟᱭᱮᱜᱼᱟ, ᱵᱤᱞᱚᱢᱚᱜ ᱠᱟᱱᱟ, ᱪᱮᱫ ᱪᱤᱠᱟᱹᱜᱼᱟ? ᱚᱱᱟ ᱵᱟᱦᱟ ᱫᱚ ᱫᱟᱜ ᱨᱮ ᱧᱩᱨᱩᱜᱼᱟ᱾ ᱫᱟᱜ ᱨᱮ ᱧᱩᱨᱩᱜᱼᱟ ᱪᱮ ᱵᱟᱝ? ᱫᱟᱜ ᱨᱮ ᱧᱩᱨ ᱮᱱ ᱠᱷᱟᱱ ᱚᱸᱰᱮ ᱱᱟᱭᱠᱮ ᱦᱚᱸᱭ ᱩᱢᱩᱜᱼᱟ, ᱟᱵᱚ ᱦᱚᱸᱵᱚ ᱩᱢᱩᱜᱼᱟ᱾ ᱮᱱᱠᱷᱟᱱ ᱟᱵᱚ ᱵᱚ ᱪᱷᱩᱣᱟᱹᱛ ᱮᱱᱟ ᱪᱮ ᱵᱟᱝᱟ? ᱵᱩᱡᱷᱟᱹᱣᱮᱫᱼᱟ ᱪᱮ ᱯᱮ? ᱚᱱᱟ ᱫᱟᱜ ᱮᱢ ᱧᱩᱭᱮᱫᱼᱟ ᱪᱮ ᱵᱟᱝᱟ? ᱮᱱᱠᱷᱟᱱ ᱟᱢ ᱫᱚ ᱢᱟᱲᱟᱝ ᱮᱢ ᱧᱩ ᱠᱮᱜᱼᱟ, ᱵᱚᱸᱜᱟ ᱫᱚ ᱛᱟᱭᱚᱢ᱾ ᱢᱟᱛᱠᱚᱢ ᱡᱩᱫᱤ ᱧᱩᱨᱩᱜᱼᱟ, ᱦᱟᱞᱟᱝᱟ ᱪᱮ ᱵᱟᱝᱟ? ᱦᱟᱞᱟᱝᱟ ᱵᱚ᱾ ᱪᱤᱠᱟᱹᱛᱮ? ᱚᱱᱟᱜᱮ ᱢᱟᱛᱠᱚᱢ ᱛᱤᱠᱤ, ᱢᱟᱛᱠᱚᱢ ᱞᱟᱴᱷᱮ ᱠᱟᱛᱮ ᱥᱮᱫᱟᱭ ᱦᱟᱯᱲᱟᱢ ᱠᱚᱠᱚ ᱟᱹᱥᱩᱞ ᱞᱮᱱ ᱛᱟᱦᱮᱸᱫ᱾ ᱛᱮᱬᱩ ᱚᱱᱟ ᱦᱟᱞᱟᱝ ᱢᱟᱲᱟᱝ ᱨᱮ ᱵᱚᱸᱜᱟ ᱵᱚ ᱢᱟᱲᱟᱝ ᱵᱚ ᱮᱢᱟ ᱠᱚᱣᱟ ᱟᱨ ᱯᱮᱨᱮᱡ ᱩᱢᱟᱹᱲ ᱠᱟᱛᱮ ᱟᱵᱚ ᱵᱚ ᱦᱟᱞᱟᱝᱟ ᱵᱚ, ᱡᱚᱢᱟ ᱵᱚ ᱵᱟ ᱵᱟᱦᱟᱭᱟ ᱵᱚ᱾ ᱵᱩᱡᱷᱟᱹᱣ ᱠᱮᱜᱼᱟ ᱯᱮ? ᱪᱮᱫᱟᱜ ᱵᱚ ᱵᱚᱸᱜᱟᱭᱟ ᱵᱟᱰᱟᱭ ᱯᱮ? ᱩᱱᱠᱩ ᱢᱟᱲᱟᱝ ᱵᱚ ᱠᱩᱞᱤ ᱠᱚᱣᱟ᱾ ᱚᱠᱚᱭ ᱵᱚ ᱠᱩᱞᱤ ᱠᱚᱣᱟ? ᱡᱟᱦᱟᱸᱭᱟᱜ ᱡᱚ ᱠᱟᱱᱟ, ᱡᱟᱦᱟᱸᱭᱟᱜ ᱵᱟᱦᱟ ᱠᱟᱱᱟ᱾ ᱩᱲᱤᱭᱟᱹ ᱛᱮᱫᱚ ᱠᱚ ᱢᱮᱱᱟ ᱯᱚᱨᱢᱤᱥᱚᱱ ᱵᱚ ᱟᱹᱜᱩᱭᱟ᱾ ᱛᱮᱦᱮᱧ ᱡᱩᱫᱤ ᱢᱤᱫ ᱦᱚᱲᱟᱜ ᱩᱞᱤᱧ ᱚᱸᱰᱮ ᱠᱷᱚᱱᱤᱧ ᱜᱚᱫ ᱟᱹᱜᱩᱭᱟ, ᱩᱱᱤᱭᱟᱜ ᱟᱹᱥᱟᱹᱢᱤᱧ ᱠᱩᱞᱤᱭᱮᱭᱟ ᱪᱮ ᱵᱟᱝᱟ? ᱮᱠ ᱛᱚ ᱠᱚᱭ ᱛᱮ ᱨᱮᱦᱚᱸ ᱛᱚ ᱠᱤᱨᱤᱧ ᱛᱮ ᱦᱩᱭᱮᱱ, ᱩᱱᱤᱧ ᱠᱩᱞᱤᱭᱮᱭᱟ, ᱢᱟᱱᱮ ᱯᱚᱨᱢᱤᱥᱚᱱᱤᱧ ᱠᱚᱭᱟ, ᱱᱚᱣᱟ ᱩᱞ ᱛᱟᱢᱤᱧ ᱤᱫᱤᱭᱟ᱾ ᱚᱱᱮ ᱚᱱᱠᱟ ᱜᱮ ᱡᱮᱦᱮᱛᱩ ᱯᱨᱚᱠᱨᱤᱛᱤ ᱠᱷᱚᱱ ᱚᱱᱟ ᱵᱚ ᱧᱟᱢᱮᱜᱼᱟ, ᱯᱨᱚᱠᱨᱤᱛᱤ ᱵᱚᱸᱜᱟ ᱵᱩᱨᱩ ᱠᱚ ᱩᱱᱠᱩ ᱞᱟᱹᱭ ᱠᱟᱛᱮ, ᱩᱱᱠᱩ ᱯᱮᱨᱮᱡ ᱩᱢᱟᱹᱲ ᱠᱟᱛᱮ ᱚᱱᱟ ᱟᱵᱚ ᱵᱚ ᱡᱚᱢᱟ᱾ ᱚᱱᱮ ᱚᱱᱟ ᱠᱷᱟᱹᱛᱤᱨ ᱛᱮᱵᱚ ᱵᱚᱸᱜᱟᱜᱼᱟ᱾ ᱩᱲᱤᱭᱟᱹ ᱛᱮᱫᱚ ᱠᱚ ᱢᱮᱱᱟ ᱚᱱᱟ ᱫᱚ ᱟᱵᱚ ᱫᱚ ᱯᱚᱨᱢᱤᱥᱚᱱ ᱵᱚ ᱟᱹᱜᱩ ᱠᱮᱜᱼᱟ᱾ ᱵᱩᱡᱷᱟᱹᱣ ᱠᱮᱜᱼᱟ ᱯᱮ? ᱦᱮᱸ, ᱯᱚᱨᱢᱤᱥᱚᱱ ᱟᱹᱜᱩ ᱠᱷᱟᱹᱛᱤᱨ ᱛᱮ ᱱᱟᱦᱟᱜ ᱵᱚ ᱵᱚᱸᱜᱟᱜ ᱠᱟᱱᱟ᱾ ᱟᱨ ᱵᱚᱸᱜᱟ ᱠᱟᱛᱮ ᱪᱮᱫ ᱵᱚ ᱢᱮᱱᱟ ᱵᱟᱲᱟᱭ ᱯᱮ? ᱟᱯᱮ ᱢᱟᱞᱮ ᱯᱮᱨᱮᱡ ᱩᱢᱟᱹᱲ ᱠᱮᱫ ᱯᱮᱭᱟ ᱱᱚᱜᱼᱚᱭ, ᱤᱱᱟᱹ ᱛᱟᱭᱚᱢ ᱟᱞᱮ ᱦᱚᱸᱞᱮ ᱡᱚᱢᱟᱞᱮ ᱧᱩᱭᱟᱞᱮ, ᱞᱟᱡ ᱦᱟᱹᱥᱩ ᱵᱚᱦᱚᱜ ᱦᱟᱹᱥᱩ ᱟᱞᱚᱯᱮ ᱥᱤᱨᱡᱟᱹᱣ ᱦᱚᱪᱚᱭ, ᱜᱟᱲᱦᱟᱣ ᱦᱚᱪᱚᱭᱟ᱾ ᱪᱮᱫ ᱤᱧ ᱢᱮᱱ ᱠᱮᱜᱼᱟ? ᱱᱚᱜᱼᱚᱭ ᱟᱯᱮ ᱞᱮ ᱯᱮᱨᱮᱡ ᱩᱢᱟᱹᱲ ᱠᱮᱫ ᱯᱮᱭᱟ, ᱤᱱᱟᱹ ᱛᱟᱭᱚᱢ ᱟᱞᱮ ᱞᱮ ᱡᱚᱢᱟᱞᱮ, ᱧᱩᱭᱟᱞᱮ, ᱞᱟᱡ ᱦᱟᱹᱥᱩ, ᱵᱚᱦᱚᱜ ᱦᱟᱹᱥᱩ ᱟᱞᱚᱯᱮ ᱥᱤᱨᱡᱟᱹᱣ ᱦᱚᱪᱚᱭ, ᱜᱟᱲᱦᱟᱣ ᱦᱚᱪᱚᱭᱟ᱾ ᱵᱩᱡᱷᱟᱹᱣ? ᱥᱤᱨᱡᱟᱹᱣ ᱢᱟᱱᱮ ᱥᱨᱤᱥᱴᱤ᱾ ᱵᱩᱡᱷᱟᱹᱣ? ᱟᱵᱚᱨᱮᱱ ᱦᱟᱯᱲᱟᱢ ᱠᱚᱫᱚ ᱚᱱᱟᱛᱮ ᱪᱟᱸᱫᱚ ᱯᱤᱪᱷᱤ ᱠᱚ ᱵᱚᱸᱜᱟᱜᱼᱟ᱾ ᱢᱟᱱᱮ ᱢᱤᱫ ᱪᱟᱸᱫᱚ ᱯᱚᱨᱮ ᱫᱚ ᱥᱤᱡᱤᱱ ᱪᱮᱧᱡᱚᱜᱼᱟ, ᱫᱷᱟᱹᱨᱛᱤ ᱟᱭᱳᱣᱟᱜ ᱨᱩᱯ ᱨᱚᱝ ᱵᱚᱫᱚᱞᱚᱜᱼᱟ᱾ ᱚᱱᱮ ᱥᱤᱡᱤᱱ ᱪᱮᱧᱡᱚᱜ ᱠᱷᱟᱱ ᱫᱚ ᱱᱟᱱᱟ ᱦᱩᱱᱟᱹᱨ ᱵᱮᱢᱟᱨ ᱧᱟᱧᱟᱢᱟ᱾ ᱚᱱᱟᱜᱮ ᱱᱮᱛᱟᱨ ᱨᱮᱱ ᱰᱟᱠᱛᱚᱨ ᱫᱚ ᱪᱮᱫ ᱠᱚ ᱢᱮᱱᱮᱜᱼᱟ? ᱥᱤᱡᱤᱱ ᱪᱮᱧᱡᱽ ᱮᱱᱟ, ᱵᱷᱟᱭᱨᱟᱞ ᱰᱤᱡᱤᱡᱽ ᱧᱟᱧᱟᱢ ᱠᱟᱱᱟ, ᱨᱟᱱ ᱠᱟᱹᱴᱤᱡ ᱡᱚᱢ ᱢᱮ᱾ ᱱᱚᱝᱠᱟ ᱠᱚ ᱢᱮᱱᱮᱜᱼᱟ ᱪᱮ ᱵᱟᱝ? ᱥᱤᱡᱤᱱ ᱪᱮᱧᱡᱽ ᱮᱱᱟ, ᱠᱷᱩᱜ ᱢᱟᱸᱫᱟ ᱧᱟᱧᱟᱢ ᱠᱟᱱᱟ, ᱵᱷᱟᱭᱨᱟᱞ ᱰᱤᱡᱤᱡᱽ ᱠᱟᱱᱟ, ᱱᱚᱣᱟ ᱫᱚ ᱨᱟᱱ ᱡᱚᱢ ᱢᱮ᱾ ᱤᱠᱷᱟᱹᱱ ᱟᱵᱚᱨᱮᱱ ᱦᱟᱯᱲᱟᱢ ᱫᱚ ᱥᱮᱫᱟᱭ ᱨᱮᱠᱚ ᱵᱟᱲᱟᱭ ᱞᱮᱫ ᱛᱟᱦᱮᱸᱫ, ᱪᱟᱸᱫᱚ ᱱᱟᱦᱟᱜ ᱮ ᱯᱩᱨᱟᱹᱣᱮᱱ ᱠᱷᱟᱱ ᱟᱨ ᱢᱤᱫᱴᱮᱡ ᱪᱟᱸᱫᱚ ᱨᱮᱫᱚ ᱵᱚᱫᱚᱞᱚᱜᱼᱟ᱾ ᱵᱚᱫᱚᱞᱚᱜ ᱠᱷᱟᱹᱛᱤᱨ ᱛᱮ ᱪᱮᱫ ᱠᱚ ᱪᱮᱠᱟ ᱞᱟᱜᱼᱟ? ᱚᱱᱟ ᱮᱦᱚᱵ ᱮᱱ ᱠᱷᱟᱱ ᱜᱮ, ᱪᱟᱸᱫᱚ ᱮᱦᱚᱵ ᱮᱱ ᱠᱷᱟᱱ ᱱᱮᱸᱰᱟ ᱵᱟᱲᱟ ᱠᱟᱛᱮ ᱩᱱᱠᱩ ᱠᱚ ᱵᱚᱸᱜᱟᱭᱮᱫ ᱛᱟᱦᱮᱸᱫ ᱟᱨ ᱵᱚᱸᱜᱟ ᱠᱚᱠᱚ ᱜᱚᱜ ᱠᱮᱴᱮᱡ ᱠᱟᱠᱚ ᱠᱟᱱ ᱛᱟᱦᱮᱸᱫ᱾ ᱟᱨ ᱵᱚᱸᱜᱟ ᱡᱚᱦᱚᱜ ᱚᱱᱟ ᱢᱩᱪᱟᱹᱫ ᱨᱮᱠᱚ ᱵᱟᱠᱷᱮᱬᱟ, ᱟᱹᱛᱩ ᱨᱮ ᱢᱟᱲᱦᱟ ᱨᱮ ᱨᱳᱜᱟᱜ ᱵᱤᱜᱷᱤᱱᱟᱜ ᱟᱞᱚᱢ ᱵᱚᱞᱚ ᱦᱚᱪᱚ, ᱥᱚᱲᱚ ᱦᱚᱪᱚᱭᱟ᱾ ᱮᱱᱴᱟᱨ ᱚᱱᱟ ᱴᱚᱞᱟ ᱨᱮᱭᱟᱜ ᱡᱟᱦᱟᱸ ᱥᱤᱢᱟᱹ ᱥᱟᱲᱮ ᱠᱟᱛᱮ ᱢᱮᱱᱟᱜ ᱫᱚ, ᱱᱟᱭᱠᱮ ᱜᱮ ᱚᱱᱟ ᱫᱚᱭ ᱜᱚᱜᱟ, ᱜᱚᱜ ᱠᱮᱴᱮᱡ ᱠᱟᱠᱚᱣᱟᱭ ᱵᱚᱸᱜᱟ ᱡᱚᱛᱚ᱾ ᱚᱱᱟ ᱟᱹᱛᱩ ᱨᱮᱫᱚ ᱟᱫᱚ ᱡᱟᱦᱟᱸ ᱨᱳᱜᱽ ᱵᱮᱢᱟᱨ ᱠᱚ ᱵᱚᱞᱚᱱ ᱫᱚ, ᱚᱱᱟ ᱚᱸᱰᱮ ᱜᱮ ᱫᱟᱨᱟᱢᱚᱜᱼᱟ᱾ ᱤᱠᱷᱟᱹᱱ ᱛᱮᱦᱮᱧ ᱡᱚᱠᱷᱚᱱ ᱟᱵᱚ ᱵᱚᱸᱜᱟ ᱵᱩᱨᱩ ᱠᱷᱚᱱᱟᱜ ᱵᱚ ᱥᱟᱦᱟᱜ ᱠᱟᱱᱟ, ᱵᱟ ᱚᱱᱮ ᱚᱱᱠᱟ ᱰᱷᱤᱞᱟᱹ ᱥᱤᱞᱟᱹ ᱵᱚ ᱵᱚᱸᱜᱟ ᱵᱩᱨᱩᱜ ᱠᱟᱱᱟ, ᱟᱠᱚᱣᱟᱜ ᱯᱟᱹᱛᱭᱟᱹᱣ ᱦᱚᱸ ᱟᱵᱚ ᱪᱮᱛᱟᱱ ᱨᱮ ᱠᱚᱢᱚᱜ ᱠᱟᱱᱟ, ᱡᱟᱦᱟᱸ ᱠᱷᱟᱹᱛᱤᱨ ᱛᱮ ᱨᱳᱜᱽ ᱟᱡᱟᱨ ᱫᱤᱱ ᱠᱮ ᱫᱤᱱ ᱵᱟᱹᱲᱛᱤ ᱤᱫᱤᱜ ᱠᱟᱱᱟ᱾ ᱵᱩᱡᱷᱟᱹᱣ ᱠᱮᱜᱼᱟ ᱯᱮ? ᱟᱫᱚ ᱵᱤᱥᱛᱤᱢ ᱨᱳᱜᱽ ᱟᱡᱟᱨᱚᱜ ᱠᱷᱟᱱ ᱫᱚ ᱛᱟᱭᱚᱢ ᱫᱚᱢ ᱢᱮᱱᱟ, "ᱵᱟᱹᱧ ᱵᱮᱥᱚᱜ ᱠᱟᱱᱟ᱾" ᱵᱟᱢ ᱵᱮᱥᱚᱜ ᱠᱟᱱ ᱠᱷᱟᱱ ᱪᱮᱫ ᱮᱢ ᱪᱤᱠᱟᱹᱜᱼᱟ? ᱰᱟᱠᱛᱚᱨ ᱠᱷᱟᱱᱟᱢ ᱪᱟᱞᱟᱜᱼᱟ᱾ ᱰᱟᱠᱛᱚᱨ ᱠᱷᱟᱱᱟ ᱨᱮᱦᱚᱸ ᱵᱟᱢ ᱵᱮᱥᱚᱜ ᱠᱟᱱ ᱠᱷᱟᱱ ᱪᱮᱫ ᱮᱢ ᱪᱤᱠᱟᱹᱜᱼᱟ? ᱛᱟᱭᱚᱢ ᱫᱚᱢ ᱢᱮᱱᱟ, "ᱫᱷᱚᱨᱚᱢᱤᱧ ᱵᱚᱫᱚᱞ ᱞᱮᱜᱮ᱾" ᱱᱚᱝᱠᱟᱭᱮᱫᱼᱟ ᱪᱮ ᱯᱮ ᱵᱟᱝᱟ ᱱᱚᱣᱟ ᱠᱚᱨᱮ? ᱦᱮᱸ? ᱫᱷᱚᱨᱚᱢ ᱵᱚᱫᱚᱞ ᱛᱮᱫᱚ ᱦᱚᱲᱢᱚ ᱫᱚ ᱵᱟᱭ ᱴᱷᱤᱠᱚᱜᱼᱟ, ᱨᱟᱱ ᱡᱚᱢ ᱛᱮᱜᱮ ᱴᱷᱤᱠᱚᱜᱼᱟ᱾ ᱪᱮᱫ ᱤᱧ ᱢᱮᱱ ᱠᱮᱜᱼᱟ? ᱪᱮ ᱡᱟᱦᱟᱸᱭ ᱠᱚ ᱫᱷᱚᱨᱚᱢ ᱠᱚ ᱵᱚᱫᱚᱞ ᱟᱠᱟᱜᱼᱟ, ᱮᱴᱟᱜ ᱫᱷᱚᱨᱚᱢ ᱛᱮᱠᱚ ᱪᱟᱞᱟᱣ ᱟᱠᱟᱱᱟ, ᱩᱱᱠᱩ ᱵᱟᱠᱚ ᱜᱩᱡᱩᱜ ᱠᱟᱱᱟ ᱪᱮ ᱵᱟᱠᱚ ᱨᱩᱣᱟᱹᱜ ᱠᱟᱱᱟ? ᱫᱷᱚᱨᱚᱢ ᱵᱚᱫᱚᱞ ᱛᱮᱫᱚ ᱪᱮᱫ ᱦᱚᱸ ᱵᱟᱭ ᱜᱟᱱᱚᱜᱼᱟ᱾ ᱵᱩᱡᱷᱟᱹᱣ ᱠᱮᱜᱼᱟ ᱯᱮ? ᱟᱢ ᱨᱟᱱ ᱡᱚᱢ ᱞᱮ ᱮᱱᱟᱝ ᱮᱢ ᱨᱩᱣᱟᱹ ᱫᱚᱢ ᱵᱮᱥᱚᱜᱼᱟ, ᱵᱟᱠᱷᱟᱱ ᱵᱤᱜᱽᱜᱟᱱ ᱯᱷᱮᱞᱚᱜᱼᱟᱭ᱾ ᱡᱩᱫᱤ ᱫᱷᱚᱨᱚᱢ ᱵᱚᱫᱚᱞ ᱛᱮᱜᱮ ᱦᱚᱲ ᱠᱚ ᱵᱮᱥᱚᱜᱼᱟ, ᱮᱱᱠᱷᱟᱱ ᱵᱤᱜᱽᱜᱟᱱ ᱪᱮᱫ ᱞᱟᱹᱜᱤᱫ ᱰᱟᱠᱛᱚᱨ ᱠᱷᱟᱱᱟ ᱠᱚ ᱛᱟᱦᱮᱱᱟ? ᱵᱩᱡᱷᱟᱹᱣ ᱠᱮᱜᱼᱟ ᱪᱮ ᱯᱮ ᱵᱟᱝ? ᱛᱮᱬᱩ ᱟᱯᱮ ᱩᱭᱦᱟᱹᱨ ᱠᱟᱜ ᱯᱮ, ᱟᱯᱮ ᱡᱮᱦᱮᱛᱩ ᱯᱮ ᱥᱮᱬᱟᱜᱼᱟ, ᱜᱟᱯᱟ ᱨᱩᱣᱟᱹ ᱦᱟᱹᱥᱩ ᱫᱚ ᱛᱟᱦᱮᱱ ᱜᱮᱭᱟ ᱦᱚᱲᱢᱚ ᱨᱮ, ᱨᱩᱣᱟᱹ ᱦᱟᱹᱥᱩ ᱫᱚ ᱛᱟᱦᱮᱱ ᱜᱮᱭᱟ, ᱥᱤᱡᱤᱱ ᱪᱮᱧᱡᱽ ᱮᱱ ᱠᱷᱟᱱ ᱤᱧ ᱢᱮᱱᱮᱫᱼᱟ ᱪᱮ ᱚᱱᱠᱟ, ᱟᱫᱚ ᱚᱱᱟ ᱦᱚᱸ ᱨᱟᱱ ᱢᱩᱨᱜᱟᱹᱱ ᱠᱟᱛᱮ ᱯᱮ ᱵᱮᱥᱟ, ᱮᱱᱛᱮ ᱨᱮᱦᱚᱸ ᱫᱷᱚᱨᱚᱢ ᱵᱚᱫᱚᱞ ᱠᱟᱛᱷᱟ ᱫᱚ ᱟᱞᱚᱯᱮ ᱩᱭᱦᱟᱹᱨᱟ᱾ ᱵᱩᱡᱷᱟᱹᱣ? ᱡᱟᱦᱟᱸ ᱫᱷᱚᱨᱚᱢ ᱨᱮᱢ ᱡᱚᱱᱚᱢ ᱟᱠᱟᱱᱟ, ᱡᱟᱦᱟᱸᱭ ᱛᱟᱢ ᱟᱭᱳ ᱵᱟᱵᱟ, ᱩᱱᱤᱜᱮ ᱟᱭᱳ ᱵᱟᱵᱟ ᱦᱟᱭ ᱢᱮ, ᱮᱴᱟᱜᱤᱡ ᱫᱚ ᱟᱞᱚᱢ ᱟᱭᱳ ᱵᱟᱵᱟ ᱦᱟᱭᱟ᱾ ᱵᱩᱡᱷᱟᱹᱣ ᱠᱮᱜᱼᱟ ᱯᱮ? ᱦᱮᱸ? ᱱᱤᱛᱚᱜ ᱵᱚ ᱦᱤᱡᱩᱜᱼᱟ, ᱮᱱᱟᱱ ᱨᱮ ᱵᱟᱦᱟ ᱵᱚᱸᱜᱟ ᱵᱟᱵᱚ ᱟᱛᱨᱮ ᱦᱚᱴᱚ ᱠᱟᱜ, ᱮᱴᱟᱜ ᱨᱮᱵᱚ ᱦᱮᱡ ᱮᱱ᱾ ᱦᱮᱸ? ᱵᱟᱦᱟ ᱵᱚᱸᱜᱟᱭᱮᱱᱟ, ᱵᱟᱦᱟ ᱵᱚᱸᱜᱟ ᱠᱚᱨᱮ ᱪᱮᱫ ᱠᱚ ᱪᱮᱠᱟᱭᱟ ᱯᱮ ᱵᱟᱲᱟᱭᱟ? ᱚᱸᱰᱮ ᱢᱤᱫᱴᱟᱝ ᱵᱚᱸᱜᱟᱜ ᱪᱟᱞᱟᱜ ᱡᱚᱦᱚᱜ ᱱᱟᱭᱠᱮ, ᱟᱵᱚ ᱡᱟᱦᱮᱨ ᱨᱮᱭᱟᱜ ᱠᱟᱛᱷᱟ ᱠᱟᱹᱴᱤᱡ ᱪᱮᱫ ᱧᱚᱜᱚᱜ ᱯᱮ᱾ ᱵᱚᱸᱜᱟᱜ ᱢᱟ ᱦᱟᱸᱜ ᱯᱮ ᱵᱟᱲᱟᱭᱮᱫ ᱜᱮᱭᱟ, ᱡᱟᱦᱮᱨ ᱨᱮᱭᱟᱜ ᱠᱟᱛᱷᱟ ᱠᱟᱹᱴᱤᱡ ᱪᱮᱫ ᱧᱚᱜᱚᱜ ᱯᱮ᱾ ᱫᱤᱱᱟᱹᱢ ᱪᱮᱫᱟᱜ ᱡᱟᱦᱮᱨ ᱛᱮ ᱵᱟᱵᱚ ᱪᱟᱞᱟᱜᱼᱟ, ᱵᱟᱲᱟᱭᱟ ᱯᱮ ᱵᱟᱝ? ᱵᱟᱯᱮ ᱵᱟᱲᱟᱭ ᱟᱠᱟᱫ? ᱟᱵᱚ ᱫᱚ ᱚᱱᱮ ᱡᱮ ᱪᱟᱸᱫᱚ ᱨᱮ ᱢᱤᱫ ᱫᱷᱟᱣ ᱵᱚᱸᱜᱟ ᱦᱩᱭᱩᱜᱼᱟ, ᱩᱱ ᱡᱚᱦᱚᱜ ᱜᱮ ᱱᱟᱭᱠᱮ ᱪᱟᱞᱟᱜᱼᱟᱭ᱾ ᱱᱟᱭᱠᱮ ᱥᱟᱶᱛᱮ ᱮᱱᱟᱝ ᱟᱵᱚ ᱫᱚ ᱢᱚᱬᱮ ᱦᱚᱲ ᱠᱚ ᱵᱟ ᱡᱟᱦᱟᱸ ᱦᱚᱲ ᱪᱟᱞᱟᱜ ᱠᱟᱛᱷᱟ, ᱟᱡ ᱥᱟᱶᱛᱮ ᱵᱚ ᱪᱟᱞᱟᱜᱼᱟ᱾ ᱟᱨ ᱪᱟᱞᱟᱜ ᱡᱚᱦᱚᱜ ᱩᱱᱤ ᱪᱮᱫ ᱮ ᱪᱤᱠᱟᱹᱭᱟ ᱵᱟᱲᱟᱭᱟ ᱯᱮ? ᱚᱸᱰᱮ ᱯᱮ ᱫᱷᱟᱣ ᱠᱚ ᱟᱹᱪᱩᱨᱚᱜᱼᱟ, ᱯᱮ ᱫᱷᱟᱣ ᱠᱚ ᱟᱹᱪᱩᱨᱚᱜᱼᱟ᱾ ᱟᱨ ᱵᱚᱸᱜᱟ ᱦᱩᱭ ᱠᱟᱛᱮ ᱦᱚᱸ ᱦᱤᱡᱩᱜ ᱡᱚᱦᱚᱜ ᱛᱤᱱᱟᱹᱜ ᱫᱷᱟᱣ ᱠᱚ ᱟᱹᱪᱩᱨᱚᱜᱼᱟ ᱵᱟᱲᱟᱭᱟ ᱯᱮ? ᱚᱨᱛᱷᱟᱛ ᱚᱱᱟ ᱫᱚᱠᱚ, ᱡᱟᱦᱮᱨ ᱫᱚᱠᱚ ᱛᱚᱞ ᱚᱴᱚ ᱠᱟᱜᱼᱟ᱾ ᱟᱨ ᱚᱱᱮ ᱪᱟᱞᱟᱣᱮᱱ ᱠᱷᱟᱱᱮᱢ ᱟᱨᱦᱚᱸ ᱯᱮ ᱫᱷᱟᱣᱮᱢ ᱟᱹᱪᱩᱨᱚᱜᱼᱟ, ᱡᱷᱤᱡ ᱨᱩᱣᱟᱹᱲ ᱮᱱᱟ᱾ ᱢᱳᱵᱟᱭᱤᱞ ᱨᱮ ᱡᱟᱦᱟᱸ ᱞᱮᱠᱟ ᱚᱱᱠᱟᱢ ᱯᱤᱥᱠᱤᱡ ᱠᱮᱫ ᱠᱷᱟᱱ ᱡᱷᱤᱡᱩᱜᱼᱟ, ᱟᱨᱦᱚᱸᱢ ᱤᱭᱟᱹ ᱠᱮᱫ ᱠᱷᱟᱱ ᱞᱚᱠᱚᱜᱼᱟ᱾ ᱵᱩᱡᱷᱟᱹᱣ? ᱚᱱᱮ ᱚᱱᱠᱟ ᱚᱸᱰᱮ ᱦᱚᱸ ᱯᱮ ᱫᱷᱟᱣ ᱠᱚ ᱟᱹᱪᱩᱨᱚᱜᱼᱟ, ᱞᱚᱠ ᱦᱚᱴᱚ ᱠᱟᱜᱼᱟ ᱠᱚ᱾ ᱟᱫᱚ ᱚᱱᱮ ᱟᱨᱦᱚᱸ ᱱᱟᱦᱟᱜ ᱫᱚᱥᱟᱨ ᱪᱟᱸᱫᱚ ᱡᱟᱦᱟᱸ ᱛᱤᱱ ᱨᱮᱠᱚ ᱪᱟᱞᱟᱜᱼᱟ, ᱩᱱ ᱡᱚᱦᱚᱜ ᱦᱚᱸ ᱚᱱᱠᱟ ᱜᱮ ᱩᱱᱠᱩ ᱫᱚ ᱚᱱᱠᱟ ᱠᱚ ᱯᱮ ᱫᱷᱟᱣ ᱠᱚ ᱟᱹᱪᱩᱨᱚᱜᱼᱟ ᱟᱨ ᱠᱚ ᱞᱚᱠᱟ᱾ ᱢᱟᱱᱮ ᱟᱵᱚ ᱫᱚ ᱚᱱᱮ ᱪᱟᱸᱫᱚ ᱨᱮ ᱢᱤᱢᱤᱫ ᱫᱷᱟᱣ ᱚᱱᱟ ᱠᱷᱟᱹᱛᱤᱨ ᱠᱚ ᱵᱚᱸᱜᱟᱜᱼᱟ, ᱫᱤᱱᱟᱹᱢ ᱫᱚ ᱵᱟᱠᱚ ᱵᱚᱸᱜᱟᱜᱼᱟ᱾ ᱵᱩᱡᱷᱟᱹᱣ ᱠᱮᱜᱼᱟ ᱯᱮ? ᱦᱮᱸ? ᱟᱨ ᱠᱩᱲᱤ ᱪᱮᱫᱟᱜ ᱵᱟᱠᱚ ᱱᱟᱭᱠᱮᱜᱼᱟ ᱯᱮ ᱵᱟᱲᱟᱭᱟ? ᱵᱟᱯᱮ ᱵᱟᱲᱟᱭᱟ ᱠᱟ? ᱟᱵᱚᱣᱟᱜ ᱡᱟᱦᱟᱸ ᱤᱭᱟᱹ ᱫᱟᱨᱮ ᱢᱮᱱᱟᱜ ᱫᱚ, ᱡᱟᱦᱮᱨ ᱫᱟᱨᱮ, ᱚᱸᱰᱮ ᱵᱟᱨ ᱯᱷᱟᱲ ᱢᱮᱱᱟᱜᱼᱟ᱾ ᱢᱟᱱᱮ ᱚᱱᱟ ᱤᱭᱟᱹ ᱡᱚ ᱨᱮ, ᱧᱮᱞ ᱟᱠᱟᱫ ᱪᱮ ᱯᱮ ᱵᱟᱝ? ᱚᱱᱟ ᱡᱟᱝ ᱨᱮ, ᱥᱟᱨᱡᱚᱢ ᱡᱟᱝ ᱨᱮ ᱵᱟᱨ ᱯᱷᱟᱲ ᱢᱮᱱᱟᱜᱼᱟ᱾ ᱟᱵᱚ ᱟᱯᱮ ᱤᱝᱞᱤᱥ ᱛᱮᱯᱮ ᱚᱞᱚᱜ ᱠᱟᱱᱟ, ᱩᱲᱤᱭᱟᱹ ᱛᱮᱯᱮ ᱚᱞᱚᱜ ᱠᱟᱱᱟ᱾ ᱠᱚᱲᱟ ᱴᱷᱮᱱ ᱫᱚ ᱪᱮᱫ ᱛᱟᱦᱮᱱ ᱠᱟᱱᱟ ᱯᱮ ᱵᱟᱰᱟᱭᱟ? ᱪᱮᱫ ᱠᱨᱳᱢᱳᱡᱳᱢ ᱛᱟᱦᱮᱱ ᱠᱟᱱᱟ? X ᱟᱨ Y, X, ᱟᱨ ᱠᱩᱲᱤ ᱴᱷᱮᱱ ᱠᱷᱟᱱ ᱫᱚ XX ᱜᱮ, ᱵᱩᱡᱷᱟᱹᱣ? XX ᱜᱮ᱾ ᱮᱱᱠᱷᱟᱱ ᱱᱚᱜᱼᱚᱭ ᱡᱮ X ᱟᱨ Y ᱫᱚ ᱚᱠᱚᱭ ᱴᱷᱮᱱ ᱛᱟᱦᱮᱱᱟ? ᱟᱨ ᱱᱚᱣᱟ ᱫᱚ ᱠᱩᱲᱤ ᱴᱷᱮᱱ᱾ ᱮᱱᱠᱷᱟᱱ ᱵᱟᱱᱟᱨ ᱤᱭᱟᱹ ᱫᱚ ᱛᱟᱭ ᱵᱟᱭ ᱛᱟᱦᱮᱸ ᱞᱮᱱᱟ ᱱᱚᱰᱮ ᱫᱚ᱾ ᱱᱚᱰᱮ ᱠᱷᱟᱱ ᱪᱮᱫ ᱪᱤᱠᱟᱹᱜ ᱠᱟᱱᱟ? ᱠᱩᱲᱤᱭᱟᱜ ᱦᱚᱸ ᱛᱟᱦᱮᱸᱭᱮᱱᱟ᱾ ᱮᱱᱠᱷᱟᱱ ᱚᱸᱰᱮ ᱡᱟᱦᱮᱨ ᱨᱮ ᱪᱤᱞᱤ ᱵᱚᱸᱜᱟ ᱠᱚ ᱢᱮᱱᱟᱜ ᱠᱚᱣᱟ? ᱠᱩᱲᱤ ᱵᱚᱸᱜᱟ ᱦᱚᱸ ᱢᱮᱱᱟᱜ ᱠᱚᱣᱟ, ᱠᱚᱲᱟ ᱦᱚᱸ ᱵᱚᱸᱜᱟ ᱦᱚᱸ ᱢᱮᱱᱟᱜ ᱠᱚᱣᱟ᱾ ᱮᱱᱠᱷᱟᱱ ᱠᱚᱲᱟᱭ ᱵᱚᱸᱜᱟᱭ ᱠᱷᱟᱱ ᱫᱚ ᱚᱱᱮ ᱵᱟᱨ ᱛᱤ ᱫᱚ ᱵᱟᱱᱟᱨ ᱛᱤ ᱜᱮ ᱱᱟᱦᱟᱜ ᱮ ᱥᱟᱵ ᱠᱟᱜ ᱠᱟᱱᱟ, ᱵᱩᱡᱷᱟᱹᱣ? ᱱᱚᱝᱠᱟ ᱠᱟᱛᱮ ᱠᱚ ᱵᱚᱸᱜᱟᱭᱟ᱾ ᱮᱱᱠᱷᱟᱱ ᱡᱚᱛᱚ ᱵᱚᱸᱜᱟ ᱠᱚ ᱧᱟᱢᱟ, ᱠᱩᱲᱤ ᱵᱚᱸᱜᱟ ᱦᱚᱸᱠᱚ ᱟᱛᱟᱝᱟ, ᱵᱩᱡᱷᱟᱹᱣ ᱠᱮᱜᱼᱟ ᱯᱮ? ᱟᱨ ᱱᱟᱣᱟ ᱠᱷᱟᱱ ᱫᱚ ᱪᱮᱫ ᱪᱤᱠᱟᱹᱜᱼᱟ? ᱱᱩᱠᱩ ᱢᱟ ᱠᱩᱲᱤ ᱵᱚᱸᱜᱟ ᱥᱩᱢᱩᱝ ᱜᱮ, ᱟᱨ ᱡᱟᱦᱮᱨ ᱨᱮᱢᱟ ᱵᱟᱱᱟᱨ ᱡᱚᱛᱚ ᱵᱚᱸᱜᱟ ᱢᱮᱱᱟᱜ ᱠᱚᱣᱟ᱾ ᱦᱮᱸ, ᱠᱩᱲᱤ ᱚᱱᱟ ᱠᱷᱟᱹᱛᱤᱨ ᱛᱮ ᱵᱟᱠᱚ ᱱᱟᱭᱠᱮᱜᱼᱟ᱾ ᱠᱚᱲᱟ ᱫᱚ ᱵᱟᱱᱟᱨ ᱡᱤᱱ ᱢᱮᱱᱟᱜᱼᱟ, X ᱡᱤᱱ ᱦᱚᱸ Y ᱡᱤᱱ, ᱚᱱᱟᱛᱮ ᱠᱚᱲᱟ ᱜᱮᱠᱚ ᱱᱟᱭᱠᱮᱜᱼᱟ᱾ ᱵᱩᱡᱷᱟᱹᱣ ᱠᱮᱜᱼᱟ ᱯᱮ? ᱟᱨ ᱡᱟᱦᱮᱨ ᱫᱚ ᱢᱤᱫᱴᱟᱹᱜ ᱥᱟᱯᱷᱟ ᱥᱩᱥᱟᱹᱨ ᱡᱤᱱᱤᱥ ᱠᱟᱱᱟ, ᱚᱸᱰᱮ ᱟᱵᱚ ᱥᱚ ᱥᱤᱬᱤᱡ ᱵᱟᱭ ᱥᱟᱦᱟᱣᱟ᱾ ᱟᱨ ᱠᱩᱲᱤ ᱜᱤᱫᱽᱨᱟᱹ ᱠᱚ ᱚᱱᱠᱟ ᱚᱠᱛᱚ ᱨᱮᱠᱚ ᱵᱟᱹᱲᱤᱡᱚᱜᱼᱟ, ᱚᱱᱟ ᱠᱷᱟᱹᱛᱤᱨ ᱛᱮ ᱩᱱᱠᱩ ᱦᱚᱸ ᱱᱟᱭᱠᱮ ᱫᱚ ᱢᱟᱱᱟ ᱜᱮᱭᱟ᱾ ᱵᱩᱡᱷᱟᱹᱣ ᱠᱮᱜᱼᱟ ᱛᱚᱯᱮ? ᱦᱮᱸ, ᱜᱚᱞᱟ᱾ ᱦᱮᱸ, ᱢᱟᱱᱮ ᱵᱟᱦᱟ ᱵᱚᱸᱜᱟ ᱫᱚ ᱦᱟᱸᱜ ᱠᱚᱢ ᱜᱤᱧ ᱞᱟᱹᱭ ᱟᱯᱮ ᱠᱟᱱᱟ, ᱮᱴᱟᱜ ᱥᱮᱫ ᱜᱮ ᱵᱤᱥᱛᱤᱧ ᱞᱟᱹᱭ ᱟᱯᱮ ᱠᱟᱱᱟ᱾ ᱵᱟᱦᱟ ᱵᱚᱸᱜᱟᱜ ᱨᱮ ᱱᱟᱭᱠᱮ ᱪᱮᱫ ᱮ ᱪᱤᱠᱟᱹᱭᱟ, ᱩᱱᱤ ᱢᱮᱛᱟᱫ ᱯᱮᱭᱟ ᱯᱮ ᱫᱷᱟᱣ ᱮ ᱟᱹᱪᱩᱨᱚᱜᱼᱟ᱾ ᱟᱨ ᱚᱸᱰᱮ ᱦᱚᱸ ᱢᱤᱫᱴᱮᱡ ᱛᱚᱲᱮ ᱥᱩᱛᱟᱹᱢ ᱢᱮᱱᱛᱮ ᱠᱚ ᱢᱮᱛᱟᱜᱼᱟ, ᱚᱱᱟ ᱡᱟᱦᱟᱸ ᱵᱟᱦᱟ ᱠᱚᱠᱚ ᱟᱹᱜᱩ ᱠᱮᱫ ᱯᱚᱨᱮ ᱫᱚ, ᱡᱟᱦᱟᱸ ᱢᱟᱜ ᱟᱹᱜᱩ ᱠᱟᱛᱮ, ᱚᱱᱟ ᱵᱟᱦᱟ ᱫᱚ ᱡᱟᱦᱟᱸ ᱠᱚ ᱵᱚᱸᱜᱟᱭᱟ, ᱚᱱᱟ ᱵᱟᱦᱟ ᱫᱚ ᱚᱛ ᱨᱮᱫᱚ ᱵᱟᱠᱚ ᱧᱩᱨ ᱦᱚᱪᱚᱭᱟ᱾ ᱚᱛ ᱨᱮᱫᱚ ᱱᱚᱝᱠᱟ ᱠᱚ ᱥᱟᱵ ᱟᱹᱜᱩᱭᱟ, ᱡᱟᱦᱟᱸ ᱠᱚ ᱵᱚᱸᱜᱟᱭᱟ, ᱟᱨ ᱮᱴᱟᱜᱟᱜ ᱫᱚ ᱱᱟᱦᱟᱜ ᱚᱱᱠᱟ ᱜᱮᱠᱚ ᱤᱭᱟᱹᱭᱟ᱾ ᱟᱨ ᱚᱱᱟ ᱫᱚ ᱤᱫᱤ ᱠᱟᱛᱮ ᱚᱱᱟ ᱡᱟᱦᱮᱨ ᱫᱟᱨᱮ ᱴᱷᱮᱱ ᱠᱚ ᱫᱚᱦᱚᱭᱟ, ᱟᱨ ᱯᱮ ᱠᱷᱤᱭᱟᱹ ᱥᱩᱛᱟᱹᱢ ᱛᱮᱠᱚ ᱵᱮᱫᱷᱟᱣ ᱟᱹᱪᱩᱨᱟ᱾ ᱚᱱᱟ ᱫᱚᱠᱚ ᱢᱮᱛᱟᱜᱼᱟ ᱛᱚᱲᱮ ᱥᱩᱛᱟᱹᱢ᱾ ᱵᱩᱡᱷᱟᱹᱣ? ᱪᱮᱫ ᱤᱧ ᱢᱮᱱ ᱠᱮᱜᱼᱟ? ᱱᱚᱜᱼᱚ ᱱᱚᱝᱠᱟᱱᱟ ᱚᱱᱟ ᱫᱚ, ᱱᱚᱝᱠᱟ ᱠᱚᱜᱼᱟ᱾ ᱵᱩᱡᱷᱟᱹᱣ? ᱟᱨ ᱚᱱᱟ ᱜᱮᱠᱚ ᱢᱮᱛᱟᱜᱼᱟ ᱱᱟᱹᱴᱩᱣᱟᱹ ᱥᱩᱛᱟᱹᱢ᱾ ᱪᱮᱫ ᱤᱧ ᱢᱮᱱ ᱠᱮᱜᱼᱟ? ᱟᱯᱮ ᱱᱟᱹᱴᱩᱣᱟᱹ ᱥᱩᱛᱟᱹᱢ ᱱᱟᱦᱟᱜ ᱵᱟᱯᱮ ᱵᱩᱡᱷᱟᱹᱣ ᱫᱟᱲᱮᱭᱟᱜᱼᱟ, ᱵᱩᱡᱷᱟᱹᱣ? ᱟᱵᱚᱨᱮᱱ ᱵᱚᱸᱜᱟ ᱵᱩᱨᱩ ᱪᱮᱫ ᱥᱚᱨᱚᱜᱽᱯᱩᱨᱤ ᱠᱷᱚᱱ ᱠᱚ ᱟᱬᱜᱚᱱᱟ? ᱛᱚᱲᱮ ᱥᱩᱛᱟᱹᱢ ᱛᱮ᱾ ᱚᱠᱟ ᱨᱮᱠᱚ ᱟᱬᱜᱚᱱᱟ? ᱢᱚᱧᱪᱚᱯᱩᱨᱤ ᱛᱮ᱾ ᱥᱚᱨᱚᱜᱽᱯᱩᱨᱤ ᱠᱷᱚᱱ ᱢᱚᱧᱪᱚᱯᱩᱨᱤ ᱠᱚ ᱟᱬᱜᱚᱱᱟ᱾ ᱡᱟᱦᱟᱸ ᱛᱤᱱ ᱨᱮᱵᱚ ᱵᱚᱸᱜᱟ ᱵᱩᱨᱩᱜ ᱫᱚ, ᱩᱱ ᱡᱚᱦᱚᱜ ᱚᱱᱟ ᱛᱚᱲᱮ ᱥᱩᱛᱟᱹᱢ ᱛᱮᱠᱚ ᱟᱬᱜᱚᱱᱟ᱾ ᱟᱨ ᱵᱟᱦᱟ ᱵᱚᱸᱜᱟ ᱨᱮ ᱢᱤᱫᱴᱮᱡ ᱥᱮᱨᱮᱧ ᱢᱮᱱᱟᱜᱼᱟ, ᱵᱟᱲᱟᱭ ᱠᱟᱜ ᱯᱮ, ᱦᱮᱸ? ᱚᱱᱟ ᱫᱚ ᱱᱚᱝᱠᱟ ᱠᱚ ᱥᱮᱨᱮᱧᱟ, "ᱡᱟ ᱜᱚᱸᱥᱟᱭ ᱢᱚᱬᱮ ᱠᱚᱣᱟᱜ ᱱᱟᱹᱴᱩᱣᱟᱹ ᱥᱩᱛᱟᱹᱢ, ᱛᱚᱠᱚᱭ ᱢᱮᱫᱚᱭ ᱵᱟᱹᱣᱲᱤ, ᱛᱩᱨᱩᱭ ᱠᱚᱣᱟᱜ ᱵᱟᱹᱣᱲᱤ ᱥᱩᱛᱟᱹᱢ, ᱡᱟ ᱜᱚᱸᱥᱟᱭ ᱛᱚᱠᱚᱭ ᱢᱮᱫᱚᱭ ᱥᱟᱢᱴᱟᱣ᱾" ᱚᱱᱮ ᱚᱱᱟ ᱵᱟᱹᱣᱲᱤ ᱥᱩᱛᱟᱹᱢ, ᱱᱚᱜᱼᱚ ᱱᱚᱣᱟ ᱡᱟᱦᱟᱸ ᱱᱟᱦᱟᱜ ᱱᱟᱹᱴᱩᱣᱟᱹ ᱥᱩᱛᱟᱹᱢ ᱢᱮᱱᱟᱜ ᱫᱚ, ᱱᱚᱜᱼᱚ ᱱᱚᱣᱟ ᱛᱮᱜᱮ ᱠᱚ ᱵᱚᱸᱜᱟ ᱵᱩᱨᱩ ᱠᱚᱫᱚ ᱠᱚ ᱟᱬᱜᱚᱱᱟ᱾ ᱵᱩᱡᱷᱟᱹᱣ ᱠᱮᱜᱼᱟ ᱯᱮ? ᱱᱚᱜᱼᱚ ᱱᱚᱣᱟ ᱱᱟᱹᱴᱩᱣᱟᱹ ᱥᱩᱛᱟᱹᱢ ᱫᱚ ᱤᱝᱞᱤᱥ ᱛᱮᱫᱚ ᱪᱮᱫ ᱠᱚ ᱢᱮᱛᱟᱜ ᱠᱟᱱᱟ? ᱱᱮᱴᱣᱟᱨᱠ᱾ ᱪᱮᱫ ᱠᱚ ᱢᱮᱛᱟᱜ ᱠᱟᱱᱟ? ᱱᱮᱴᱣᱟᱨᱠ᱾ ᱦᱟᱸᱰᱮ ᱡᱟᱦᱟᱸᱭ ᱫᱤᱞᱞᱤ ᱨᱮ ᱨᱚᱲ ᱨᱮᱦᱚᱸᱭ ᱱᱚᱰᱮ ᱥᱮᱴᱮᱨᱚᱜ ᱠᱟᱱᱟ, ᱥᱮᱴᱮᱨᱚᱜ ᱠᱟᱱᱟ ᱪᱮ ᱵᱟᱝ? ᱧᱮᱞᱚᱜ ᱠᱟᱱᱟ ᱚᱱᱟ ᱱᱮᱴᱣᱟᱨᱠ᱾ ᱚᱱᱠᱟᱜᱮ ᱡᱟᱦᱟᱸ ᱱᱚᱜᱼᱚᱭ ᱛᱚᱲᱮ ᱥᱩᱛᱟᱹᱢ ᱟᱵᱚ ᱡᱟᱦᱟᱸ ᱵᱚᱸᱜᱟ ᱵᱩᱨᱩ ᱠᱚ ᱥᱚᱨᱚᱜᱽᱯᱩᱨᱤ ᱠᱷᱚᱱ ᱱᱚᱰᱮ ᱠᱚ ᱟᱬᱜᱚᱱ ᱫᱚ, ᱚᱱᱟ ᱫᱚ ᱵᱟᱭ ᱧᱮᱞᱚᱜᱼᱟ᱾ ᱟᱨ ᱚᱱᱟ ᱫᱚ ᱟᱵᱚ ᱥᱟᱱᱛᱟᱲ ᱛᱮᱫᱚ ᱠᱚ ᱢᱮᱛᱟᱜᱼᱟ ᱱᱟᱹᱴᱩᱣᱟᱹ ᱥᱩᱛᱟᱹᱢ, ᱟᱨ ᱤᱝᱞᱤᱥ ᱛᱮᱫᱚ ᱚᱱᱟ ᱫᱚᱠᱚ ᱢᱮᱛᱟᱜ ᱠᱟᱱᱟ ᱱᱮᱴᱣᱟᱨᱠ᱾ ᱵᱩᱡᱷᱟᱹᱣ ᱠᱮᱜᱼᱟ ᱯᱮ? ᱱᱮᱴᱣᱟᱨᱠ ᱛᱮᱫᱚ ᱦᱟᱸᱰᱮᱱᱟᱜ ᱢᱳᱵᱟᱭᱤᱞ ᱨᱚᱲ ᱱᱚᱰᱮ ᱥᱮᱴᱮᱨᱚᱜ ᱠᱟᱱᱟ, ᱟᱨ ᱟᱵᱚᱣᱟᱜ ᱡᱟᱦᱟᱸ ᱛᱚᱲᱮ ᱥᱩᱛᱟᱹᱢ ᱵᱟ ᱱᱟᱹᱴᱩᱣᱟᱹ ᱥᱩᱛᱟᱹᱢ, ᱚᱱᱟ ᱛᱮᱫᱚ ᱥᱚᱨᱚᱜᱽᱯᱩᱨᱤ ᱠᱷᱚᱱ ᱢᱚᱧᱪᱚᱯᱩᱨᱤ ᱛᱮ ᱵᱚᱸᱜᱟ ᱵᱩᱨᱩ ᱠᱚ ᱟᱬᱜᱚᱱ ᱠᱟᱱᱟ᱾ ᱟᱨ ᱱᱚᱜᱼᱚ ᱱᱚᱰᱮ ᱡᱟᱦᱟᱸ ᱠᱚ ᱴᱤᱰᱟᱹᱜ ᱫᱚ, ᱪᱮᱫ ᱤᱧ ᱢᱮᱱ ᱠᱮᱜᱼᱟ? ᱱᱚᱜᱼᱚ ᱱᱚᱝᱠᱟ ᱯᱮ ᱴᱷᱮᱱ ᱠᱚ ᱴᱤᱰᱟᱹᱜᱟ᱾ ᱩᱱᱤ ᱱᱟᱭᱠᱮ ᱯᱮ ᱴᱷᱮᱱᱮ ᱴᱤᱰᱟᱹᱜᱟ᱾ ᱚᱱᱟ ᱫᱚ ᱚᱱᱟ ᱠᱷᱟᱹᱛᱤᱨ ᱮ ᱴᱤᱰᱟᱹᱜᱟ, ᱩᱱᱤ ᱫᱚ ᱯᱮ ᱯᱩᱨᱤ ᱨᱤᱱ ᱵᱚᱸᱜᱟᱭ ᱛᱚᱞ ᱠᱚᱣᱟ᱾ ᱚᱠᱟ ᱨᱤᱱ? ᱥᱚᱨᱚᱜᱽᱯᱩᱨᱤ, ᱢᱚᱧᱪᱚᱯᱩᱨᱤ, ᱯᱟᱛᱟᱞᱯᱩᱨᱤ᱾ ᱵᱩᱡᱷᱟᱹᱣ? ᱩᱱᱠᱩᱭ ᱵᱚᱸᱜᱟ ᱟᱠᱚᱣᱟ᱾ ᱚᱱᱟ ᱫᱟᱸᱥᱟᱭ ᱥᱮᱨᱮᱧ ᱨᱮᱠᱚ ᱥᱮᱨᱮᱧᱟ, "ᱚᱛ ᱢᱟ ᱯᱟᱛᱟᱞ ᱨᱮ ᱜᱩᱨᱩ ᱦᱳ ᱵᱷᱩᱣᱟᱹᱝ ᱥᱟᱰᱮ ᱠᱟᱱ, ᱥᱮᱨᱢᱟ ᱥᱚᱨᱚᱜᱽ ᱨᱮ ᱜᱩᱨᱩ ᱦᱳ ᱠᱟᱝᱥᱟᱨᱟᱣᱟᱜ ᱠᱟᱱ᱾" ᱢᱟᱱᱮ ᱚᱛ ᱯᱟᱛᱟᱞ ᱨᱮ ᱦᱟᱸᱰᱮ ᱤᱭᱟᱹᱜ ᱠᱟᱱ ᱨᱮᱦᱚᱸ ᱜᱮ ᱚᱠᱟᱨᱮ ᱥᱮᱴᱮᱨᱚᱜ ᱠᱟᱱᱟ? ᱥᱮᱨᱢᱟ ᱥᱚᱨᱚᱜᱽ ᱨᱮ ᱥᱮᱴᱮᱨᱚᱜ ᱠᱟᱱᱟ᱾ ᱢᱤᱫ ᱴᱤᱰᱟᱹᱜ ᱫᱚ ᱜᱩᱨᱩ ᱦᱳ ᱦᱟᱱᱟ ᱯᱟᱛᱟᱞ ᱨᱮ, ᱟᱨ ᱢᱤᱫᱴᱟᱹᱜ ᱫᱚ ᱢᱚᱧᱪᱚ ᱨᱮ, ᱟᱨ ᱢᱤᱫᱴᱟᱹᱜ ᱫᱚ ᱥᱚᱨᱚᱜᱽ ᱨᱮ᱾ ᱚᱱᱟ ᱠᱷᱟᱹᱛᱤᱨ ᱛᱮ ᱯᱮ ᱴᱷᱮᱱ ᱠᱚ ᱴᱤᱰᱟᱹᱜᱟ᱾ ᱡᱚᱛᱚ ᱵᱚᱸᱜᱟ ᱴᱷᱮᱱ ᱜᱮ ᱯᱮ ᱴᱷᱮᱱ ᱠᱚ᱾ ᱟᱢ ᱚᱠᱟᱨᱮ ᱢᱮᱱᱟᱢᱟ? ᱯᱟᱛᱟᱞ ᱨᱮ ᱢᱮᱱᱟᱢ ᱠᱷᱟᱱ ᱯᱟᱛᱟᱞ ᱨᱮᱦᱚᱸ ᱧᱟᱢ ᱢᱮ, ᱢᱚᱧᱪᱚ ᱨᱮ ᱢᱮᱱᱟᱢ ᱠᱷᱟᱱ ᱥᱚᱨᱚᱜᱽ ᱨᱮ ᱢᱮᱱᱟᱢ ᱠᱷᱟᱱ᱾ ᱵᱩᱡᱷᱟᱹᱣ ᱠᱮᱜᱼᱟ ᱯᱮ? ᱦᱮᱸ? ᱵᱚᱸᱜᱟ ᱵᱩᱨᱩ ᱠᱟᱛᱷᱟᱧ ᱞᱟᱹᱭ ᱪᱟᱵᱟ ᱟᱫ ᱯᱮᱭᱟ᱾ ᱵᱚᱸᱜᱟ ᱵᱩᱨᱩ ᱦᱩᱭᱮᱱ ᱯᱚᱨᱮ ᱫᱚ ᱵᱟᱦᱟ ᱠᱚ ᱟᱛᱟᱝᱟ᱾ ᱪᱮᱫ ᱠᱚ ᱟᱛᱟᱝᱟ? ᱠᱚᱲᱟ ᱫᱚ ᱱᱟᱭᱠᱮ ᱴᱷᱮᱱ ᱠᱷᱚᱱ ᱡᱟᱦᱟᱸ ᱛᱤᱨᱮ ᱵᱚᱸᱜᱟᱭ ᱟᱛᱟᱝᱟ, ᱪᱮᱫ ᱞᱮᱠᱟᱭ ᱟᱛᱟᱝᱟ ᱵᱟᱲᱟᱭ ᱯᱮ? ᱛᱤ ᱨᱮ ᱟᱛᱟᱝᱟᱭ ᱟᱨᱮ ᱡᱚᱦᱟᱨᱟ᱾ ᱟᱨ ᱠᱩᱲᱤ ᱫᱚ ᱜᱚᱪᱷᱟ ᱨᱮᱠᱚ ᱟᱛᱟᱝᱟ᱾ ᱜᱚᱪᱷᱟ ᱨᱮ ᱪᱮᱫᱟᱜ ᱠᱚ ᱟᱛᱟᱝᱟ ᱯᱮ ᱵᱟᱲᱟᱭᱟ? ᱚᱱᱮ ᱚᱱᱟᱜᱮ ᱩᱱᱠᱩᱣᱟᱜ ᱥᱟᱹᱜᱟᱹᱭ ᱢᱮᱱᱟᱜᱼᱟ᱾ ᱮᱱᱟᱝ ᱚᱱᱮ ᱡᱟᱦᱟᱸ ᱵᱟᱦᱟ ᱵᱟᱹᱧ ᱞᱟᱹᱭᱟᱫ ᱯᱮᱭᱟ, ᱚᱠᱟᱨᱮ ᱚᱠᱟᱨᱮ ᱵᱟᱦᱟ ᱢᱮᱱᱟᱜᱼᱟ? ᱦᱮᱸ? ᱠᱷᱟᱱ ᱚᱱᱟ ᱜᱚᱪᱷᱟ ᱨᱮ ᱡᱟᱦᱟᱸᱭ ᱟᱛᱟᱝ ᱫᱚ, ᱚᱱᱟ ᱦᱚᱲᱢᱚ ᱨᱮᱭᱟᱜ ᱡᱟᱦᱟᱸ ᱵᱟᱦᱟ ᱢᱮᱱᱟᱜᱼᱟ, ᱚᱱᱟ ᱡᱤᱭᱟᱹᱲ ᱠᱚᱜᱼᱟ ᱟᱨ ᱜᱮᱞᱮ ᱠᱚᱜᱼᱟ, ᱡᱚᱜᱼᱟ᱾ ᱵᱩᱡᱷᱟᱹᱣ ᱠᱮᱜᱼᱟ ᱯᱮ? ᱦᱮᱸ? ᱪᱮᱫ ᱤᱧ ᱢᱮᱱ ᱠᱮᱜᱼᱟ? ᱡᱤᱭᱟᱹᱲᱚᱜᱼᱟ ᱟᱨ ᱜᱮᱞᱮᱜᱼᱟ, ᱡᱚᱜᱼᱟ᱾ ᱵᱩᱡᱷᱟᱹᱣ? ᱚᱱᱟᱛᱮ ᱠᱩᱲᱤ ᱫᱚ ᱚᱠᱟ ᱨᱮᱠᱚ ᱟᱛᱟᱝᱟ? ᱜᱚᱪᱷᱟ ᱨᱮᱠᱚ ᱟᱛᱟᱝᱟ᱾ ᱮᱱᱟᱝ ᱨᱮᱜᱮᱧ ᱢᱮᱛᱟᱫ ᱯᱮᱭᱟ, ᱡᱟᱦᱟᱸ ᱵᱟᱦᱟ ᱠᱚ ᱵᱚᱸᱜᱟ ᱨᱮᱠᱚ ᱞᱟᱜᱟᱣᱟ, ᱚᱱᱟ ᱫᱚ ᱚᱛ ᱨᱮᱫᱚ ᱵᱟᱠᱚ ᱧᱩᱨ ᱦᱚᱪᱚᱣᱟᱜᱼᱟ᱾ ᱟᱨ ᱩᱲᱤᱭᱟᱹ ᱛᱮᱫᱚ ᱪᱮᱫ ᱠᱚ ᱪᱮᱠᱟᱭᱟ? ᱡᱟᱦᱟᱸ ᱵᱟᱦᱟ ᱠᱚᱠᱚ ᱤᱫᱤᱭᱟ, ᱩᱱᱠᱩ ᱫᱚ ᱢᱤᱫᱴᱟᱝ ᱰᱟᱞᱟ ᱠᱚ ᱥᱟᱵ ᱠᱟᱜᱼᱟ᱾ ᱧᱮᱞ ᱠᱟᱜ ᱪᱮ ᱯᱮ? ᱰᱟᱞᱟ ᱨᱮ ᱥᱟᱵ ᱠᱟᱛᱮ ᱵᱚᱸᱜᱟᱜ ᱠᱚ ᱤᱫᱤᱭᱟ᱾ ᱟᱵᱚ ᱡᱟᱦᱟᱸ ᱛᱤᱱ ᱨᱮᱠᱚ ᱤᱛᱩᱫ ᱥᱤᱸᱫᱩᱨᱚᱜᱼᱟ ᱠᱩᱲᱤ ᱠᱚ, ᱪᱮᱫ ᱨᱮᱠᱚ ᱟᱛᱟᱝ ᱠᱚᱣᱟ? ᱫᱟᱹᱣᱲᱟᱹ ᱨᱮᱠᱚ ᱟᱛᱟᱝ ᱠᱚᱣᱟ᱾ ᱚᱨᱛᱷᱟᱛ ᱠᱩᱲᱤ ᱢᱤᱫᱴᱟᱝ ᱮ ᱵᱟᱦᱟ ᱠᱟᱱᱟᱧ ᱞᱟᱹᱭᱟᱫ ᱯᱮᱭᱟ ᱪᱮ, ᱩᱱᱤ ᱵᱟᱦᱟ ᱫᱚ ᱚᱛ ᱨᱮᱫᱚ ᱵᱟᱠᱚ ᱧᱩᱨ ᱦᱚᱪᱚᱣᱟᱭᱟ᱾ ᱚᱠᱟ ᱨᱮᱠᱚ ᱟᱛᱟᱝ ᱮᱭᱟ? ᱫᱟᱹᱣᱲᱟᱹ ᱨᱮ ᱵᱟ ᱚᱱᱟ ᱰᱟᱞᱟ ᱨᱮ᱾ ᱵᱩᱡᱷᱟᱹᱣ? ᱟᱨ ᱚᱱᱟ ᱫᱟᱹᱣᱲᱟᱹ ᱫᱚ ᱚᱠᱚᱭᱟᱜ ᱠᱟᱱᱟ? ᱡᱟᱦᱮᱨ ᱟᱭᱳᱣᱟᱜ ᱠᱟᱱᱟ᱾ ᱚᱠᱚᱭᱟᱜ ᱠᱟᱱᱟ ᱚᱱᱟ ᱫᱟᱹᱣᱲᱟᱹ ᱫᱚ? ᱚᱱᱟ ᱡᱟᱦᱮᱨ ᱟᱭᱳᱣᱟᱜ ᱫᱟᱹᱣᱲᱟᱹ᱾ ᱡᱟᱦᱟᱸ ᱛᱤᱱ ᱨᱮ ᱱᱟᱦᱟᱜ ᱠᱚ ᱵᱟᱯᱞᱟᱜ ᱞᱟᱹᱜᱤᱫ, ᱚᱱᱟ ᱫᱟᱹᱣᱲᱟᱹ ᱨᱮ ᱰᱟᱺᱜᱩᱣᱟᱹ ᱠᱩᱲᱤ ᱮᱱᱟᱝ ᱚᱱᱟ ᱤᱭᱟᱹ ᱫᱚᱭ ᱫᱮᱡ ᱫᱟᱲᱮᱭᱟᱜᱼᱟ᱾ ᱚᱠᱟᱨᱮ? ᱫᱟᱹᱣᱲᱟᱹ ᱨᱮᱫᱚ᱾ ᱡᱟᱦᱟᱸ ᱵᱟᱦᱟ ᱪᱚᱴ ᱠᱷᱚᱱ ᱚᱛ ᱨᱮ ᱧᱩᱨ ᱮᱱᱟ, ᱚᱱᱟ ᱵᱟᱦᱟ ᱫᱚ ᱵᱚᱸᱜᱟ ᱨᱮᱫᱚ ᱵᱟᱭ ᱜᱟᱱᱚᱜᱼᱟ᱾ ᱚᱱᱠᱟᱜᱮ ᱡᱟᱦᱟᱸᱭ ᱠᱩᱲᱤ ᱪᱷᱟᱹᱰᱩᱭᱮᱱᱟᱭ, ᱩᱱᱤ ᱫᱚ ᱫᱟᱹᱣᱲᱟᱹ ᱨᱮᱫᱚ ᱵᱟᱭ ᱫᱮᱡ ᱫᱟᱲᱮᱭᱟᱜᱼᱟ᱾ ᱵᱩᱡᱷᱟᱹᱣ ᱠᱮᱜᱼᱟ ᱯᱮ? ᱚᱱᱟ ᱵᱟᱦᱟ ᱥᱟᱞᱟᱜ ᱱᱚᱣᱟ ᱪᱮᱫ ᱞᱮᱠᱟ ᱱᱟᱦᱟᱜ ᱥᱟᱹᱜᱟᱹᱭ ᱢᱮᱱᱟᱜᱼᱟ, ᱵᱩᱡᱷᱟᱹᱣᱮᱫᱼᱟ ᱛᱚᱯᱮᱧ ᱞᱟᱹᱭ ᱟᱯᱮ ᱠᱟᱱᱟ᱾ ᱦᱟᱱᱟ ᱡᱟᱦᱟᱸ ᱵᱟᱦᱟ ᱡᱩᱫᱤ ᱪᱚᱴ ᱠᱷᱚᱱ ᱧᱩᱨ ᱮᱱᱟ, ᱚᱱᱟ ᱫᱚ ᱵᱚᱸᱜᱟ ᱨᱮ ᱵᱟᱭ ᱜᱟᱱᱚᱜᱼᱟ᱾ ᱱᱩᱭ ᱰᱟᱺᱜᱩᱣᱟᱹ ᱠᱩᱲᱤ ᱮᱱᱟᱝ ᱨᱤᱧ ᱞᱟᱹᱭᱟᱫ ᱯᱮᱭᱟ ᱵᱟᱦᱟ ᱠᱟᱱᱟᱭ, ᱱᱩᱭ ᱦᱚᱸ ᱡᱩᱫᱤ ᱪᱷᱟᱹᱰᱩᱭᱮᱱᱟᱭ, ᱚᱱᱟ ᱫᱟᱹᱣᱲᱟᱹ ᱨᱮᱫᱚ ᱵᱟᱭ ᱫᱮᱡᱚᱜᱼᱟ, ᱵᱟ ᱵᱚᱸᱜᱟ ᱨᱮ ᱵᱟᱭ ᱜᱟᱱᱚᱜᱼᱟ᱾ ᱵᱩᱡᱷᱟᱹᱣ ᱠᱮᱜᱼᱟ ᱯᱮ? ᱚᱱᱮ ᱡᱟᱦᱟᱸ ᱫᱟᱹᱣᱲᱟᱹ ᱨᱮ ᱫᱮᱡ ᱮᱱ ᱫᱚᱭ, ᱚᱱᱮ ᱡᱟᱦᱟᱸ ᱠᱚ ᱤᱛᱩᱫ ᱥᱤᱸᱫᱩᱨᱚᱜ ᱫᱚ, ᱛᱤᱱ ᱡᱚᱦᱚᱜ ᱠᱚ ᱤᱛᱩᱫ ᱥᱤᱸᱫᱩᱨᱚᱜᱼᱟ? ᱪᱟᱸᱫᱚ ᱨᱟᱠᱟᱵ ᱡᱚᱦᱚᱜ᱾ ᱛᱤᱱ ᱡᱚᱦᱚᱜ ᱠᱚ ᱤᱛᱩᱫ ᱥᱤᱸᱫᱩᱨᱚᱜᱼᱟ? ᱪᱟᱸᱫᱚ ᱨᱟᱠᱟᱵ ᱡᱚᱦᱚᱜ᱾ ᱚᱱᱟ ᱛᱮᱠᱚ ᱥᱮᱨᱮᱧᱟ, "ᱪᱟᱸᱫᱚᱭ ᱨᱟᱠᱟᱵ ᱠᱟᱱᱟ ᱡᱷᱤᱨᱤ ᱦᱤᱨᱤ, ᱤᱧ ᱠᱚ ᱫᱮᱡᱤᱧ ᱠᱟᱱᱟ ᱫᱟᱹᱣᱲᱟᱹ ᱪᱮᱛᱟᱱ᱾ ᱚᱠᱟᱭᱮᱱᱟ ᱱᱟᱵᱤᱱ ᱯᱟᱱ ᱯᱩᱸᱜᱤ ᱜᱤᱨᱟᱹ ᱰᱟᱹᱨ, ᱫᱟᱹᱣᱲᱟᱹ ᱪᱮᱛᱟᱱ ᱠᱷᱚᱱ ᱫᱚ ᱟᱬᱜᱚ ᱠᱟᱹᱧ ᱵᱤᱱ᱾" ᱵᱟᱵᱟᱭ ᱟᱛᱟᱝ ᱟᱠᱟᱫ ᱛᱷᱟᱹᱨᱤ ᱨᱮ ᱪᱟᱞ ᱴᱟᱠᱟ, ᱟᱭᱳᱭ ᱵᱟᱸᱫᱮ ᱟᱠᱟᱫ ᱠᱷᱟᱸᱰᱟ ᱞᱩᱜᱽᱲᱤ, ᱪᱮᱠᱟ ᱢᱮᱭᱟ ᱱᱟᱞᱮ ᱜᱟᱛᱮ ᱠᱩᱲᱤ᱾ ᱵᱩᱡᱷᱟᱹᱣ ᱠᱮᱜᱼᱟ ᱯᱮ? ᱚᱱᱠᱟ ᱠᱚ ᱥᱮᱨᱮᱧᱟ᱾ ᱚᱨᱛᱷᱟᱛ ᱚᱱᱮ ᱪᱟᱸᱫᱚ ᱨᱟᱠᱟᱵ ᱡᱚᱦᱚᱜ ᱤᱛᱩᱫ ᱥᱤᱸᱫᱩᱨ ᱫᱚ ᱦᱩᱭᱩᱜᱼᱟ᱾ ᱟᱨ ᱚᱱᱟ ᱪᱮᱫ ᱠᱚ ᱢᱮᱱᱟ ᱥᱟᱱᱛᱟᱲ ᱛᱮᱯᱮ ᱵᱟᱲᱟᱭ ᱟᱠᱟᱫ ᱪᱮ ᱵᱟᱝ? ᱠᱚᱲᱟ ᱜᱤᱫᱽᱨᱟᱹ ᱠᱚ, ᱚᱱᱟ ᱫᱚᱠᱚ ᱢᱮᱛᱟᱜᱼᱟ ᱵᱟᱦᱟ ᱥᱟᱶᱟ᱾ ᱪᱮᱫ ᱠᱚ ᱢᱮᱱᱟ? ᱠᱩᱲᱤ ᱢᱤᱫᱴᱟᱝ ᱮ ᱵᱟᱦᱟ ᱠᱟᱱᱟ ᱟᱨ ᱥᱤᱸᱫᱩᱨ ᱢᱤᱫᱴᱟᱝ ᱵᱟᱦᱟ ᱠᱟᱱᱟ, ᱚᱱᱟ ᱵᱟᱦᱟ ᱥᱟᱶ ᱠᱚ ᱥᱟᱶᱮ ᱠᱟᱱᱟ᱾ ᱵᱩᱡᱷᱟᱹᱣ ᱠᱮᱜᱼᱟ ᱯᱮ ᱪᱮᱫ ᱤᱧ ᱢᱮᱱ ᱠᱮᱜᱼᱟ? ᱠᱩᱲᱤ ᱢᱤᱫᱴᱟᱝ ᱮ ᱵᱟᱦᱟ ᱠᱟᱱᱟ, ᱥᱤᱸᱫᱩᱨ ᱦᱚᱸ ᱢᱤᱫᱴᱟᱝ ᱵᱟᱦᱟ ᱠᱟᱱᱟ, ᱟᱡ ᱥᱟᱶ ᱠᱚ ᱥᱟᱶᱮ ᱠᱟᱱᱟ᱾ ᱚᱱᱟᱛᱮ ᱪᱮᱫ ᱠᱚ ᱢᱮᱱ ᱠᱮᱜᱼᱟ? ᱵᱟᱦᱟ ᱥᱟᱶᱟᱭ ᱠᱟᱱᱟ ᱠᱚ᱾ ᱤᱛᱩᱫ ᱥᱤᱸᱫᱩᱨ ᱫᱚ ᱪᱮᱫ ᱠᱚ ᱢᱮᱱᱟ? ᱵᱟᱦᱟ ᱥᱟᱶᱟᱜ ᱠᱟᱱᱟ ᱠᱚ᱾ ᱵᱩᱡᱷᱟᱹᱣ ᱠᱮᱜᱼᱟ ᱯᱮ? ᱪᱮᱫ ᱥᱟᱹᱜᱟᱹᱭ ᱤᱧ ᱞᱟᱹᱭᱟᱫ ᱯᱮᱭᱟ? ᱱᱚᱰᱮ ᱦᱚᱲᱢᱚ ᱥᱟᱞᱟᱜ ᱦᱚᱸ ᱚᱱᱟ ᱵᱟᱦᱟ ᱨᱮᱭᱟᱜ ᱥᱟᱹᱜᱟᱹᱭ, ᱢᱚᱞᱚᱝ ᱨᱮᱭᱟᱜ ᱥᱟᱞᱟᱜ ᱦᱚᱸ ᱵᱟᱦᱟ ᱨᱮᱭᱟᱜ ᱥᱟᱹᱜᱟᱹᱭ᱾ ᱮᱱᱟᱝ ᱨᱮᱜᱮᱧ ᱞᱟᱹᱭ ᱟᱠᱟᱫ ᱯᱮᱭᱟ, ᱱᱚᱣᱟ ᱢᱚᱬᱮ ᱜᱚᱴᱟᱝ ᱵᱟᱦᱟ ᱡᱚᱛᱚ ᱟᱠᱚ ᱟᱠᱚ ᱵᱷᱤᱛᱨᱤ ᱨᱮ ᱥᱟᱹᱜᱟᱹᱭ ᱛᱟᱠᱚ ᱢᱮᱱᱟᱜᱼᱟ᱾ ᱜᱚᱡ ᱜᱩᱨ ᱞᱮᱱᱠᱷᱟᱱ ᱚᱱᱟ ᱡᱟᱝ ᱵᱟᱦᱟ ᱜᱮ ᱪᱟᱞᱟᱜᱼᱟ ᱚᱠᱟᱨᱮ? ᱜᱟᱰᱟ ᱛᱮ᱾ ᱵᱩᱡᱷᱟᱹᱣ ᱠᱮᱜᱼᱟ ᱯᱮ ᱵᱟᱦᱟ ᱚᱠᱟ ᱞᱮᱠᱟ ᱛᱟᱠᱚ ᱥᱟᱹᱜᱟᱹᱭ ᱢᱮᱱᱟᱜᱼᱟ? ᱵᱩᱡᱷᱟᱹᱣ ᱠᱮᱜᱼᱟ ᱛᱚᱯᱮ? ᱦᱮᱸ? ᱱᱚᱜᱼᱚ ᱱᱚᱝᱠᱟ ᱛᱟᱠᱚ ᱥᱟᱹᱜᱟᱹᱭ ᱢᱮᱱᱟᱜᱼᱟ᱾ ᱵᱟᱦᱟ ᱵᱚᱸᱜᱟ ᱛᱟᱭᱚᱢ ᱪᱮᱫ ᱠᱚ ᱪᱤᱠᱟᱹᱭᱟ? ᱵᱟᱦᱟ ᱵᱚᱸᱜᱟ ᱢᱟ ᱪᱟᱵᱟᱭᱮᱱᱟ, ᱵᱟᱦᱟ ᱯᱮ ᱟᱛᱟᱝ ᱠᱮᱜᱼᱟ, ᱨᱩᱣᱟᱹᱲ ᱮᱱᱟ ᱠᱚ᱾ ᱫᱚᱥᱟᱨ ᱦᱤᱞᱳᱜ ᱫᱚ ᱪᱮᱫ ᱠᱚ ᱪᱤᱠᱟᱹᱭᱟ? ᱟᱜ ᱠᱚ ᱨᱟᱲᱟᱭᱟ᱾ ᱫᱚᱥᱟᱨ ᱦᱤᱞᱳᱜ ᱫᱚ ᱢᱟᱹᱡᱷᱤ ᱢᱚᱬᱮ ᱦᱚᱲ ᱠᱚ ᱦᱤᱡᱩᱜᱼᱟ, ᱱᱟᱭᱠᱮ ᱚᱲᱟᱜ ᱨᱮ ᱡᱟᱦᱟᱸ ᱥᱟᱹᱜᱩᱱ ᱥᱩᱯᱟᱹᱲᱤ ᱚᱱᱟ ᱠᱚ ᱟᱹᱜᱩ ᱠᱟᱜ ᱫᱚ, ᱚᱸᱰᱮ ᱛᱟᱞᱟᱨᱤᱧ ᱵᱟᱹᱜᱤᱭᱟᱫᱼᱟ᱾ ᱚᱱᱟ ᱵᱟᱦᱟ ᱟᱛᱟᱝ ᱡᱚᱦᱚᱜ ᱪᱮᱫ ᱠᱚ ᱪᱤᱠᱟᱹᱭᱟ ᱯᱮ ᱵᱟᱲᱟᱭ ᱟᱠᱟᱫ? ᱡᱟᱸᱜᱟ ᱯᱮ ᱟᱹᱨᱩᱵ ᱠᱚᱣᱟ ᱪᱮ ᱱᱟᱭᱠᱮ? ᱱᱩᱠᱩ ᱡᱟᱦᱟᱸ ᱢᱚᱬᱮ ᱦᱚᱲ ᱠᱚ ᱛᱟᱦᱮᱱᱟ, ᱱᱩᱠᱩ ᱯᱮ ᱟᱹᱨᱩᱵ ᱠᱚᱣᱟ᱾ ᱟᱫᱚ ᱚᱱᱮ ᱩᱱ ᱡᱚᱦᱚᱜ ᱡᱟᱦᱟᱸ ᱛᱤᱱᱨᱮ ᱵᱟᱦᱟᱢ ᱟᱛᱟᱝᱟ, ᱩᱱ ᱡᱚᱦᱚᱜ ᱫᱚ ᱚᱱᱟ ᱥᱟᱹᱜᱩᱱ ᱥᱩᱯᱟᱹᱲᱤ ᱨᱮᱭᱟᱜ ᱫᱟᱜ ᱚᱠᱟᱨᱮ ᱫᱩᱞᱟᱢᱟᱭ ᱵᱟᱲᱟᱭ ᱯᱮ? ᱵᱚᱦᱚᱜ ᱨᱮ ᱫᱩᱞᱟᱢᱟᱭ᱾ ᱠᱚᱲᱟ ᱠᱚ ᱫᱩᱞ ᱟᱠᱚᱣᱟ ᱯᱮ ᱧᱮᱞ ᱟᱠᱟᱫ ᱠᱚᱣᱟ? ᱠᱚᱲᱟ ᱫᱚ ᱵᱟᱠᱚ ᱫᱩᱞ ᱟᱠᱚᱣᱟ, ᱠᱩᱲᱤ ᱠᱚ ᱫᱩᱞ ᱟᱠᱚᱣᱟ᱾ ᱪᱮᱫ ᱠᱷᱟᱹᱛᱤᱨ? ᱱᱚᱜᱼᱚ ᱱᱚᱣᱟ ᱦᱚᱸᱛᱟᱭ ᱡᱤᱭᱟᱹᱲᱚᱜ ᱢᱟ, ᱢᱟᱱᱮ ᱩᱱᱤ ᱰᱟᱺᱜᱩᱣᱟᱹ ᱠᱩᱲᱤ ᱡᱩᱫᱤ ᱚᱱᱟ ᱵᱟᱦᱟ, ᱢᱟᱱᱮ ᱚᱱᱟ ᱥᱟᱹᱜᱩᱱ ᱥᱩᱯᱟᱹᱲᱤ ᱨᱮᱭᱟᱜ ᱫᱟᱜ ᱵᱟᱡᱟᱣᱟᱭᱟ, ᱚᱱᱟ ᱫᱚᱠᱚ ᱢᱮᱱᱟ ᱵᱟᱦᱟ ᱫᱟᱜ ᱜᱮ ᱡᱟᱹᱲᱤᱭᱟᱫ ᱫᱮᱭᱟᱭ᱾ ᱮᱱᱠᱷᱟᱱ ᱩᱱᱤ ᱪᱤᱠᱟᱹᱜᱼᱟᱭ? ᱟᱡ ᱞᱟᱹᱜᱤᱫ ᱛᱟᱭ ᱥᱟᱹᱜᱩᱱᱚᱜᱼᱟ ᱰᱟᱦᱟᱨ, ᱢᱟᱱᱮ ᱵᱟᱯᱞᱟ ᱦᱚᱨᱟ ᱥᱟᱹᱜᱩᱱᱚᱜᱼᱟ᱾ ᱵᱩᱡᱷᱟᱹᱣ ᱠᱮᱜᱼᱟ ᱯᱮ? ᱚᱱᱟ ᱠᱷᱟᱹᱛᱤᱨ ᱛᱮ ᱩᱱᱠᱩ ᱡᱟᱦᱟᱸ ᱵᱟᱦᱟ ᱠᱚ ᱟᱛᱟᱝ ᱫᱚ ᱜᱚᱪᱷᱟ ᱨᱮ, ᱩᱱ ᱡᱚᱦᱚᱜ ᱠᱟᱹᱴᱤᱡ ᱵᱚᱦᱚᱜ ᱨᱮᱠᱚ ᱫᱩᱞ ᱟᱠᱚᱣᱟ᱾ ᱵᱩᱡᱷᱟᱹᱣ ᱠᱮᱜᱼᱟ ᱛᱚᱯᱮ? ᱱᱟᱭᱠᱮ ᱫᱩᱞᱟᱭ, ᱮᱴᱟᱜ ᱦᱚᱲᱟᱜ ᱫᱩᱞ ᱫᱚ ᱵᱟᱝᱟ᱾ ᱮᱴᱟᱜ ᱦᱚᱲᱟᱜ ᱫᱩᱞ ᱫᱚ ᱚᱱᱟ ᱫᱚᱥᱟᱨ ᱢᱚᱥᱟᱨ ᱠᱚ ᱫᱩᱯᱩᱞᱟ, ᱚᱱᱟ ᱫᱚᱠᱚ ᱢᱮᱱᱟ ᱥᱟᱶᱟᱭᱟᱭ᱾ ᱢᱟᱱᱮ ᱱᱮᱥ ᱫᱚ ᱛᱤᱱᱟᱹᱜ ᱫᱟᱜ ᱮᱢ ᱫᱩᱯᱩᱞᱟ, ᱩᱱᱟᱹᱜ ᱮ ᱥᱟᱶᱟᱭᱟ, ᱚᱱᱟ ᱫᱚ ᱮᱴᱟᱜ ᱠᱚᱣᱟᱜ᱾ ᱠᱤᱱᱛᱩ ᱱᱟᱭᱠᱮ ᱡᱟᱦᱟᱸ ᱫᱟᱜ ᱮ ᱫᱩᱞᱟᱢᱟ, ᱚᱱᱟ ᱫᱚ ᱵᱟᱦᱟ ᱫᱟᱜ ᱜᱮ ᱡᱟᱹᱲᱤ ᱠᱚᱜᱼᱟ᱾ ᱟᱢᱟᱜ ᱛᱟᱲᱟᱢ ᱰᱟᱦᱟᱨ ᱨᱮ ᱡᱟᱦᱟᱸ ᱰᱟᱺᱜᱩᱣᱟᱹ ᱠᱩᱲᱤ ᱛᱟᱭ, ᱵᱟᱹᱦᱩ ᱠᱩᱲᱤ ᱛᱟᱭ, ᱵᱟᱦᱟ ᱠᱚ ᱜᱚᱪᱷᱟᱭ ᱫᱚ, ᱟᱠᱚᱭ ᱫᱩᱞ ᱧᱚᱜ ᱟᱠᱚ ᱫᱚ, ᱚᱱᱟ ᱡᱤᱭᱟᱹᱲ ᱠᱚᱜᱼᱟ ᱛᱟᱠᱚ ᱵᱟᱦᱟ, ᱟᱨ ᱡᱚ ᱠᱚᱜᱼᱟ, ᱜᱮᱞᱮ ᱠᱚᱜᱼᱟ᱾ ᱵᱩᱡᱷᱟᱹᱣ ᱠᱮᱜᱼᱟ ᱯᱮ? ᱚᱱᱮ ᱚᱱᱟ ᱠᱷᱟᱹᱛᱤᱨ ᱛᱮ ᱚᱸᱰᱮ ᱱᱟᱭᱠᱮ ᱠᱟᱹᱴᱤᱡ ᱮ ᱫᱩᱞ ᱧᱚᱜ ᱟᱠᱚᱣᱟ᱾ ᱫᱚᱥᱟᱨ ᱦᱤᱞᱳᱜ ᱫᱚ ᱪᱮᱫ ᱠᱚ ᱪᱤᱠᱟᱹᱭᱟ? ᱚᱱᱟ ᱥᱟᱹᱜᱩᱱ ᱥᱩᱯᱟᱹᱲᱤ ᱡᱟᱦᱟᱸᱭ ᱟᱹᱜᱩ ᱠᱟᱜ ᱫᱚ ᱱᱟᱭᱠᱮ, ᱚᱱᱟᱭ ᱫᱚᱦᱚ ᱠᱟᱜᱼᱟ ᱠᱚ ᱵᱷᱤᱛᱟᱹᱨ ᱨᱮ, ᱚᱱᱟ ᱠᱚ ᱚᱰᱚᱠ ᱠᱟᱛᱮ ᱠᱚ ᱧᱮᱞᱟ᱾ ᱧᱮᱞᱟᱠᱚ, ᱚᱱᱟ ᱡᱩᱫᱤ ᱯᱮᱨᱮᱡ ᱜᱮ ᱢᱮᱱᱟᱜ ᱠᱷᱟᱱ ᱫᱚ ᱱᱮᱥ ᱫᱚ ᱱᱟᱦᱟᱜ ᱥᱟᱶᱟᱭ ᱜᱮᱭᱟ ᱟᱨ ᱟᱹᱛᱩ ᱫᱤᱥᱚᱢ ᱱᱟᱯᱟᱭ ᱜᱮ ᱛᱟᱦᱮᱱᱟ᱾ ᱟᱨ ᱡᱩᱫᱤ ᱚᱱᱟ ᱠᱟᱹᱴᱤᱡ ᱦᱤᱨᱤᱡ ᱯᱟᱹᱥᱤᱨ ᱟᱠᱟᱱᱟ ᱪᱮ ᱡᱟᱦᱟᱸ ᱟᱠᱟᱱᱟ, ᱚᱸᱰᱮ ᱠᱷᱚᱱ ᱱᱮᱥ ᱫᱚ ᱱᱟᱦᱟᱜ ᱵᱟᱹᱲᱤᱡ ᱚᱨᱥᱚᱝ ᱵᱟᱡᱟᱜᱼᱟ ᱴᱚᱞᱟ ᱠᱚᱨᱮ, ᱵᱟ ᱟᱠᱟᱞ ᱦᱚᱸ ᱦᱩᱭ ᱫᱟᱲᱮᱭᱟᱜᱼᱟ ᱠᱚ ᱢᱮᱱᱟ᱾ ᱟᱨ ᱚᱱᱟ ᱦᱤᱞᱳᱜ ᱜᱮᱠᱚ ᱢᱮᱱᱟ, ᱟᱜ ᱫᱚᱠᱚ ᱨᱟᱲᱟᱭᱟ᱾ ᱚᱱᱠᱟ ᱜᱮᱵᱚ ᱢᱮᱱᱟ, ᱟᱜ ᱨᱟᱲᱟ ᱪᱮ? ᱟᱫᱚ ᱟᱜ ᱨᱟᱲᱟ ᱨᱮᱭᱟᱜ ᱢᱟᱱᱮ ᱤᱧ ᱵᱟᱹᱧ ᱵᱩᱡᱷᱟᱹᱣ ᱫᱟᱲᱮᱭᱟᱜᱼᱟ᱾ ᱟᱫᱚ ᱤᱧ ᱚᱱᱟᱛᱮ ᱢᱤᱢᱤᱫ ᱫᱷᱟᱣ ᱫᱚᱧ ᱞᱟᱹᱭ ᱟᱠᱚᱣᱟ, ᱟᱜ ᱫᱚᱵᱚ ᱪᱟᱲᱦᱟᱣᱟ ᱪᱮ ᱟᱜ ᱫᱚᱵᱚ ᱨᱟᱲᱟᱭᱟ? ᱪᱟᱲᱦᱟᱣ ᱢᱟᱱᱮ ᱫᱚ ᱡᱚᱲᱟᱣ, ᱨᱟᱲᱟ ᱢᱟᱱᱮ ᱫᱚ ᱨᱟᱲᱟ ᱨᱩᱣᱟᱹᱲ᱾ ᱦᱚᱭ ᱦᱩᱥᱤᱫ᱾ ᱤᱠᱷᱟᱹᱱ ᱱᱚᱛᱮ ᱫᱚᱵᱚ ᱢᱮᱱᱟ ᱟᱜ ᱫᱚᱞᱮ ᱨᱟᱲᱟᱭᱮᱜᱼᱟ᱾ ᱟᱨ ᱤᱱᱟᱹ ᱦᱤᱞᱳᱜ ᱜᱮ ᱟᱵᱚ ᱫᱤᱥᱚᱢ ᱨᱮᱫᱚ ᱵᱟ ᱟᱞᱮ ᱟᱹᱛᱩ ᱠᱚᱨᱮ ᱦᱚᱸ ᱫᱚᱢᱮ ᱥᱮᱸᱫᱽᱨᱟ ᱞᱮ ᱪᱟᱞᱟᱜᱼᱟ᱾ ᱪᱮᱫ ᱥᱮᱸᱫᱽᱨᱟ ᱵᱚ ᱪᱟᱞᱟᱜᱼᱟ? ᱚᱱᱟ ᱫᱚᱠᱚ ᱢᱮᱱᱟ ᱵᱟᱦᱟ ᱥᱮᱸᱫᱽᱨᱟ᱾ ᱵᱟᱦᱟ ᱥᱮᱸᱫᱽᱨᱟ ᱪᱮᱫ ᱠᱚ ᱢᱮᱱᱟ? ᱤᱠᱷᱟᱹᱱ ᱱᱚᱜᱼᱚᱭ ᱡᱟᱦᱟᱸ ᱵᱟᱦᱟ ᱵᱚ ᱵᱚᱸᱜᱟ ᱠᱮᱫ ᱫᱚ, ᱮᱠᱪᱩᱭᱟᱞᱤ ᱟᱠᱷᱭᱚᱨᱤᱠᱚ ᱢᱤᱱᱤᱝ ᱫᱚ ᱱᱚᱣᱟ ᱠᱟᱱᱟ, ᱚᱱᱮ ᱡᱮ ᱵᱟᱦᱟ ᱵᱚ ᱵᱚᱸᱜᱟ ᱠᱮᱫ ᱫᱚ ᱢᱟᱛᱠᱚᱢ ᱥᱟᱨᱡᱚᱢ, ᱤᱱᱟᱹ ᱦᱤᱞᱳᱜ ᱠᱷᱚᱱ ᱢᱟᱛᱠᱚᱢ ᱦᱟᱞᱟᱝ ᱵᱚ ᱥᱮᱱᱚᱜᱼᱟ, ᱥᱟᱨᱡᱚᱢ ᱦᱟᱞᱟᱝ ᱵᱚ ᱥᱮᱱᱚᱜᱼᱟ, ᱥᱟᱦᱟᱨ ᱛᱤᱭᱩᱜ ᱵᱚ ᱥᱮᱱᱚᱜᱼᱟ᱾ ᱢᱟᱱᱮ ᱵᱟᱦᱟ ᱵᱚ ᱯᱟᱱᱛᱮ ᱟᱹᱜᱩᱭᱟ᱾ ᱪᱤᱠᱟ ᱟᱹᱜᱩᱭᱟ? ᱤᱠᱷᱟᱹᱱ ᱚᱱᱟ ᱢᱤᱱᱤᱝ ᱵᱟᱝ ᱵᱩᱡᱷᱟᱹᱣ ᱠᱟᱛᱮ ᱟᱵᱚᱨᱤᱱ ᱦᱚᱲ ᱫᱚ ᱪᱮᱫ ᱠᱚ ᱢᱮᱱ ᱠᱮᱜᱼᱟ? ᱵᱟᱦᱟ ᱥᱮᱸᱫᱽᱨᱟ ᱢᱟᱱᱮ ᱫᱚ ᱵᱩᱨᱩ ᱠᱚ ᱵᱚᱞᱚᱭᱮᱱᱟ ᱟᱜ ᱪᱟᱲᱦᱟᱣ ᱠᱟᱛᱮ᱾ ᱟᱜ ᱫᱚ ᱱᱟᱛᱮ ᱫᱚᱠᱚ ᱢᱮᱱ ᱠᱮᱜᱼᱟ ᱨᱟᱲᱟ ᱠᱮᱜᱼᱟ ᱞᱮ, ᱟᱨ ᱵᱩᱨᱩ ᱠᱚ ᱪᱟᱞᱟᱣᱮᱱᱟ ᱥᱮᱸᱫᱽᱨᱟ᱾ ᱟᱨ ᱚᱱᱟ ᱟᱹᱲᱟᱹ ᱚᱸᱰᱮ ᱛᱤᱱ ᱨᱮᱦᱚᱸ ᱵᱟᱭ ᱢᱮᱱ ᱟᱠᱟᱱᱟ ᱡᱮ ᱟᱞᱮ ᱛᱮᱦᱮᱧ ᱫᱚ ᱵᱤᱨ ᱡᱤᱞ ᱥᱮᱸᱫᱽᱨᱟ ᱞᱮ ᱪᱟᱞᱟᱜᱼᱟ, ᱪᱮ ᱠᱩᱞᱟᱹᱭ ᱥᱮᱸᱫᱽᱨᱟ ᱞᱮ ᱪᱟᱞᱟᱜᱼᱟ, ᱪᱮ ᱥᱤᱞᱤᱵ ᱥᱮᱸᱫᱽᱨᱟ, ᱚᱱᱠᱟ ᱢᱮᱱ ᱟᱠᱟᱱᱟ? ᱪᱮᱫ ᱢᱮᱱ ᱟᱠᱟᱱᱟ? ᱵᱟᱦᱟ ᱥᱮᱸᱫᱽᱨᱟ᱾ ᱮᱱᱠᱷᱟᱱ ᱚᱠᱟ ᱵᱟᱦᱟ ᱵᱚ ᱵᱚᱸᱜᱟ ᱠᱮᱜᱼᱟ? ᱥᱟᱨᱡᱚᱢ ᱵᱟᱦᱟ, ᱢᱟᱛᱠᱚᱢ ᱵᱟᱦᱟ᱾ ᱮᱱᱠᱷᱟᱱ ᱚᱱᱟ ᱢᱟᱛᱠᱚᱢ ᱵᱟᱦᱟ ᱯᱟᱱᱛᱮ ᱮᱠᱪᱩᱭᱮᱞᱤ ᱥᱮᱱᱚᱜ ᱨᱮᱭᱟᱝ ᱠᱟᱛᱷᱟ ᱵᱟ ᱱᱤᱛ ᱦᱚᱸᱠᱚ ᱥᱮᱱᱚᱜ ᱠᱟᱱ ᱜᱮᱭᱟ ᱵᱩᱨᱩ ᱫᱤᱥᱚᱢ ᱨᱮ᱾ ᱪᱟᱞᱟᱜ ᱠᱟᱱᱟ ᱪᱮ ᱠᱚ ᱵᱟᱝᱟ ᱢᱟᱛᱠᱚᱢ ᱦᱟᱞᱟᱝ? ᱟᱫᱚ ᱚᱱᱟ ᱜᱮᱠᱚ ᱢᱮᱱ ᱟᱠᱟᱜᱼᱟ, ᱤᱠᱷᱟᱹᱱ ᱟᱜ ᱫᱚ ᱪᱮᱫᱟᱜ ᱠᱚ ᱥᱟᱵ ᱠᱮᱜᱼᱟ? ᱵᱩᱨᱩᱢ ᱪᱟᱞᱟᱜ ᱠᱷᱟᱱ ᱫᱚ ᱦᱤᱥᱠᱟᱹᱨ ᱡᱟᱱᱣᱟᱨ ᱠᱚᱢ ᱧᱟᱢ ᱠᱚᱣᱟ, ᱵᱟᱱᱟ ᱠᱚ, ᱛᱟᱹᱨᱩᱵ ᱠᱚᱦᱚᱸ ᱯᱟᱹᱦᱤᱞ ᱫᱚᱠᱚ ᱛᱟᱦᱮᱸ ᱠᱟᱱᱟ᱾ ᱚᱱᱟᱛᱮ ᱩᱱᱠᱩ ᱫᱚ ᱟᱜ ᱥᱟᱵ ᱠᱟᱛᱮ ᱫᱚᱠᱚ ᱪᱟᱞᱟᱜᱼᱟ᱾ ᱢᱮᱱᱠᱷᱟᱱ ᱵᱟᱦᱟ ᱥᱮᱸᱫᱽᱨᱟ ᱢᱟᱱᱮ ᱫᱚ ᱡᱤᱞ ᱥᱮᱸᱫᱽᱨᱟ ᱫᱚ ᱵᱟᱝᱜᱮ, ᱡᱤᱞ ᱥᱮᱸᱫᱽᱨᱟ ᱫᱚ ᱵᱟᱝᱜᱮ᱾ ᱵᱟᱠᱷᱟᱱ ᱦᱩᱱᱟᱹᱝ ᱚᱸᱰᱮ ᱦᱟᱯᱲᱟᱢ ᱠᱚᱠᱚ ᱢᱮᱱ ᱫᱟᱲᱮᱭᱟᱜ ᱜᱮᱭᱟ, ᱪᱮᱫ ᱠᱚ ᱢᱮᱱ ᱠᱮᱭᱟ? ᱡᱤᱞ ᱥᱮᱸᱫᱽᱨᱟ ᱢᱮᱱᱛᱮ, ᱵᱟᱠᱷᱟᱱ ᱠᱩᱞᱟᱹᱭ ᱥᱮᱸᱫᱽᱨᱟ ᱢᱮᱱᱛᱮ, ᱥᱤᱞᱤᱵ ᱥᱮᱸᱫᱽᱨᱟ ᱢᱮᱱᱛᱮ, ᱱᱚᱝᱠᱟ ᱠᱚ ᱢᱮᱱ ᱠᱮᱭᱟ ᱪᱮ ᱵᱟᱝ? ᱡᱟᱦᱟᱸ ᱞᱮᱠᱟ ᱡᱟᱞᱟᱢᱮᱢ ᱥᱟᱵ ᱠᱮᱫ ᱠᱷᱟᱱ ᱩᱱᱤ ᱪᱮᱫ ᱮ ᱢᱮᱱᱮᱜᱼᱟ? ᱦᱟᱹᱠᱩ ᱜᱚᱡ ᱤᱧ ᱪᱟᱞᱟᱜ ᱠᱟᱱᱟ᱾ ᱪᱮᱫ ᱤᱧ ᱪᱟᱞᱟᱜ ᱠᱟᱱᱟ? ᱧᱩᱛᱩᱢ ᱩᱛᱟᱹᱨᱮᱜᱼᱟ ᱪᱮ ᱠᱚ ᱵᱟᱝᱟ? ᱚᱱᱠᱟ ᱜᱮ ᱱᱚᱰᱮ ᱦᱚᱸ ᱦᱩᱱᱟᱹᱝ ᱟᱜ ᱮ ᱥᱟᱵ ᱠᱮᱭᱟ, ᱢᱟᱱᱮ ᱪᱮᱫ ᱮ ᱢᱮᱱᱟ? ᱡᱤᱞ ᱥᱮᱸᱫᱽᱨᱟᱧ ᱪᱟᱞᱟᱜ ᱠᱟᱱᱟ, ᱠᱩᱞᱟᱹᱭ ᱥᱮᱸᱫᱽᱨᱟ ᱵᱟᱠᱷᱟᱱ ᱥᱤᱞᱤᱵ ᱥᱮᱸᱫᱽᱨᱟ ᱪᱮ ᱪᱤᱞᱤ ᱥᱮᱸᱫᱽᱨᱟ, ᱚᱱᱠᱟ ᱢᱮᱱᱟ ᱪᱮ ᱠᱚ ᱵᱟᱝᱟ? ᱠᱤᱱᱛᱩ ᱚᱱᱠᱟ ᱦᱟᱯᱲᱟᱢ ᱠᱚ ᱵᱟᱠᱚ ᱢᱮᱱ ᱟᱠᱟᱜᱼᱟ, ᱵᱟᱦᱟ ᱥᱮᱸᱫᱽᱨᱟ ᱠᱚ ᱢᱮᱱ ᱟᱠᱟᱜᱼᱟ᱾ ᱪᱮᱫ ᱠᱚ ᱢᱮᱱ ᱟᱠᱟᱜᱼᱟ? ᱟᱨ ᱡᱟᱦᱟᱸ ᱵᱟᱦᱟ ᱠᱚ ᱱᱟᱦᱟᱜ ᱵᱚ ᱵᱚᱸᱜᱟ ᱟᱠᱟᱫ ᱫᱚ, ᱚᱱᱮ ᱚᱱᱟ ᱜᱮ ᱥᱮᱸᱫᱽᱨᱟ ᱫᱚᱠᱚ ᱪᱟᱞᱟᱣ ᱟᱠᱟᱱᱟ᱾ ᱢᱟᱱᱮ ᱥᱟᱨᱡᱚᱢ ᱵᱟᱦᱟ, ᱢᱟᱛᱠᱚᱢ ᱵᱟᱦᱟ ᱠᱚ, ᱥᱟᱦᱟᱨ ᱵᱟᱦᱟ ᱠᱚ, ᱱᱚᱜᱼᱚ ᱱᱚᱣᱟ ᱠᱚ ᱯᱟᱱᱛᱮ ᱟᱹᱜᱩ᱾ ᱪᱮᱫ ᱤᱧ ᱢᱮᱱ ᱠᱮᱭᱟ? ᱚᱱᱮ ᱚᱱᱟ ᱜᱮ ᱥᱟᱱᱛᱟᱲ ᱛᱮᱠᱚ ᱢᱮᱱᱟ ᱵᱟᱦᱟ ᱥᱮᱸᱫᱽᱨᱟ᱾ ᱟᱨ ᱱᱩᱭ ᱢᱤᱫᱴᱟᱝ ᱵᱟᱦᱟ ᱮᱱᱟᱱ ᱨᱤᱧ ᱞᱟᱹᱭᱟᱫ ᱯᱮ ᱫᱚ ᱠᱩᱲᱤ, ᱮᱱᱮ ᱤᱱᱟᱹ ᱦᱤᱞᱳᱜ ᱠᱷᱚᱱ ᱜᱮ ᱠᱩᱲᱤ ᱠᱚ ᱯᱟᱱᱛᱮ ᱠᱚᱣᱟ, ᱚᱨᱛᱷᱟᱛ ᱩᱱᱠᱩ ᱠᱚ ᱥᱮᱸᱫᱽᱨᱟ ᱠᱚᱣᱟ᱾ ᱵᱩᱡᱷᱟᱹᱣ ᱠᱮᱜᱼᱟ ᱯᱮ ᱵᱟᱦᱟ ᱥᱮᱸᱫᱽᱨᱟ ᱪᱮᱫ? ᱦᱮᱸ? ᱤᱠᱷᱟᱹᱱ ᱟᱵᱚᱨᱤᱱ ᱦᱚᱲ ᱱᱚᱣᱟ ᱫᱚ ᱴᱷᱟᱹᱣᱠᱟᱹ ᱫᱚ ᱵᱟᱠᱚ ᱞᱟᱹᱭ ᱟᱵᱚᱣᱟ᱾ ᱵᱟᱦᱟ ᱥᱮᱸᱫᱽᱨᱟ ᱢᱟᱱᱮ ᱟᱠᱚ ᱫᱚ ᱡᱤᱞ ᱥᱮᱸᱫᱽᱨᱟ ᱠᱚ ᱪᱟᱞᱟᱜᱼᱟ᱾ ᱟᱨ ᱡᱤᱞ ᱥᱮᱸᱫᱽᱨᱟ ᱫᱚ ᱚᱠᱟ ᱨᱮᱦᱚᱸ ᱵᱟᱭ ᱨᱚᱲ ᱟᱠᱟᱱᱟ᱾ ᱠᱩᱞᱟᱹᱭ ᱥᱮᱸᱫᱽᱨᱟ ᱪᱮ ᱥᱤᱞᱤᱵ ᱥᱮᱸᱫᱽᱨᱟ ᱪᱮ ᱵᱤᱨ ᱡᱤᱞ ᱥᱮᱸᱫᱽᱨᱟ, ᱱᱚᱝᱠᱟᱱ ᱠᱟᱛᱷᱟ ᱜᱮ ᱵᱟᱭ ᱨᱚᱲ ᱟᱠᱟᱱᱟ᱾ ᱤᱠᱷᱟᱹᱱ ᱟᱵᱚᱨᱤᱱ ᱦᱚᱲ ᱟᱜ ᱮ ᱥᱟᱵ ᱠᱮᱜᱼᱟ ᱢᱟᱱᱮ ᱩᱴᱷᱟᱹᱣ ᱮᱱᱟᱭ ᱵᱤᱨ ᱡᱤᱞ ᱥᱮᱸᱫᱽᱨᱟ᱾ ᱵᱩᱡᱷᱟᱹᱣ ᱠᱮᱜᱼᱟ ᱪᱮ ᱯᱮ ᱵᱟᱝ? ᱟᱨ ᱯᱟᱹᱦᱤᱞ ᱫᱚ ᱟᱹᱥᱩᱞᱚᱜ ᱞᱟᱹᱜᱤᱫ ᱛᱮᱦᱚᱸ ᱱᱚᱝᱠᱟ ᱪᱟᱥᱵᱟᱥ ᱚᱱᱠᱟ ᱵᱟᱠᱚ ᱪᱮᱫ ᱞᱮᱫ ᱛᱟᱦᱮᱸᱫ, ᱪᱮ ᱦᱩᱲᱩ ᱪᱟᱥ, ᱵᱮᱸᱜᱟᱲ ᱪᱟᱥ ᱟᱨ ᱪᱟᱥ ᱡᱟᱦᱟᱸ ᱵᱚ ᱢᱮᱱᱮᱜᱼᱟ ᱱᱤᱛᱚᱜ ᱟᱹᱞᱩ ᱪᱟᱥ ᱠᱚᱵᱚ ᱪᱟᱥᱮᱫ ᱞᱮᱠᱟ, ᱩᱱ ᱡᱚᱦᱚᱜ ᱫᱚ ᱠᱮᱵᱚᱞ ᱡᱚ ᱯᱟᱠᱚᱲ ᱟᱨ ᱡᱤᱞ ᱜᱮᱠᱚ ᱥᱮᱸᱫᱽᱨᱟ ᱛᱮᱠᱚ ᱟᱹᱥᱩᱞᱚᱜ ᱠᱟᱱ ᱛᱟᱦᱮᱸᱫ᱾ ᱚᱱᱟ ᱠᱷᱟᱹᱛᱤᱨ ᱛᱮᱦᱚᱸ ᱩᱱᱠᱩ ᱦᱚᱭᱛᱳ ᱟᱜ ᱠᱚ ᱥᱟᱵ ᱟᱠᱟᱫ᱾ ᱠᱤᱱᱛᱩ ᱤᱱᱟᱹ ᱦᱤᱞᱳᱜ ᱫᱚ ᱵᱟᱝ ᱠᱟᱱᱟ ᱚᱱᱟ ᱫᱚ᱾ ᱤᱱᱟᱹ ᱦᱤᱞᱳᱜ ᱡᱟᱦᱟᱸ ᱠᱚ ᱪᱟᱞᱟᱣᱮᱱ ᱫᱚ, ᱤᱱᱟᱹ ᱦᱤᱞᱳᱜ ᱠᱷᱚᱱ ᱠᱚ ᱮᱦᱚᱵ ᱠᱮᱫ ᱫᱚ ᱡᱤᱞ ᱥᱮᱸᱫᱽᱨᱟ ᱫᱚ ᱵᱟᱝ ᱠᱟᱱᱟ᱾ ᱵᱟᱠᱷᱟᱱ ᱠᱚ ᱢᱮᱱ ᱠᱮ ᱜᱮᱭᱟ ᱦᱩᱱᱟᱹᱝ, ᱠᱩᱞᱟᱹᱭ ᱥᱮᱸᱫᱽᱨᱟ, ᱥᱤᱞᱤᱯ ᱥᱮᱸᱫᱽᱨᱟ, ᱟᱨ ᱵᱟᱠᱷᱟᱱ ᱪᱮᱫ ᱥᱮᱸᱫᱽᱨᱟ ᱠᱚ ᱢᱮᱱ ᱠᱮᱭᱟ᱾ ᱟᱹᱥᱩᱞᱚᱜ ᱞᱟᱹᱜᱤᱫ ᱛᱮ ᱦᱚᱭᱛᱳ ᱚᱱᱠᱟ ᱦᱚᱸᱠᱚ ᱤᱭᱟᱹ ᱟᱠᱟᱜᱼᱟ᱾ ᱟᱫᱚ ᱡᱟᱠ ᱜᱮ, ᱱᱚᱜᱼᱚᱭ ᱱᱤᱱᱟᱹᱜ ᱠᱟᱛᱷᱟᱧ ᱞᱟᱹᱭᱟᱫ ᱯᱮᱭᱟ, ᱵᱟᱦᱟ ᱪᱟᱵᱟ ᱮᱱᱟ᱾